ᱦᱟᱭ, ᱡᱷᱚᱛᱚ ᱥᱟᱱᱟᱢ ᱠᱚᱜᱮ ᱤᱧᱟᱹᱜ ᱞᱟᱭᱤᱵᱷ ᱥᱴᱨᱤᱢ ᱨᱮ ᱥᱟᱹᱜᱩᱱ ᱫᱟᱨᱟᱢ᱾ ᱟᱨ ᱦᱤᱡᱩᱜ ᱛᱟᱵᱚᱱ ᱯᱮ ᱡᱟᱦᱟᱸᱭ ᱠᱚ ᱞᱟᱭᱤᱵᱷ ᱨᱮ ᱮᱠᱴᱤᱵᱷ ᱢᱮᱱᱟᱜ ᱯᱮᱭᱟ, ᱩᱥᱟᱹᱨᱟ ᱜᱮ᱾ ᱠᱚᱢᱮᱱᱴ ᱛᱟᱵᱚ ᱯᱮ ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱩᱥᱟᱹᱨᱟ ᱜᱮ᱾ ᱟᱨᱮ ᱵᱟᱵᱟ ᱨᱮ᱾ ᱥᱤᱵᱩ ᱦᱮᱢᱵᱨᱚᱢ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱚᱠᱟ ᱠᱷᱚᱱ ᱵᱤᱱ ᱞᱟᱹᱭᱮᱜᱼᱟ, ᱥᱤᱵᱩ ᱦᱮᱢᱵᱨᱚᱢ? ᱡᱤᱛᱮᱱᱫᱨᱚ ᱮᱰᱩᱠᱮᱥᱚᱱ ᱯᱚᱭᱮᱱᱴ, ᱥᱟᱹᱜᱩᱱ ᱫᱟᱨᱟᱢ᱾ ᱟᱪᱪᱷᱟ, ᱟᱹᱵᱤᱱ, ᱡᱤᱛᱮᱱᱫᱨᱚ, ᱤᱧᱟᱹᱜ ᱵᱷᱤᱰᱤᱭᱳ ᱫᱚ ᱞᱟᱭᱤᱵᱷ ᱨᱮᱜᱮ ᱵᱤᱱ ᱦᱤᱡᱩᱜ ᱠᱟᱱᱟ, ᱵᱟᱴ ᱵᱷᱤᱰᱤᱭᱳ ᱠᱚᱦᱚᱸ ᱛᱚᱧ ᱟᱯᱞᱳᱰ ᱟᱠᱟᱫᱼᱟ, ᱚᱱᱟᱨᱮ ᱵᱟᱹᱧ ᱯᱟᱱᱛᱮ ᱧᱟᱢᱮᱫ ᱵᱤᱱᱟ ᱟᱹᱵᱤᱱ ᱫᱚ᱾ ᱱᱚᱣᱟ ᱫᱚ ᱪᱮᱱᱮᱞ ᱠᱟᱱ ᱛᱟᱹᱵᱤᱱᱟ? ᱟᱪᱪᱷᱟ᱾ ᱢᱟᱦᱟᱱᱛ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱚᱠᱟ ᱠᱷᱚᱱᱮᱢ ᱞᱟᱹᱭᱮᱜᱼᱟ? ᱥᱚᱨᱴ ᱵᱨᱚ, ᱪᱮᱫ ᱞᱮᱠᱟ ᱢᱮᱱᱟᱢᱟ? ᱥᱚᱨᱴ ᱵᱨᱚ, ᱤᱧ ᱫᱚ ᱱᱟᱯᱟᱭ ᱨᱮᱜᱮ ᱢᱤᱱᱟᱹᱧᱟ᱾ ᱟᱢ ᱫᱚ ᱚᱠᱟ ᱠᱷᱚᱱᱮᱢ ᱞᱟᱹᱭᱮᱜᱼᱟ? ᱚᱢᱤᱛ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱦᱮᱸ, ᱢᱟᱦᱟᱱᱛᱤ, ᱞᱟᱹᱭ ᱢᱮ, ᱟᱢ ᱫᱚ ᱚᱠᱟ ᱠᱷᱚᱱᱮᱢ ᱞᱟᱹᱭᱮᱜᱼᱟ? ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ, ᱚᱢᱤᱛ᱾ ᱟᱨ ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ? ᱡᱷᱟᱲᱠᱷᱚᱸᱰ ᱨᱟᱸᱪᱤ᱾ ᱟᱪᱪᱷᱟ, ᱡᱷᱟᱲᱠᱷᱚᱸᱰ ᱨᱟᱸᱪᱤ ᱠᱷᱚᱱ᱾ ᱟᱹᱰᱤ ᱱᱟᱯᱟᱭ ᱠᱟᱛᱷᱟ, ᱡᱷᱟᱲᱠᱷᱚᱸᱰ ᱨᱟᱸᱪᱤ ᱠᱷᱚᱱ᱾ ᱟᱨ ᱪᱮᱫ ᱠᱚᱢ ᱪᱤᱠᱟᱹᱭ ᱜᱮᱭᱟ? ᱦᱳᱭ, ᱟᱫᱚ ᱵᱟᱹᱧ ᱯᱟᱱᱛᱮ ᱧᱟᱢᱮᱫ ᱵᱤᱱᱟ ᱟᱹᱵᱤᱱ, ᱡᱤᱛᱮᱱᱫᱨᱚ ᱮᱰᱩᱠᱮᱥᱚᱱ᱾ ᱚᱱᱟ ᱠᱷᱟᱹᱛᱤᱨ ᱤᱧ ᱞᱟᱹᱭᱮᱜᱼᱟ ᱡᱮ ᱵᱷᱤᱰᱤᱭᱳ ᱨᱮ ᱟᱨᱠᱤ, ᱞᱚᱝ ᱵᱷᱤᱰᱤᱭᱳ ᱠᱚ ᱵᱟ ᱥᱚᱨᱴ ᱵᱷᱤᱰᱤᱭᱳ ᱠᱚᱧ ᱟᱯᱞᱳᱰ ᱠᱟᱜᱼᱟ, ᱵᱟᱹᱧ ᱯᱟᱱᱛᱮ ᱧᱟᱢᱮᱫ ᱵᱤᱱᱟ ᱱᱚᱰᱮ ᱞᱟᱭᱤᱵᱷ ᱨᱮᱫᱚ᱾ ᱯᱟᱱᱛᱮ ᱠᱮᱫ ᱵᱤᱱᱟᱹᱧ᱾ ᱦᱳᱭ᱾ ᱚ, ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ ᱱᱚᱫᱤᱭᱟ ᱠᱷᱚᱡ᱾ ᱥᱚᱨᱴ ᱵᱨᱳ, ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ ᱱᱚᱫᱤᱭᱟ ᱠᱷᱚᱡ᱾ ᱟᱨ ᱠᱟᱹᱢᱤ, ᱟᱪᱪᱷᱟ, ᱪᱮᱫ, ᱢᱟᱱᱮ, ᱡᱷᱟᱲᱠᱷᱚᱸᱰ ᱨᱮᱜᱮᱢ ᱠᱟᱹᱢᱤ ᱜᱮᱭᱟ? ᱵᱞᱚᱜᱟᱨ ᱜᱚᱱᱮᱥ ᱢᱩᱨᱢᱩ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱹᱵᱤᱱᱟᱜ ᱧᱩᱛᱩᱢ ᱞᱟᱹᱭ ᱵᱟᱲᱟᱭ ᱫᱟᱲᱮᱭᱟᱜᱼᱟ? ᱞᱟᱹᱭ ᱵᱟᱲᱟᱭ ᱫᱟᱲᱮᱭᱟᱜᱼᱟ? ᱟᱪᱪᱷᱟ, ᱵᱞᱚᱜᱟᱨ ᱜᱚᱱᱮᱥ ᱢᱩᱨᱢᱩ, ᱤᱧᱟᱹᱜ ᱧᱩᱛᱩᱢ ᱫᱚ ᱱᱤᱛ ᱦᱚᱸ ᱱᱚᱣᱟ ᱤᱭᱩᱴᱤᱭᱩᱵ ᱪᱮᱱᱮᱞ ᱨᱮ ᱱᱤᱛ ᱦᱚᱸ ᱵᱟᱹᱧ ᱞᱟᱹᱭ ᱠᱟᱜᱼᱟ᱾ ᱣᱮᱴ ᱦᱩᱭᱩᱜᱼᱟ ᱧᱩᱛᱩᱢ ᱠᱷᱟᱹᱛᱤᱨ ᱫᱚ, ᱟᱨ ᱩᱱᱟᱹᱜ ᱞᱚᱜᱚᱱ ᱫᱚ ᱵᱟᱹᱧ ᱞᱟᱹᱭ ᱠᱟᱜᱼᱟ᱾ ᱤᱧᱟᱹᱜ ᱯᱟᱨᱥᱚᱱᱟᱞ ᱠᱤᱪᱷᱩ ᱡᱤᱱᱤᱥ ᱢᱮᱱᱟᱜᱼᱟ ᱟᱹᱱᱤᱡ, ᱡᱮᱜᱩᱞᱳ ᱟᱯᱮ ᱠᱚ ᱥᱟᱞᱟᱜ ᱵᱟᱹᱧ ᱥᱮᱭᱟᱨ ᱟᱠᱟᱫᱼᱟ᱾ ᱥᱚᱢᱚᱭ ᱦᱮᱡ ᱞᱮᱱᱠᱷᱟᱱ ᱚᱵᱚᱥᱥᱳᱭ ᱚᱱᱟ ᱠᱚ ᱱᱟᱜ ᱤᱧ ᱥᱮᱭᱟᱨᱟ᱾ ᱟᱨ ᱛᱤᱱᱟᱹᱜ ᱮᱢ ᱯᱟᱲᱦᱟᱣ ᱟᱠᱟᱫᱟ ᱫᱤᱫᱤ, ᱞᱟᱹᱭ ᱢᱮ᱾ ᱟᱪᱪᱷᱟ, ᱥᱤᱵᱟᱱᱤ ᱢᱟᱱᱰᱤ, ᱤᱧ ᱫᱚ ᱡᱟᱹᱥᱛᱤ ᱫᱚ ᱵᱟᱹᱧ ᱯᱟᱲᱦᱟᱣ ᱠᱟᱱᱟ᱾ ᱟᱨ ᱥᱤᱵᱟᱱᱤ ᱢᱟᱱᱰᱤ, ᱚᱠᱟ ᱠᱷᱚᱱ ᱵᱤᱱ ᱞᱟᱹᱭᱮᱫᱼᱟ ᱟᱹᱵᱤᱱ ᱫᱚ? ᱤᱧ ᱫᱚ ᱡᱟᱹᱥᱛᱤ ᱫᱚ ᱵᱟᱹᱧ ᱯᱟᱲᱦᱟᱣ ᱠᱟᱱᱟ, ᱡᱟᱥᱴ MA ᱛᱟᱠ᱾ ᱦᱮᱸ ᱛᱚ, ᱢᱮᱦᱟᱱᱛ, ᱞᱟᱹᱭᱮᱫ ᱟᱹᱧ ᱛᱚ᱾ ᱞᱟᱹᱭᱮᱫ ᱟᱹᱧ ᱛᱚ, ᱟᱢ ᱫᱚ ᱚᱠᱟ ᱠᱷᱚᱱᱮᱢ ᱞᱟᱹᱭᱮᱫᱼᱟ? ᱵᱟᱢ ᱞᱟᱹᱭ ᱞᱮᱫᱼᱟ᱾ ᱟᱪᱪᱷᱟ, ᱟᱥᱟᱢ ᱠᱷᱚᱱᱮᱢ ᱞᱟᱹᱭᱮᱫᱼᱟ, ᱟᱹᱰᱤ ᱱᱟᱯᱟᱭ ᱠᱟᱛᱷᱟ ᱠᱟᱱᱟ ᱢᱮᱦᱮᱱ᱾ ᱟᱨ ᱪᱮᱫ ᱮᱢ ᱪᱤᱠᱟᱹᱭ ᱜᱮᱭᱟ? ᱟᱪᱪᱷᱟ, ᱟᱹᱰᱤ ᱱᱟᱯᱟᱭ ᱠᱟᱛᱷᱟ, ᱵᱮᱝᱜᱟᱞᱳᱨ ᱨᱮ᱾ ᱟᱫᱚ ᱛᱤᱱᱟᱹᱜ ᱫᱤᱱ ᱱᱚᱰᱮ ᱫᱚᱯᱮ ᱠᱟᱹᱢᱤ ᱠᱟᱱᱟ? ᱚᱸᱰᱮ ᱫᱚ ᱛᱤᱱᱟᱹᱜ ᱫᱤᱱ ᱫᱷᱚᱨᱮ ᱯᱮ ᱠᱟᱹᱢᱤ ᱠᱟᱱᱟ, ᱥᱚᱨᱴ ᱵᱨᱳ? ᱢᱩᱨᱢᱩ 02, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱨ ᱨᱚᱵᱤ ᱢᱟᱱᱰᱤ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱞᱮ ᱫᱚ ᱢᱚᱴᱟᱢᱩᱴᱤ ᱢᱟᱱᱮ ᱠᱷᱩᱵ ᱮᱠᱴᱟ ᱵᱷᱟᱹᱜᱤ ᱦᱚᱸ ᱵᱟᱝᱟ᱾ ᱚᱠᱚᱭ ᱦᱚᱸ ᱱᱤᱭᱟᱹ ᱜᱚᱨᱚᱢ ᱨᱮ ᱵᱷᱟᱹᱜᱤ ᱠᱚ ᱛᱟᱦᱮᱱᱟ? ᱥᱩᱥᱤᱞ ᱴᱩᱰᱩ᱾ ᱟᱪᱪᱷᱟ, ᱥᱩᱥᱤᱞ ᱴᱩᱰᱩ, ᱤᱧᱟᱹᱜ ᱧᱩᱛᱩᱢ ᱫᱚ ᱱᱤᱛ ᱦᱚᱸ ᱵᱟᱹᱧ ᱞᱟᱹᱭ ᱠᱟᱜᱼᱟ᱾ ᱟᱨ ᱥᱩᱥᱤᱞ ᱴᱩᱰᱩ, ᱟᱢ ᱫᱚ ᱚᱠᱟ ᱠᱷᱚᱱᱮᱢ ᱞᱟᱹᱭᱮᱜᱼᱟ? ᱣᱮᱴ ᱦᱩᱭᱩᱜ ᱛᱟᱯᱮᱭᱟ, ᱟᱨ ᱡᱩᱫᱤ ᱵᱟᱲᱟᱭ ᱥᱟᱱᱟᱭᱮᱫ ᱯᱮᱭᱟ, ᱛᱟᱦᱚᱞᱮ ᱤᱧ ᱯᱷᱮᱥᱵᱩᱠ ᱞᱤᱝᱠ ᱤᱧ ᱮᱢ ᱠᱟᱜᱼᱟ, ᱚᱸᱰᱮ ᱪᱟᱞᱟᱣ ᱠᱟᱛᱮ ᱡᱚᱭᱮᱱ ᱫᱟᱲᱮᱭᱟᱜᱼᱟ ᱯᱮ᱾ ᱥᱟᱭᱵᱟ᱾ ᱟᱪᱪᱷᱟ, ᱥᱟᱭᱵᱟ ᱦᱟᱸᱥᱫᱟ᱾ ᱟᱪᱪᱷᱟ, ᱠᱚᱴᱚᱠ ᱩᱲᱤᱥᱥᱟ ᱠᱷᱚᱡ, ᱟᱹᱰᱤ ᱟᱹᱰᱤ ᱱᱟᱯᱟᱭ ᱠᱟᱛᱷᱟ᱾ ᱟᱨ ᱥᱟᱭᱵᱟ ᱦᱟᱸᱥᱫᱟ, ᱱᱤᱭᱟᱹ ᱞᱟᱦᱟ ᱨᱮᱦᱚᱸ ᱞᱟᱭᱤᱵᱷ ᱨᱮᱵᱤᱱ ᱦᱮᱡ ᱞᱮᱱᱟ, ᱥᱟᱭᱵᱟ, ᱢᱚᱱᱮ ᱦᱩᱭᱩᱜ ᱠᱟᱱ ᱛᱤᱧᱟ᱾ ᱟᱯ ᱠᱟᱦᱟᱸ ᱥᱮ ᱦᱳ? ᱟᱪᱪᱷᱟ, ᱢᱟᱦᱟᱱᱛ, ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ ᱱᱚᱫᱤᱭᱟ ᱠᱷᱚᱡ᱾ ᱳᱭᱮᱥᱴ ᱵᱮᱝᱜᱚᱞ ᱱᱚᱫᱤᱭᱟ ᱠᱷᱚᱡ᱾ ᱟᱪᱪᱷᱟ, ᱟᱪᱪᱷᱟ, ᱥᱤᱵᱟᱱᱟ᱾ ᱤᱧ ᱫᱚ, ᱟᱪᱪᱷᱟ, ᱟᱢ ᱫᱚ ᱰᱩᱢᱠᱟ ᱠᱷᱚᱡ ᱟᱨ ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ, ᱦᱮᱸ᱾ ᱟᱨ ᱪᱮᱫ ᱠᱚᱢ ᱪᱤᱠᱟᱹᱭ ᱜᱮᱭᱟ, ᱥᱤᱵᱟᱱᱟ? ᱢᱟ ᱠᱤᱥᱠᱩ, ᱛᱟᱵᱤᱱ᱾ ᱢᱟ ᱠᱤᱥᱠᱩ, ᱢᱟᱱᱮ ᱠᱩᱞᱤᱧ ᱠᱟᱱᱟ ᱵᱤᱱ ᱡᱮ ᱤᱧᱟᱹᱜ ᱧᱩᱛᱩᱢ ᱪᱮᱫ ᱠᱟᱱᱟ? ᱚᱱᱟ ᱵᱤᱱ ᱠᱩᱞᱤᱧ ᱠᱟᱱᱟ? ᱨᱚᱵᱤᱱᱫᱨᱚᱱᱟᱛᱷ ᱢᱟᱹᱡᱷᱤ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱚᱠᱟ ᱠᱷᱚᱱ ᱵᱤᱱ ᱞᱟᱹᱭᱮᱫᱼᱟ ᱟᱹᱵᱤᱱ ᱫᱚ? MJS Bosco, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱚᱠᱟ ᱠᱷᱚᱱᱮᱢ ᱞᱟᱹᱭᱮᱫᱼᱟ ᱟᱢ ᱦᱚᱸ? ᱰᱩᱢᱠᱟ ᱠᱷᱚᱡ᱾ ᱟᱪᱪᱷᱟ, ᱰᱩᱢᱠᱟ ᱠᱷᱚᱡ᱾ ᱟᱪᱪᱷᱟ, ᱥᱤᱵᱟᱱᱤ, ᱟᱢ ᱫᱚ ᱰᱩᱢᱠᱟ ᱠᱷᱚᱡ ᱮᱢ ᱞᱟᱹᱭᱮᱫᱼᱟ, ᱥᱤᱵᱟ ᱟᱨᱠᱤ᱾ ᱟᱨ ᱪᱮᱫ ᱠᱚᱢ ᱪᱤᱠᱟᱹᱭ ᱜᱮᱭᱟ ᱟᱢ ᱫᱚ? ᱚᱱᱚᱱᱛᱚ ᱦᱟᱸᱥᱫᱟ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱢᱮᱨᱟ ᱱᱟᱢ ᱱᱟᱱᱫᱩ᱾ ᱟᱪᱪᱷᱟ, ᱟᱢᱟᱜ ᱱᱟᱱᱫᱩ, ᱟᱪᱪᱷᱟ᱾ ᱱᱟᱱᱫᱩ, ᱟᱢ ᱫᱚ ᱪᱮᱫ ᱮᱢ ᱠᱟᱹᱢᱤ ᱜᱮᱭᱟ? ᱟᱨ ᱱᱟᱱᱫᱩ, ᱯᱩᱨᱟᱹ ᱧᱩᱛᱩᱢ ᱪᱮᱫ ᱠᱟᱱ ᱛᱟᱢᱟ? ᱯᱷᱩᱞ ᱱᱮᱢ ᱪᱮᱫ ᱠᱟᱱ ᱛᱟᱢᱟ? ᱚᱱᱚᱱᱛᱚ ᱦᱟᱸᱥᱫᱟ, ᱟᱪᱪᱷᱟ᱾ ᱦᱳᱭ, ᱥᱟᱹᱜᱩᱱ ᱧᱤᱫᱟᱹ ᱜᱮ᱾ ᱟᱪᱪᱷᱟ, ᱩᱲᱤᱥᱥᱟ ᱠᱷᱚᱡ ᱵᱤᱱ ᱞᱟᱹᱭᱮᱜᱼᱟ, ᱟᱹᱰᱤ ᱱᱟᱯᱟᱭ ᱠᱟᱛᱷᱟ᱾ ᱪᱮᱫ ᱵᱤᱱ ᱪᱤᱠᱟᱹᱭ ᱜᱮᱭᱟ, ᱨᱚᱵᱤᱱᱫᱨᱚᱱᱟᱛᱷ ᱢᱟᱹᱡᱷᱤ? ᱩᱲᱤᱥᱥᱟ ᱠᱷᱚᱡ, ᱟᱪᱪᱷᱟ, ᱟᱪᱪᱷᱟ᱾ ᱩᱲᱤᱥᱥᱟ ᱢᱟ ᱟᱞᱮᱭᱟᱜ ᱦᱚᱸ ᱫᱤᱥᱚᱢ ᱚᱲᱟᱜ ᱠᱟᱱ ᱛᱟᱞᱮᱭᱟ᱾ ᱨᱩᱯᱟᱭ ᱢᱟᱹᱡᱷᱤ, ᱟᱢ, ᱟᱪᱪᱷᱟ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ, ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱜᱼᱟ᱾ ᱟᱪᱪᱷᱟ, ᱢᱟᱱᱮ ᱱᱤᱛᱚᱜ ᱥᱚᱨᱴ ᱵᱨᱳ, ᱢᱟᱱᱮ 6 ᱢᱟᱥ ᱚᱱᱛᱮ ᱨᱮᱜᱮ ᱯᱮ, 6 ᱢᱟᱥ ᱯᱚᱨ ᱚᱲᱟᱜ ᱯᱮ ᱦᱤᱡᱩᱜ ᱜᱮᱭᱟ? ᱟᱪᱪᱷᱟ, 6 ᱢᱟᱥ᱾ ᱟᱨ ᱱᱤᱛᱚᱜ ᱫᱚ ᱚᱠᱟᱨᱮ ᱢᱮᱱᱟᱜ ᱯᱮᱭᱟ, ᱵᱮᱝᱜᱟᱞᱳᱨ ᱨᱮᱜᱮ ᱥᱮ? ᱱᱟᱱᱫᱩ ᱜᱟᱨᱰᱮᱱ ᱢᱮ, ᱜᱟᱨᱰᱮᱱ ᱢᱮ᱾ ᱟᱪᱪᱷᱟ, ᱱᱟᱱᱫᱩ, ᱵᱟᱹᱧ ᱵᱩᱡᱷᱟᱹᱣ ᱞᱮᱜᱼᱟ᱾ ᱠᱟᱹᱴᱤᱡ ᱟᱨᱚ ᱫᱩᱥᱨᱟᱹ ᱛᱮ ᱞᱟᱹᱭ ᱢᱮ᱾ ᱦᱮᱸ, ᱥᱚᱨᱴ ᱵᱨᱳ ᱞᱟᱹᱭ ᱢᱮ᱾ ᱚᱠᱟᱨᱮᱱ ᱠᱟᱱᱟᱢ? ᱟᱪᱪᱷᱟ, ᱵᱤᱴᱴᱩ, ᱟᱢ ᱫᱚ, ᱴᱟᱭᱴᱮᱞ ᱫᱚ ᱪᱮᱫ ᱠᱟᱱ ᱛᱟᱢᱟ? ᱵᱟᱹᱧ ᱵᱩᱡᱷᱟᱹᱣ ᱫᱟᱲᱮᱭᱟᱜ ᱠᱟᱱᱟ, ᱫᱟᱥ ᱥᱮ ᱪᱮᱫ? ᱢᱟᱱᱮ ᱟᱢᱟᱜ ᱟᱭᱰᱤ ᱴᱟᱜ ᱡᱟᱦᱟᱸᱢ ᱠᱷᱩᱞᱟᱹᱣ ᱠᱟᱜᱼᱟ ᱟᱨᱠᱤ, ᱳᱯᱮᱱ ᱟᱠᱟᱜᱼᱟ᱾ ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱜᱼᱟ᱾ ᱟᱨ ᱵᱤᱴᱴᱩ, ᱟᱢ ᱫᱚ ᱚᱠᱟ ᱠᱷᱚᱱᱮᱢ ᱞᱟᱹᱭᱮᱜᱼᱟ? ᱚᱱᱚᱱᱛᱟ ᱦᱟᱸᱥᱫᱟ᱾ ᱦᱮᱸ, ᱚᱱᱚᱱᱛᱟ ᱦᱟᱸᱥᱫᱟ᱾ ᱦᱮᱸ, ᱞᱟᱹᱭ ᱢᱮ, ᱟᱢᱟᱜ ᱩᱲᱤᱥᱥᱟ ᱠᱷᱚᱱᱮᱢ ᱞᱟᱹᱭᱮᱜᱼᱟ᱾ ᱩᱲᱤᱥᱥᱟ ᱫᱚ ᱤᱧᱟᱹᱜ ᱫᱤᱥᱚᱢ ᱚᱲᱟᱜ ᱠᱟᱱᱟ᱾ ᱨᱟᱡᱮᱱ, ᱟᱪᱪᱷᱟ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱚᱠᱟ ᱠᱷᱚᱱ ᱵᱤᱱ ᱞᱟᱹᱭᱮᱜᱼᱟ? ᱤᱧ ᱫᱚ ᱠᱮᱨᱟᱞᱟ ᱠᱷᱚᱱ ᱧᱮᱞᱮᱫ ᱢᱮ ᱠᱟᱱᱟ᱾ ᱟᱪᱪᱷᱟ, BS, ᱟᱪᱪᱷᱟ, ᱥᱚᱨᱤ, MJS Bosco. ᱟᱪᱪᱷᱟ, ᱟᱢ ᱫᱚ ᱱᱤᱛᱚᱜ ᱠᱮᱨᱟᱞᱟ ᱠᱷᱚᱱᱮᱢ ᱧᱮᱞᱤᱧ ᱠᱟᱱᱟ, ᱟᱹᱰᱤ ᱱᱟᱯᱟᱭ ᱠᱟᱛᱷᱟ᱾ ᱟᱨ ᱚᱲᱟᱜ ᱛᱟᱢ ᱫᱚ ᱚᱠᱟᱨᱮ? MJS᱾ ᱥᱤᱵᱟ ᱢᱟᱱᱰᱤ, ᱟᱢ ᱫᱚ ᱪᱮᱫ ᱮᱢ ᱠᱟᱹᱢᱤ ᱠᱟᱱ ᱛᱟᱦᱮᱸ? ᱟᱪᱪᱷᱟ, ᱦᱮᱸ᱾ ᱥᱤᱵᱟᱱᱟ, ᱤᱧ ᱫᱚ ᱪᱮᱫ ᱦᱚᱸ ᱵᱟᱝᱜᱮ, ᱪᱮᱫ ᱦᱚᱸ ᱵᱟᱹᱧ ᱠᱟᱹᱢᱤ ᱜᱮᱭᱟ ᱱᱤᱛᱚᱜ ᱫᱚ᱾ ᱱᱤᱛᱚᱜ ᱫᱚ ᱟᱯᱟᱛᱚᱛᱚ ᱚᱲᱟᱜ ᱨᱮᱜᱮ ᱢᱤᱱᱟᱹᱧᱟ᱾ ᱟᱨ ᱱᱤᱛᱚᱜ ᱢᱟ ᱪᱮᱫ ᱦᱚᱸ ᱮᱠᱡᱟᱢ ᱠᱚᱦᱚᱸ ᱵᱟᱹᱪᱩᱜ ᱛᱤᱧᱟ᱾ ᱟᱨ ᱠᱟᱹᱴᱤᱡ ᱤᱭᱩᱴᱤᱭᱩᱵ ᱥᱟᱞᱟᱜ ᱱᱤᱛᱚᱜ ᱫᱚ ᱠᱟᱹᱴᱤᱡ ᱡᱚᱭᱮᱱ ᱢᱤᱱᱟᱹᱧᱟ, ᱟᱨ ᱪᱮᱫ ᱫᱚ ᱵᱟᱝ᱾ ᱯᱟᱲᱦᱟᱣ ᱠᱚᱫᱚ ᱠᱚᱢᱯᱞᱤᱴ ᱟᱠᱟᱫ ᱟᱹᱧ, ᱵᱮᱠᱟᱨ ᱜᱤᱭᱟᱹᱧ᱾ ᱥᱩᱫᱷᱩ ᱟᱭᱳ ᱵᱟᱵᱟ ᱛᱟᱹᱠᱤᱱ ᱴᱷᱮᱱ ᱥᱩᱫᱷᱩ ᱢᱤᱱᱟᱹᱧᱟ ᱱᱤᱛᱚᱜ ᱫᱚ᱾ LC ᱴᱩᱰᱩ, ᱟᱪᱪᱷᱟ᱾ ᱟᱹᱛᱩ ᱛᱟᱯᱮ ᱫᱚ ᱚᱠᱟᱨᱮ? ᱟᱪᱪᱷᱟ, LC ᱴᱩᱰᱩ, ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱜᱼᱟ᱾ ᱟᱪᱪᱷᱟ, ᱨᱚᱵᱤᱱᱫᱨᱚᱱᱟᱛᱷ ᱢᱟᱹᱡᱷᱤ᱾ ᱟᱪᱪᱷᱟ, ᱦᱮᱸ, ᱦᱳᱭ᱾ ᱟᱨ ᱪᱮᱫ ᱵᱤᱱ ᱪᱤᱠᱟᱹᱭ ᱜᱮᱭᱟ ᱟᱹᱵᱤᱱ ᱫᱚ, ᱨᱚᱵᱤᱱᱫᱨᱚᱱᱟᱛᱷ ᱢᱟᱹᱡᱷᱤ? ᱵᱟᱹᱵᱤᱱ ᱞᱟᱹᱭ ᱞᱮᱜᱼᱟ᱾ ᱥᱟᱭᱵᱟ ᱦᱟᱸᱥᱫᱟ, ᱥᱟᱭᱵᱟ ᱦᱟᱸᱥᱫᱟ᱾ ᱟᱪᱪᱷᱟ, ᱟᱨ ᱪᱮᱫ ᱵᱤᱱ ᱪᱤᱠᱟᱹᱭ ᱜᱮᱭᱟ, ᱥᱟᱭᱵᱟ ᱦᱟᱸᱥᱫᱟ? ᱥᱩᱥᱤᱞ ᱴᱩᱰᱩ, ᱵᱤᱦᱟᱨ᱾ ᱟᱪᱪᱷᱟ, ᱥᱩᱥᱤᱞ ᱴᱩᱰᱩ, ᱵᱤᱦᱟᱨ ᱠᱷᱚᱡ᱾ ᱟᱹᱰᱤ ᱱᱟᱯᱟᱭ ᱠᱟᱛᱷᱟ᱾ ᱵᱤᱦᱟᱨ ᱠᱷᱚᱡ ᱦᱚᱸ ᱢᱤᱫᱴᱮᱱ ᱫᱟᱫᱟ ᱢᱮᱱᱟᱭ ᱜᱮᱭᱟ, ᱩᱱᱤ ᱦᱚᱸ ᱞᱟᱭᱤᱵᱷ ᱨᱮ ᱦᱤᱡᱩᱜ ᱜᱮᱭᱟᱭ᱾ ᱱᱤᱭᱟᱹ ᱠᱚᱭ ᱫᱤᱱ ᱫᱷᱚᱨᱮ ᱢᱮᱱᱟᱭᱟ, ᱵᱟᱭ ᱦᱤᱡᱩᱜ ᱠᱟᱱᱟ, ᱪᱮᱫᱟᱜ ᱵᱟᱹᱧ ᱵᱩᱡᱷᱟᱹᱣ ᱫᱟᱲᱮᱭᱟᱜ ᱠᱟᱱᱟ᱾ ᱚᱱᱤᱛᱟ ᱦᱟᱸᱥᱫᱟ, ᱦᱟᱸᱥᱫᱟ, ᱟᱪᱪᱷᱟ᱾ ᱚᱱᱚᱱᱛᱟ ᱦᱟᱸᱥᱫᱟ, ᱩᱲᱤᱥᱥᱟ᱾ ᱟᱪᱪᱷᱟ, ᱳᱭ, ᱦᱳᱭ, ᱟᱞᱮᱭᱟᱜ ᱫᱤᱥᱚᱢ ᱦᱚᱸ ᱩᱲᱤᱥᱥᱟ ᱢᱚᱭᱩᱨᱵᱷᱚᱸᱡᱽ ᱜᱮ᱾ ᱟᱫᱚ ᱩᱲᱤᱥᱥᱟ ᱢᱚᱭᱩᱨᱵᱷᱚᱸᱡᱽ ᱜᱮ᱾ ᱜᱳᱯᱤ ᱠᱩᱢᱟᱨ, ᱥᱟᱹᱜᱩᱱ ᱫᱟᱨᱟᱢ᱾ ᱨᱟᱡᱩ ᱵᱟᱦᱟᱫᱩᱨ, ᱥᱟᱹᱜᱩᱱ ᱫᱟᱨᱟᱢ᱾ ᱥᱤᱵᱟ ᱦᱟᱸᱥᱫᱟ, ᱟᱪᱪᱷᱟ, ᱜᱚᱵᱷᱚᱨᱢᱮᱱᱴ, ᱟᱪᱪᱷᱟ, ᱟᱹᱰᱤ ᱱᱟᱯᱟᱭ ᱠᱟᱛᱷᱟ ᱱᱚᱣᱟ ᱠᱟᱱᱟ᱾ ᱜᱚᱵᱷᱚᱨᱢᱮᱱᱴ ᱡᱚᱵ ᱢᱟ, ᱟᱨ ᱛᱤᱱᱟᱹᱜ ᱥᱟᱞ ᱨᱮᱵᱤᱱ ᱡᱚᱵ ᱟᱠᱟᱜᱼᱟ, ᱢᱟᱱᱮ ᱡᱚᱭᱮᱱ ᱟᱠᱟᱜᱼᱟ ᱵᱤᱱ? ᱦᱮᱸ᱾ ᱨᱚᱵᱤᱱᱫᱨᱚᱱᱟᱛᱷ ᱢᱟᱹᱡᱷᱤ, ᱵᱟᱹᱵᱤᱱ ᱞᱟᱹᱭ ᱞᱮᱜᱼᱟ, ᱟᱹᱵᱤᱱ ᱫᱚ ᱪᱮᱫ ᱵᱤᱱ ᱪᱤᱠᱟᱹᱭ ᱜᱮᱭᱟ? ᱟᱹᱵᱤᱱ ᱢᱟ ᱩᱲᱤᱥᱥᱟ ᱠᱷᱚᱱ, ᱚᱱᱟ ᱢᱟᱧ ᱵᱟᱲᱟᱭ ᱜᱮᱭᱟ, ᱪᱮᱫ ᱵᱤᱱ ᱪᱤᱠᱟᱹᱭ ᱜᱮᱭᱟ ᱚᱱᱟ ᱵᱟᱹᱵᱤᱱ ᱞᱟᱹᱭ ᱞᱮᱜᱼᱟ᱾ ᱚᱱᱚᱱᱛᱚ ᱦᱟᱸᱥᱫᱟ, ᱨᱚᱢᱮᱥ ᱴᱩᱰᱩ, ᱥᱟᱹᱜᱩᱱ ᱫᱟᱨᱟᱢ᱾ ᱠᱮᱨᱟᱞᱟ ᱠᱷᱚᱱ᱾ ᱵᱟᱝᱟ, ᱟᱢᱟᱜ ᱚᱲᱟᱜ ᱫᱚ ᱪᱮᱫ ᱠᱮᱨᱟᱞᱟ ᱨᱮᱜᱮ ᱛᱟᱢ? MJS ᱥᱩᱠᱩᱞ ᱴᱩᱰᱩ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱟᱪᱪᱷᱟ, ᱨᱚᱵᱤᱱᱫᱨᱚᱱᱟᱛᱷ ᱢᱟᱹᱡᱷᱤ, ᱟᱹᱵᱤᱱ ᱫᱚ ᱜᱚᱵᱷᱚᱨᱱᱢᱮᱱᱴ ᱮᱢᱯᱞᱚᱭᱟᱨ ᱠᱟᱱᱟ ᱵᱤᱱ, ᱟᱹᱰᱤ ᱱᱟᱯᱟᱭ ᱠᱟᱛᱷᱟ ᱠᱟᱱᱟ᱾ ᱟᱨ ᱢᱟᱱᱮ ᱟᱹᱰᱤ ᱫᱤᱱ ᱦᱩᱭᱱᱟ, ᱟᱹᱰᱤ ᱵᱚᱪᱷᱚᱨ ᱦᱩᱭᱱᱟ ᱡᱚᱭᱮᱱ ᱟᱠᱟᱫ ᱵᱤᱱ? ᱚᱱᱚᱱᱛᱚ ᱦᱟᱸᱥᱫᱟ, ᱩᱲᱤᱥᱥᱟ ᱨᱮ ᱚᱠᱟ ᱡᱟᱱᱟᱢ ᱚᱲᱟᱜ, ᱩᱲᱤᱥᱥᱟ ᱨᱮ ᱚᱠᱟᱨᱮ? ᱡᱟᱱᱟᱢ ᱚᱲᱟᱜ ᱫᱚ ᱵᱟᱝᱟ, ᱚᱱᱟ ᱫᱚ ᱦᱩᱭᱩᱜ ᱠᱟᱱ ᱛᱤᱧᱟ, ᱢᱟᱱᱮ ᱤᱧᱤᱡ ᱴᱷᱟᱹᱠᱩᱨᱫᱟ, ᱢᱟᱱᱮ ᱤᱧᱤᱡ ᱴᱷᱟᱹᱠᱩᱨᱫᱟ ᱢᱟᱱᱮ ᱠᱟᱱᱟ ᱤᱧ ᱵᱟᱵᱟᱭᱤᱡ ᱟᱡ ᱵᱟᱵᱟ, ᱩᱱᱠᱩ ᱜᱚᱲᱚᱢ ᱦᱟᱲᱟᱢ ᱵᱟᱵᱟ ᱛᱟᱠᱚᱣᱟᱜ ᱚᱱᱟ ᱫᱚ ᱡᱟᱱᱟᱢ ᱟᱹᱛᱩ ᱠᱟᱱ ᱛᱟᱠᱚᱣᱟ᱾ ᱟᱨ ᱚᱸᱰᱮ ᱜᱮᱠᱚ ᱛᱟᱦᱮᱸ ᱞᱮᱱᱟ ᱯᱟᱹᱦᱤᱞ ᱫᱚ᱾ ᱦᱟᱲᱟᱢ ᱵᱟᱵᱟ ᱛᱟᱠᱚ ᱫᱚ ᱱᱤᱛ ᱦᱚᱸ ᱢᱮᱱᱟᱜ ᱠᱚᱣᱟ, ᱚᱸᱰᱮ ᱫᱚ ᱦᱩᱰᱤᱧ ᱦᱟᱲᱟᱢ ᱢᱮᱱᱟᱭᱟ ᱱᱤᱛᱚᱜ᱾ ᱟᱨ ᱱᱚᱛᱮ ᱫᱚ ᱤᱧ ᱦᱟᱲᱟᱢ ᱵᱟᱵᱟ ᱫᱚ ᱱᱚᱛᱮ ᱨᱮ ᱥᱟᱨᱵᱷᱤᱥ ᱛᱟᱦᱮᱸᱫ, ᱟᱫᱚ ᱱᱚᱛᱮ ᱨᱮᱜᱮ ᱡᱟᱭᱜᱟ ᱡᱚᱢᱤ ᱠᱚ ᱦᱟᱛᱟᱣ ᱟᱠᱟᱫᱼᱟᱭ᱾ ᱚᱱᱚᱱᱛᱚ ᱦᱟᱸᱥᱫᱟ, ᱤᱪᱪᱷᱟᱹ ᱪᱮᱱᱮᱞ ᱫᱚᱠᱟᱱ ᱥᱟᱯᱳᱨᱴ᱾ ᱚᱱᱚᱱᱛᱚ ᱤᱪᱪᱷᱟᱹ ᱪᱮᱱᱮᱞ ᱦᱚᱸ ᱠᱟᱡᱽ᱾ ᱚᱱᱚᱱᱛᱚ ᱦᱟᱸᱥᱫᱟ, ᱵᱟᱹᱧ ᱵᱩᱡᱷᱟᱹᱣ ᱞᱮᱜᱼᱟ ᱪᱮᱫ ᱮᱢ ᱞᱟᱹᱭ ᱠᱮᱜᱼᱟ, ᱱᱚᱣᱟᱴᱟᱜ ᱟᱨ ᱢᱤᱫ ᱫᱷᱟᱣ ᱞᱟᱹᱭ ᱢᱮ᱾ ᱩᱲᱤᱥᱥᱟ ᱨᱮᱫᱚ ᱦᱩᱭᱩᱜ ᱠᱟᱱᱟ, ᱛᱳᱢᱟᱨ ᱪᱮᱫ ᱠᱚ ᱞᱟᱹᱭᱟ ᱚᱱᱟ? ᱩᱲᱤᱭᱟᱹ ᱛᱮᱫᱚ ᱠᱚ ᱞᱟᱹᱭᱟ ᱨᱟᱸᱜᱟᱢᱟᱴᱤᱭᱟ, ᱟᱨ ᱟᱵᱚ ᱥᱟᱱᱛᱟᱲ ᱛᱮᱠᱷᱟᱱ ᱫᱚ ᱞᱟᱹᱭᱟ ᱠᱚ ᱚᱱᱟ ᱫᱚ ᱨᱟᱢᱨᱟᱰᱷᱤᱭᱟᱹ, ᱵᱤᱦᱟᱨ ᱠᱷᱚᱡ, ᱦᱳᱭ᱾ ᱚᱱᱚᱱᱛᱚ ᱦᱟᱸᱥᱫᱟ, ᱩᱲᱤᱥᱥᱟ ᱥᱮᱱ ᱫᱚ ᱛᱤᱥ ᱦᱤᱡᱩᱜ ᱟᱞᱮ ᱱᱟᱜ, ᱨᱤᱥᱮᱱᱴᱞᱤ ᱪᱟᱞᱟᱜ ᱟᱞᱮ ᱱᱟᱜ, ᱯᱨᱳᱜᱨᱟᱢ ᱚᱱᱠᱟ ᱜᱮ ᱥᱮᱴ ᱦᱩᱭᱩᱜ ᱠᱟᱱᱟ, ᱪᱟᱞᱟᱜ ᱟᱞᱮ᱾ ᱛᱳᱢᱟᱫᱮᱨ ᱜᱮᱴᱮ ᱯᱨᱮᱢ ᱠᱚᱨᱟ ᱦᱚᱞᱚ᱾ ᱛᱳᱢᱟᱫᱮᱨ ᱜᱮᱴᱮ᱾ ᱥᱩᱠᱩᱞ ᱴᱩᱰᱩ, ᱵᱟᱹᱧ ᱵᱩᱡᱷᱟᱹᱣ ᱞᱮᱜᱼᱟ ᱪᱮᱫ ᱮᱢ ᱚᱞ ᱦᱚᱪᱚ ᱠᱮᱜᱼᱟ ᱱᱚᱣᱟ, ᱢᱟᱱᱮ ᱵᱟᱹᱧ ᱵᱩᱡᱷᱟᱹᱣ ᱞᱮᱜᱼᱟ᱾ ᱫᱤᱫᱤ ᱢᱚᱡᱽ ᱜᱮ᱾ ST hero ᱠᱚᱲᱟ, ᱦᱮᱸ, ᱢᱚᱴᱟᱢᱩᱴᱤ ᱱᱟᱯᱟᱭ ᱨᱮᱜᱮ ᱢᱤᱱᱟᱹᱧᱟ᱾ ᱱᱤᱭᱟᱹ ᱜᱚᱨᱚᱢ ᱨᱮᱭᱟᱜ ᱛᱤᱱᱟᱹᱜ ᱦᱚᱲ ᱵᱟᱠᱚ ᱛᱟᱦᱮᱸ ᱫᱟᱲᱮᱭᱟᱜ ᱠᱟᱱᱟ, ᱜᱚᱨᱚᱢ ᱛᱮ ᱡᱟ ᱵᱩᱡᱷᱟᱹᱜ ᱠᱟᱱᱟ᱾ ᱢᱚᱱᱳᱡᱽ ᱥᱚᱨᱮᱱ, ᱟᱪᱪᱷᱟ, ᱟᱪᱪᱷᱟ᱾ ᱯᱟᱨᱤᱥ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱥᱟᱞᱠᱷᱟᱱ ᱴᱩᱰᱩ, ᱥᱟᱞᱠᱷᱟᱱ ᱴᱩᱰᱩ, ᱪᱮᱫ ᱵᱤᱱ ᱫᱚ ᱚᱠᱟᱨᱮᱱ? ᱪᱮᱫ? ᱥᱟᱞᱠᱷᱟᱱ ᱴᱩᱰᱩ, ᱵᱟᱹᱧ ᱵᱩᱡᱷᱟᱹᱣ ᱞᱮᱜᱼᱟ, ᱢᱟᱱᱮ ᱠᱩᱞᱤᱧ ᱠᱟᱱᱟ ᱵᱤᱱ ᱡᱮ ᱟᱹᱞᱤᱧ ᱫᱚ ᱚᱠᱟ ᱠᱷᱚᱱ? ᱥᱤᱵᱩ ᱦᱮᱢᱵᱨᱚᱢ, ᱞᱟᱹᱭ ᱢᱮ, ᱪᱩᱯᱪᱟᱯ ᱛᱷᱤᱨ ᱟᱠᱟᱱᱟᱢ ᱪᱮᱫᱟᱜ? ᱞᱟᱹᱭ ᱢᱮ᱾ ᱢᱚᱝᱜᱚᱞ ᱦᱟᱸᱥᱫᱟ, ᱡᱚᱦᱟᱨ ᱜᱮ ᱢᱚᱝᱜᱚᱞ ᱦᱟᱸᱥᱫᱟ᱾ ᱠᱚᱭᱮᱞ, ᱟᱪᱪᱷᱟ᱾ ᱫᱷᱟᱱᱵᱟᱫᱽ᱾ ᱟᱪᱪᱷᱟ, ᱫᱷᱟᱱᱵᱟᱫᱽ ᱠᱷᱚᱱ᱾ ᱟᱹᱰᱤ ᱱᱟᱯᱟᱭ ᱠᱟᱛᱷᱟ ᱠᱟᱱᱟ, ᱫᱷᱟᱱᱵᱟᱫᱽ ᱠᱷᱚᱱ ᱵᱤᱱ ᱞᱟᱹᱭᱮᱜᱼᱟ᱾ ᱤᱪᱪᱷᱟᱹ, ᱤᱧᱟᱹᱜ ᱪᱮᱱᱮᱞ ᱦᱚᱸ᱾ ᱟᱪᱪᱷᱟ, ᱟᱪᱪᱷᱟ, ᱚᱵᱚᱥᱥᱳᱭ᱾ ᱚᱱᱚᱱᱛᱚ ᱦᱟᱸᱥᱫᱟ, ᱟᱢ ᱡᱚᱠᱷᱚᱱ ᱟᱨ ᱢᱤᱫ ᱦᱚᱲ ᱴᱷᱮᱱ ᱡᱚᱠᱷᱚᱱ ᱥᱟᱯᱳᱨᱴ ᱮᱢ ᱠᱷᱚᱭᱟ, ᱛᱚ ᱚᱵᱚᱥᱥᱳᱭ ᱥᱟᱯᱳᱨᱴ ᱫᱚ ᱧᱟᱢᱚᱜᱼᱟ, ᱠᱤᱱᱛᱩ ᱨᱮᱜᱩᱞᱟᱨ ᱱᱚᱝᱠᱟ ᱜᱮ ᱡᱚᱭᱮᱱ ᱛᱟᱦᱮᱸ ᱦᱩᱭᱩᱜ ᱛᱟᱢᱟ, ᱠᱟᱱᱮᱠᱴᱮᱰ ᱛᱟᱦᱮᱸ ᱦᱩᱭᱩᱜ ᱛᱟᱢᱟ, ᱛᱚᱵᱮ ᱜᱮᱛᱚ ᱟᱢ ᱥᱟᱯᱳᱨᱴ ᱢᱮᱭᱟ ᱠᱚ᱾ ᱟᱨ ᱟᱢ ᱡᱩᱫᱤ ᱛᱮᱦᱮᱧ ᱜᱮ ᱢᱤᱫ ᱫᱤᱱ ᱨᱮ ᱦᱮᱡ ᱠᱟᱛᱮ ᱡᱩᱫᱤ ᱰᱟᱭᱨᱮᱠᱴᱞᱤ ᱱᱤᱭᱟᱹ ᱠᱟᱛᱷᱟ ᱜᱮᱢ ᱢᱤᱛᱟᱹᱧᱟ, ᱛᱟᱦᱚᱞᱮ ᱛᱮᱦᱮᱧ ᱦᱚᱭᱛᱳ ᱟᱢᱤᱧ ᱥᱟᱯᱳᱨᱴ ᱠᱮᱫ ᱢᱮᱭᱟ, ᱠᱤᱱᱛᱩ ᱯᱚᱨᱮᱨ ᱫᱤᱱ ᱡᱩᱫᱤ ᱟᱢᱟᱜ ᱵᱷᱤᱰᱤᱭᱳ ᱵᱟᱹᱧ ᱧᱮᱞᱟ, ᱛᱟᱦᱚᱞᱮ ᱠᱷᱟᱱ ᱫᱚ ᱚᱱᱟ ᱫᱚ ᱦᱩᱭᱩᱜᱼᱟ? ᱚᱱᱟ ᱫᱚ ᱟᱢ ᱵᱷᱟᱹᱜᱤᱢ ᱵᱩᱡᱷᱟᱹᱣᱟ? ᱵᱷᱟᱹᱜᱤ ᱵᱟᱢ ᱵᱩᱡᱷᱟᱹᱣᱟ ᱥᱮ? ᱛᱚᱵᱮ ᱤᱧ ᱪᱮᱥᱴᱟᱭᱟᱹᱧ ᱡᱮ ᱟᱢ ᱥᱟᱯᱳᱨᱴ ᱨᱮᱱᱟᱜ, ᱛᱚᱵᱮ ᱟᱢ ᱛᱤᱱᱟᱹᱜ ᱴᱟ ᱟᱢ ᱥᱟᱯᱳᱨᱴᱤᱧᱟᱢ, ᱤᱧ ᱦᱚᱸ ᱩᱱᱟᱹᱜ ᱴᱟ ᱜᱮ ᱤᱧ ᱴᱷᱮᱱ ᱠᱷᱚᱱ ᱦᱚᱸ ᱥᱟᱯᱳᱨᱴ ᱮᱢ ᱧᱟᱢᱟ᱾ ᱠᱟᱱᱟᱭ ᱢᱩᱨᱢᱩ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱠᱟᱱᱟᱭ ᱢᱩᱨᱢᱩ, ᱵᱟᱹᱧ ᱵᱩᱡᱷᱟᱹᱣ ᱞᱮᱜᱼᱟ ᱪᱮᱫ ᱵᱤᱱ ᱞᱟᱹᱭ ᱞᱮᱜᱼᱟ, ᱪᱮᱫ ᱵᱤᱱ ᱞᱟᱹᱭ ᱠᱮᱜᱼᱟ? ᱥᱤᱵᱟ ᱦᱟᱸᱥᱫᱟ, ᱜᱚᱵᱷᱚᱨᱱᱢᱮᱱᱴ ᱡᱚᱵ, ᱟᱹᱰᱤ ᱱᱟᱯᱟᱭ ᱠᱟᱛᱷᱟ ᱠᱟᱱᱟ᱾ ᱥᱤᱵᱟ ᱦᱟᱸᱥᱫᱟ, ᱛᱤᱱᱟᱹᱜ ᱵᱚᱪᱷᱚᱨ ᱠᱷᱚᱱ ᱵᱤᱱ ᱡᱚᱵᱮᱜᱼᱟ? ᱵᱟᱹᱵᱤᱱ ᱞᱟᱹᱭ ᱞᱮᱜᱼᱟ᱾ ᱥᱤᱵᱩ ᱦᱮᱢᱵᱨᱚᱢ, ᱥᱟᱹᱜᱩᱱ ᱫᱟᱨᱟᱢ, ᱡᱚᱦᱟᱨ᱾ ᱟᱪᱪᱷᱟ, ᱯᱟᱹᱨᱤᱥ, ᱡᱚᱦᱟᱨ ᱜᱮ, ᱥᱟᱹᱜᱩᱱ ᱫᱟᱨᱟᱢ᱾ ᱨᱚᱵᱤᱱᱫᱨᱚᱱᱟᱛᱷ ᱢᱟᱹᱡᱷᱤ, ᱵᱟᱹᱵᱤᱱ ᱞᱟᱹᱭ ᱞᱮᱜᱼᱟ ᱟᱹᱵᱤᱱ ᱦᱚᱸ, ᱢᱟᱱᱮ ᱛᱤᱱᱟᱹᱜ ᱵᱚᱪᱷᱚᱨ ᱫᱷᱚᱨᱮ ᱵᱤᱱ ᱜᱚᱵᱷᱚᱨᱱᱢᱮᱱᱴ ᱡᱚᱵᱮᱜᱼᱟ ᱵᱤᱱ? ᱢᱩᱨᱢᱩ ᱠᱩᱲᱤ ᱧᱩᱛᱩᱢ ᱫᱤᱱᱟᱢ ᱞᱟᱹᱭ ᱞᱮᱫᱟ᱾ ᱟᱪᱪᱷᱟ, ᱢᱩᱨᱢᱩ ᱠᱩᱲᱤ ᱧᱩᱛᱩᱢ ᱫᱤᱱᱟᱢ ᱞᱟᱹᱭ ᱞᱮᱫᱟ᱾ ᱟᱪᱪᱷᱟ, ᱦᱳᱭ, ᱢᱩᱨᱢᱩ ᱫᱚ ᱤᱧᱟᱹᱜ ᱴᱟᱭᱴᱮᱞ ᱠᱟᱱᱟ, ᱱᱚᱣᱟ ᱜᱮᱢ ᱠᱩᱞᱤᱧ ᱠᱟᱱᱟ, ᱤᱧᱟᱹᱜ ᱧᱩᱛᱩᱢ? ᱤᱧᱟᱹᱜ ᱧᱩᱛᱩᱢ ᱫᱚ ᱱᱤᱛ ᱦᱚᱸ ᱵᱟᱹᱧ ᱢᱮᱱᱥᱮᱱ ᱟᱠᱟᱫᱼᱟ᱾ ᱟᱪᱪᱷᱟ, ᱥᱤᱵᱟ ᱦᱟᱸᱥᱫᱟ, ᱩᱱᱟᱹᱜ ᱥᱟᱞ ᱠᱷᱚᱡ᱾ ᱱᱟᱯᱟᱭ ᱠᱟᱛᱷᱟ ᱠᱟᱱᱟ, ᱩᱱᱟᱹᱜ ᱥᱟᱞ᱾ ᱟᱨ ᱱᱤᱛ ᱦᱚᱸᱵᱤᱱ ᱡᱚᱵ ᱤᱫᱤᱭ ᱜᱮᱭᱟ ᱱᱟᱜ ᱛᱟᱦᱚᱞᱮ? ᱫᱤᱫᱤ ᱜᱚᱵᱷᱚᱨᱱᱢᱮᱱᱴ ᱮᱢᱯᱞᱚᱭᱟᱨ᱾ ᱟᱪᱪᱷᱟ, ᱨᱚᱵᱤᱱᱫᱨᱚᱱᱟᱛᱷ, ᱛᱤᱱᱟᱹᱜ ᱵᱚᱪᱷᱚᱨ ᱫᱷᱚᱨᱮ? ᱚᱱᱟ ᱜᱮ ᱵᱟᱹᱵᱤᱱ ᱞᱟᱹᱭ ᱞᱮᱜᱼᱟ᱾ ᱥᱤᱵᱟ ᱦᱟᱸᱥᱫᱟ, ᱭᱮᱥ᱾ ᱟᱪᱪᱷᱟ, ᱱᱟᱯᱟᱭ ᱠᱟᱛᱷᱟ ᱠᱟᱱᱟ᱾ ᱟᱫᱚ ᱚᱲᱟᱜ ᱨᱮ ᱚᱠᱚᱭ ᱚᱠᱚᱭ ᱠᱚ ᱢᱮᱱᱟᱜ ᱠᱚᱣᱟ, ᱥᱤᱵᱟ ᱦᱟᱸᱥᱫᱟ? ᱜᱩᱛᱤ ᱠᱚᱲᱟ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱡᱟᱹᱯᱤᱫ ᱥᱟᱱᱟᱭᱮᱫ ᱢᱮᱭᱟ ᱥᱮ ᱪᱮᱫ? ᱠᱟᱱᱟᱭ ᱢᱩᱨᱢᱩ, ᱤᱧ ᱫᱚ, ᱦᱳᱭ, ᱚᱱᱟᱜᱤᱧ ᱞᱟᱹᱭᱮᱫᱼᱟ᱾ ᱠᱟᱱᱟᱭ ᱢᱩᱨᱢᱩ, ᱪᱮᱫ ᱮᱢ ᱞᱟᱹᱭ ᱠᱮᱜᱼᱟ? ᱵᱟᱹᱧ ᱵᱩᱡᱷᱟᱹᱣ ᱞᱮᱜᱼᱟ, ᱟᱨ ᱢᱤᱫ ᱫᱷᱟᱣ ᱞᱟᱹᱭ ᱢᱮ᱾ ST ᱠᱚᱲᱟ, ᱫᱤᱫᱤ, ᱤᱧ ᱦᱚᱸ ᱨᱤᱯᱞᱟᱭ ᱢᱮ᱾ ᱦᱮᱸ, ᱨᱤᱯᱞᱟᱭ ᱮᱢᱟᱢ ᱠᱟᱹᱱᱟᱹᱧ ᱛᱚ᱾ ᱟᱢ ᱠᱩᱞᱤ ᱠᱮᱫ ᱢᱤᱭᱟᱹᱧ, ᱚᱠᱟ ᱠᱷᱚᱱᱮᱢ ᱞᱟᱹᱭᱮᱜᱼᱟ? ᱵᱟᱢ ᱞᱟᱹᱭ ᱞᱮᱜᱼᱟ᱾ ᱵᱟᱯᱩ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱥᱤᱵᱩ ᱦᱮᱢᱵᱨᱚᱢ, ᱥᱟᱹᱜᱩᱱ ᱡᱚᱦᱟᱨ ᱤᱧᱟᱹᱜ ᱞᱟᱭᱤᱵᱷ ᱥᱴᱨᱤᱢ ᱨᱮ᱾ ᱵᱟᱨ ᱵᱟᱨ ᱨᱤᱯᱞᱟᱭ ᱴᱟᱜ ᱡᱟᱦᱟᱸᱭ ᱠᱚᱯᱮ ᱮᱢᱮᱜᱼᱟ ᱯᱮ, ᱵᱟᱨ ᱵᱟᱨ ᱢᱟᱱᱮ ᱨᱤᱯᱞᱟᱭ ᱴᱟᱜ ᱦᱤᱡᱩᱜ ᱠᱟᱱ ᱛᱟᱯᱮᱭᱟ᱾ ᱟᱨᱚ ᱨᱚᱵᱤᱱᱫᱨᱚᱱᱟᱛᱷ ᱢᱟᱹᱡᱷᱤ, ᱟᱪᱪᱷᱟ, 20 ᱤᱭᱟᱨ ᱦᱩᱭ ᱛᱟᱵᱤᱱ᱾ ᱟᱨ ᱛᱤᱱᱟᱹᱜ ᱵᱚᱪᱷᱚᱨ ᱥᱟᱨᱵᱷᱤᱥ ᱟᱹᱵᱤᱱ, ᱨᱚᱵᱤᱱᱫᱨᱚᱱᱟᱛᱷ ᱢᱟᱹᱡᱷᱤ? ᱵᱚᱥᱠᱳ ᱠᱮᱨᱟᱞᱟ ᱨᱮ ᱯᱨᱟᱭᱵᱷᱮᱴ ᱡᱚᱵ ᱛᱚ ᱵᱚᱥᱠᱳ ᱠᱚᱞᱮᱡᱽ ᱤᱭᱩᱱᱤᱵᱷᱟᱨᱥᱤᱴᱤ᱾ ᱟᱪᱪᱷᱟ, ᱟᱪᱪᱷᱟ, ᱯᱨᱟᱭᱵᱷᱮᱴ ᱡᱚᱵ ᱵᱟᱝ? ᱱᱟᱯᱟᱭ ᱠᱟᱛᱷᱟ ᱠᱟᱱᱟ᱾ ᱚᱠᱟ ᱟᱹᱛᱩ ᱨᱮ ᱫᱤᱫᱤ? ᱚᱠᱟ ᱟᱹᱛᱩ ᱨᱮ? ᱟᱨ ᱨᱚᱵᱤᱱᱫᱨᱚᱱᱟᱛᱷ ᱢᱟᱹᱡᱷᱤ, ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱜᱼᱟ, ᱳᱭᱮᱥᱴ ᱵᱮᱝᱜᱚᱞ ᱱᱚᱫᱤᱭᱟ ᱠᱷᱚᱡ᱾ ᱤᱧ ᱢᱚᱝᱜᱚᱞ ᱦᱟᱸᱥᱫᱟ᱾ ᱟᱪᱪᱷᱟ, ᱫᱷᱟᱱᱵᱟᱫᱽ ᱠᱷᱚᱡ ᱢᱚᱝᱜᱚᱞ ᱦᱟᱸᱥᱫᱟ, ᱥᱟᱹᱜᱩᱱ ᱫᱟᱨᱟᱢ᱾ ᱫᱷᱟᱱᱵᱟᱫᱽ ᱠᱷᱚᱡ ᱵᱤᱱ ᱞᱟᱹᱭᱮᱜᱼᱟ, ᱱᱟᱯᱟᱭ ᱠᱟᱛᱷᱟ ᱠᱟᱱᱟ᱾ ᱥᱤᱥᱴᱟᱨ, ᱟᱞᱮ ᱫᱚ ᱯᱮ ᱵᱚᱭᱦᱟᱜ ᱟᱞᱮ, ᱥᱤᱵᱟ ᱦᱟᱸᱥᱫᱟ, ᱟᱞᱮ ᱫᱚ ᱯᱮ ᱵᱚᱭᱦᱟᱜ ᱟᱞᱮ, ᱤᱧ ᱢᱮᱱᱟᱹᱧᱟ ᱟᱨ ᱤᱧ ᱨᱤᱱ ᱵᱟᱨᱭᱟ ᱵᱷᱟᱭ ᱢᱮᱱᱟᱜ ᱠᱤᱱᱟ᱾ ᱨᱚᱵᱤᱱᱫᱨᱚᱱᱟᱛᱷ ᱢᱟᱹᱡᱷᱤ, ᱳᱠᱮ, ᱦᱳᱭ, ᱨᱚᱵᱤᱱᱫᱨᱚᱱᱟᱛᱷ ᱢᱟᱹᱡᱷᱤ, ᱟᱯᱮ ᱥᱮᱫ ᱫᱚ ᱥᱤᱛᱩᱝ? ᱟᱨ ᱨᱚᱵᱤᱱᱫᱨᱚᱱᱟᱛᱷ ᱢᱟᱹᱡᱷᱤ, ᱟᱞᱚᱵᱤᱱ ᱞᱟᱹᱭᱟ, ᱟᱞᱮ ᱱᱚᱛᱮ ᱫᱚ ᱥᱤᱛᱩᱝ ᱫᱚ ᱫᱚᱢᱮ ᱜᱮ ᱥᱤᱛᱩᱝ ᱠᱟᱱᱟ, ᱵᱟᱨᱦᱮ ᱜᱮ ᱵᱟᱝ ᱩᱰᱩᱠ ᱜᱟᱱᱚᱜ ᱠᱟᱱᱟ᱾ 10ᱴᱟᱧ ᱞᱟᱹᱭᱮᱜᱼᱟ, 10ᱴᱟ ᱢᱟ ᱟᱨᱚ ᱡᱟᱹᱥᱛᱤᱧ ᱞᱟᱹᱭ ᱠᱮᱜᱼᱟ᱾ ᱟᱨ 9ᱴᱟ ᱠᱷᱚᱱ ᱜᱮ ᱵᱟᱭᱨᱮ ᱨᱮᱜᱮ ᱵᱟᱢ ᱛᱟᱦᱮᱸ ᱫᱟᱲᱮᱭᱟᱜᱼᱟ᱾ ᱛᱮᱦᱮᱧ ᱡᱮᱢᱚᱱ ᱦᱩᱲᱩ ᱠᱚ, ᱢᱟᱱᱮ ᱦᱩᱲᱩ ᱠᱚ ᱟᱨᱠᱤ ᱦᱮᱰᱮᱫ ᱛᱤᱠᱤ ᱠᱮᱜᱼᱟ ᱞᱮ, ᱟᱫᱚ ᱡᱟ ᱥᱤᱛᱩᱝ ᱡᱮ ᱛᱟᱥᱮᱭᱟᱢ, ᱚᱱᱟ ᱦᱚᱸ ᱵᱟᱝ ᱜᱟᱱᱚᱜ ᱠᱟᱱᱟ᱾ ᱚᱱᱚᱱᱛᱚ ᱦᱟᱸᱥᱫᱟ, ᱦᱮᱸ, ᱚᱱᱚᱱᱛᱚ ᱦᱟᱸᱥᱫᱟ, ᱚᱵᱚᱥᱥᱳᱭ ᱟᱢ ᱞᱟᱭᱤᱵᱷ ᱨᱮ ᱦᱤᱡᱩᱜ ᱢᱮ᱾ ᱛᱚ ᱤᱧ ᱪᱮᱥᱴᱟᱭᱟᱹᱧ ᱡᱮ ᱤᱧ ᱴᱷᱮᱱ ᱠᱷᱚᱱ ᱥᱟᱯᱳᱨᱴ ᱢᱤᱭᱟᱹᱧ ᱟᱢ, ᱠᱤᱱᱛᱩ ᱟᱢ ᱦᱚᱸ ᱥᱟᱯᱳᱨᱴ ᱮᱢ ᱦᱩᱭᱩᱜᱼᱟ ᱥᱮ᱾ ᱥᱤᱵᱟ ᱦᱟᱸᱥᱫᱟ, ᱠᱟᱹᱢᱤ ᱫᱚ ᱞᱟᱜᱟᱫ ᱛᱮ ᱨᱮᱜᱩᱞᱟᱨ ᱤᱭᱩᱴᱤᱭᱩᱵ ᱨᱮ ᱵᱟᱹᱱᱩᱜ ᱞᱮᱭᱟ ᱠᱟᱹᱢᱤ ᱠᱚ ᱞᱟᱹᱜᱤᱫ᱾ ᱟᱪᱪᱷᱟ, ᱚᱱᱚᱱᱛᱚ ᱦᱟᱸᱥᱫᱟ, ᱪᱮᱥᱴᱟᱭ ᱯᱮ ᱡᱮ ᱡᱟᱛᱮ ᱨᱮᱜᱩᱞᱟᱨ ᱡᱟᱛᱮ ᱛᱟᱦᱮᱱ ᱛᱟᱵᱚ ᱯᱮ᱾ ᱨᱮᱜᱩᱞᱟᱨ ᱡᱩᱫᱤ ᱵᱟᱯᱮ ᱛᱟᱦᱮᱱᱟ, ᱪᱤᱠᱟᱹᱛᱮ ᱦᱩᱭᱩᱜᱼᱟ? ᱨᱮᱜᱩᱞᱟᱨ ᱛᱟᱦᱮᱸ ᱦᱩᱭᱩᱜᱼᱟ ᱥᱮ᱾ ᱥᱩᱠᱩᱞ ᱴᱩᱰᱩ, ᱪᱮᱫ ᱦᱚᱸ ᱜᱮ ᱵᱟᱝᱜᱮ, ᱱᱚᱜᱼᱚᱭ ᱛᱚᱨᱟ ᱟᱯᱮ ᱠᱚ ᱥᱟᱞᱟᱜ ᱜᱮ ᱨᱚᱯᱚᱲ ᱵᱟᱲᱟ ᱦᱩᱭᱩᱜ ᱠᱟᱱᱟ᱾ ᱟᱨ ᱳᱠᱮ ᱫᱤᱫᱤ, ᱟᱪᱪᱷᱟ, MJS, ᱟᱹᱰᱤ ᱟᱹᱰᱤ ᱥᱟᱨᱦᱟᱣ, ᱱᱚᱝᱠᱟ ᱜᱮ ᱦᱤᱡᱩᱜ ᱛᱟᱵᱚᱱ ᱯᱮ, MJ᱾ ᱟᱨ ᱱᱤᱛᱚᱜ ᱫᱟᱠᱟ ᱠᱚᱯᱮ ᱡᱚᱢ ᱠᱮᱜᱼᱟ ᱥᱮ ᱵᱟᱝᱜᱮ, MJS? ᱯᱟᱹᱨᱤᱥ, ᱟᱹᱞᱤᱧ ᱦᱚᱸ ᱫᱤᱫᱤ ᱥᱟᱯᱳᱨᱴ, ᱚᱵᱚᱥᱥᱳᱭ ᱥᱟᱯᱳᱨᱴ ᱫᱚᱯᱮ ᱧᱟᱢᱟ, ᱱᱚᱝᱠᱟ ᱜᱮ ᱞᱟᱭᱤᱵᱷ ᱨᱮ ᱦᱮᱡ ᱦᱩᱭᱩᱜ ᱛᱟᱯᱮᱭᱟ᱾ ᱤᱧ ᱥᱩᱫᱷᱩ ᱛᱮᱦᱮᱧᱤᱧ ᱥᱟᱯᱳᱨᱴ ᱯᱮᱭᱟ, ᱵᱷᱤᱰᱤᱭᱳ ᱵᱟᱯᱮ ᱧᱮᱞᱟ, ᱚᱱᱟ ᱠᱤ ᱠᱚᱠᱷᱚᱱᱳ ᱦᱩᱭᱩᱜᱼᱟ? ᱢᱤᱫᱴᱟᱝ ᱠᱟᱛᱷᱟ ᱜᱮ ᱵᱟᱨ ᱵᱟᱨᱤᱧ ᱞᱟᱹᱭᱮᱜᱼᱟ, ᱟᱞᱚᱯᱮ ᱟᱹᱲᱤᱥᱚᱜᱼᱟ, ᱛᱚᱵᱮᱧ ᱞᱟᱹᱭᱟ᱾ ᱟᱯᱮ ᱫᱚ ᱥᱟᱯᱳᱨᱴ ᱨᱮᱱᱟᱜ ᱠᱳᱱᱳ, ᱞᱟᱹᱭ ᱨᱮᱱᱟᱜ ᱠᱳᱱᱳ ᱯᱨᱚᱭᱳᱡᱚᱱ ᱜᱮ ᱵᱟᱹᱪᱩᱜ ᱟᱹᱱᱤᱡ᱾ ᱡᱟᱥᱴ ᱟᱯᱮ ᱥᱩᱫᱷᱩ ᱦᱤᱡᱩᱜ ᱟᱯᱮ ᱞᱟᱭᱤᱵᱷ ᱨᱮ᱾ ᱢᱤᱫᱴᱟᱝ ᱦᱚᱲ ᱡᱩᱫᱤ ᱯᱨᱟᱭ ᱮᱵᱷᱨᱤᱰᱮ ᱡᱩᱫᱤ ᱦᱤᱡᱩᱜ ᱟᱭ, ᱛᱟᱦᱚᱞᱮ ᱩᱱᱤ ᱱᱤᱥᱪᱚᱭ ᱥᱟᱯᱳᱨᱴ ᱫᱚᱨᱠᱟᱨ ᱛᱟᱭ, ᱩᱱᱤ ᱦᱚᱸ ᱠᱷᱚᱡᱟᱭ ᱡᱮ ᱤᱧ ᱴᱷᱮᱱᱟᱜ, ᱤᱧᱟᱹᱜ ᱞᱟᱭᱤᱵᱷ ᱨᱮ ᱤᱧᱟᱹᱜ ᱵᱷᱤᱰᱤᱭᱳ ᱠᱚ ᱡᱚᱠᱷᱚᱱᱮ ᱧᱮᱞᱮᱜᱼᱟᱭ, ᱛᱟᱦᱚᱞᱮ ᱤᱧ ᱦᱚᱸ ᱟᱡᱟᱜ ᱤᱧ ᱧᱮᱞ ᱛᱟᱭ ᱞᱮᱜᱮ ᱵᱷᱤᱰᱤᱭᱳ ᱠᱚ᱾ ᱦᱮᱸ ᱥᱮ? ᱱᱤᱭᱟᱹ ᱢᱟ ᱱᱚᱨᱢᱟᱞ ᱡᱤᱱᱤᱥ ᱠᱟᱱᱟ ᱥᱮ, ᱱᱚᱰᱮ ᱦᱮᱡ ᱠᱟᱛᱮ ᱫᱚ ᱞᱟᱹᱭ ᱨᱮᱱᱟᱜ ᱠᱳᱱᱳ ᱯᱨᱚᱭᱳᱡᱚᱱ ᱵᱟᱹᱪᱩᱜ ᱟᱹᱱᱤᱡ᱾ ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱛᱚᱵᱮ ᱤᱧᱟᱹᱜ ᱱᱚᱣᱟ ᱞᱟᱭᱤᱵᱷ ᱵᱟᱫ ᱠᱟᱛᱮ ᱡᱟᱦᱟᱸ ᱵᱷᱤᱰᱤᱭᱳ ᱠᱚᱧ ᱟᱯᱞᱳᱰ ᱟᱠᱟᱫᱼᱟ, ᱚᱱᱟ ᱵᱷᱤᱰᱤᱭᱳ ᱠᱚ ᱠᱚᱢᱮᱱᱴ ᱯᱮ, ᱚᱸᱰᱮ ᱧᱮᱞ ᱛᱟᱵᱚ ᱯᱮ, ᱛᱟᱦᱚᱞᱮ ᱠᱷᱟᱱ ᱜᱮ ᱤᱧ ᱟᱯᱮ ᱴᱷᱮᱱᱤᱧ ᱪᱟᱞᱟᱜᱼᱟ ᱱᱟᱜ᱾ ᱟᱨ ᱱᱚᱝᱠᱟ ᱛᱮᱫᱚ ᱤᱧ ᱫᱚ ᱵᱟᱹᱧ ᱯᱟᱱᱛᱮ ᱧᱟᱢᱮᱫ ᱯᱮᱭᱟ, ᱡᱟᱦᱟᱸᱭ ᱠᱚ ᱱᱚᱰᱮ ᱞᱟᱭᱤᱵᱷ ᱨᱮ ᱢᱮᱱᱟᱜ ᱯᱮᱭᱟ᱾ ᱵᱚᱞᱪᱤ ᱛᱳᱢᱟᱨ ᱠᱤ ᱴᱤᱯᱷᱤᱱ ᱠᱚᱨᱟ? ᱵᱟᱝ ᱜᱮ, ᱴᱤᱯᱷᱤᱱ ᱠᱚᱫᱚ ᱵᱟᱝ ᱦᱩᱭ ᱠᱟᱱᱟ᱾ ᱥᱩᱠᱩᱞ ᱴᱩᱰᱩ, ᱴᱤᱯᱷᱤᱱ ᱠᱚᱫᱚ ᱵᱟᱝ ᱦᱩᱭ ᱠᱟᱱᱟ᱾ Only my daughter. ᱟᱪᱪᱷᱟ᱾ ᱟᱪᱪᱷᱟ, ᱟᱪᱪᱷᱟ, ᱟᱹᱰᱤ ᱱᱟᱯᱟᱭ ᱠᱟᱛᱷᱟ ᱠᱟᱱᱟ ᱚᱱᱟ ᱦᱚᱸ᱾ ᱟᱨ 7 ᱠᱷᱚᱱᱟᱜ, ᱟᱪᱪᱷᱟ, ᱨᱚᱵᱤᱱᱫᱨᱚᱱᱟᱛᱷ ᱢᱟᱹᱡᱷᱤ 2007 ᱠᱷᱚᱱᱟᱜ, ᱱᱟᱯᱟᱭ ᱠᱟᱛᱷᱟ ᱠᱟᱱᱟ ᱚᱱᱟ ᱦᱚᱸ᱾ ᱩᱲᱤᱥᱥᱟ ᱛᱤᱥᱚᱜ ᱦᱤᱡᱩᱜ? ᱚᱱᱚᱱᱛᱚ ᱦᱟᱸᱥᱫᱟ, ᱦᱤᱡᱩᱜ ᱟᱹᱧ ᱱᱟᱜ, ᱞᱚᱜᱚᱱ ᱜᱤᱧ ᱦᱤᱡᱩᱜᱼᱟ᱾ ᱟᱨ ᱡᱚᱠᱷᱚᱱᱤᱧ ᱪᱟᱞᱟᱜᱼᱟ, ᱛᱚᱠᱷᱚᱱ ᱚᱵᱚᱥᱥᱳᱭ ᱟᱯᱮ ᱠᱚ ᱥᱟᱞᱟᱜ ᱞᱟᱭᱤᱵᱷ ᱨᱮ ᱵᱟ ᱠᱚᱢᱤᱭᱩᱱᱤᱴᱤ ᱨᱤᱧ ᱟᱲᱟᱜᱟ ᱱᱟᱜ ᱡᱮ ᱤᱧ ᱫᱤᱥᱚᱢᱤᱧ ᱪᱟᱞᱟᱜ ᱠᱟᱱᱟ ᱢᱮᱱᱛᱮ᱾ ᱯᱷᱚᱞᱳ ᱨᱮ ᱛᱟᱦᱮᱱ ᱯᱮ, ᱤᱧ ᱚᱵᱚᱥᱥᱳᱭ ᱤᱧ ᱵᱟᱲᱟᱭ ᱦᱚᱪᱚ ᱵᱚᱱᱟ ᱱᱟᱜ᱾ 20 ᱤᱭᱟᱨ, ᱟᱪᱪᱷᱟ, ᱟᱹᱰᱤ ᱱᱟᱯᱟᱭ ᱠᱟᱛᱷᱟ ᱠᱟᱱᱟ᱾ 20 ᱤᱭᱟᱨ ᱦᱩᱭᱱᱟ᱾ ᱠᱟᱨᱛᱤᱠ ᱢᱟᱱᱰᱤ, ᱥᱟᱹᱜᱩᱱ ᱫᱟᱨᱟᱢ ᱠᱟᱨᱛᱤᱠ ᱢᱟᱱᱰᱤ᱾ ᱟᱨ ᱟᱹᱰᱤ ᱞᱮᱴ ᱠᱟᱛᱮ ᱵᱤᱱ ᱦᱤᱡᱩᱜ ᱠᱟᱱᱟ ᱪᱮᱫᱟᱜ? ᱟᱨ ᱟᱹᱵᱤᱱ ᱢᱟ ᱛᱤᱱ ᱡᱚᱠᱷᱚᱡ ᱴᱟᱭᱤᱢ ᱢᱤᱫᱴᱟᱝ ᱯᱷᱤᱠᱥᱰ ᱵᱤᱱ, ᱛᱤᱨᱮ ᱞᱟᱭᱤᱵᱷ ᱵᱤᱱ ᱠᱚᱨᱟᱣᱮᱫᱼᱟ ᱢᱮᱱᱛᱮ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱤᱧᱟᱹᱜ ᱞᱟᱭᱤᱵᱷ ᱠᱚᱨᱟᱣ ᱠᱚᱨᱟᱣ ᱨᱮᱜᱮ ᱟᱹᱵᱤᱱ ᱦᱚᱸ ᱞᱟᱭᱤᱵᱷ ᱵᱤᱱ ᱠᱚᱨᱟᱣᱮᱫᱼᱟ, ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ ᱡᱮ ᱛᱤᱱᱟᱹᱜ ᱴᱟᱭᱤᱢ ᱨᱮ, ᱢᱤᱫᱴᱟᱝ ᱯᱷᱤᱠᱥ ᱴᱟᱭᱤᱢ ᱫᱚᱦᱚᱭ ᱵᱤᱱ, ᱠᱟᱨᱛᱤᱠ ᱢᱟᱱᱰᱤ᱾ ᱚᱱᱚᱱᱛᱚ ᱦᱟᱸᱥᱫᱟ, ᱱᱚᱣᱟ ᱤᱭᱟᱹ ᱨᱮᱱᱟᱜ ᱟᱭᱰᱤ ᱫᱚ, ᱢᱟᱱᱮ ᱤᱱᱥᱴᱟᱜᱨᱟᱢ ᱨᱮᱱᱟᱜ ᱟᱭᱰᱤ ᱫᱚ ᱵᱟᱹᱧ ᱮᱢ ᱟᱠᱟᱫᱼᱟ ᱱᱤᱛ ᱦᱚᱸ, ᱞᱤᱝᱠ ᱴᱟᱜ ᱵᱟᱹᱧ ᱮᱢ ᱟᱠᱟᱫᱼᱟ, ᱛᱚ ᱚᱱᱟ ᱫᱚ ᱟᱞᱟᱫᱟ ᱛᱮ ᱢᱮᱱᱟᱜ ᱛᱤᱧᱟᱹ, ᱚᱱᱟ ᱫᱚ ᱵᱟᱹᱧ ᱮᱢ ᱟᱠᱟᱫᱼᱟ᱾ ᱥᱚᱢᱚᱭ ᱠᱩᱨᱤᱭᱟᱨ ᱪᱟᱹᱠᱨᱤ ᱛᱟᱦᱮᱸ᱾ ᱟᱪᱪᱷᱟ, ᱨᱚᱵᱤᱱᱫᱨᱚᱱᱟᱛᱷ ᱢᱟᱹᱡᱷᱤ, ᱠᱩᱨᱤᱭᱟᱨ ᱵᱤᱱ ᱪᱟᱹᱠᱨᱤ ᱛᱟᱦᱮᱸᱫ, ᱟᱹᱰᱤ ᱱᱟᱯᱟᱭ ᱠᱟᱛᱷᱟ ᱠᱟᱱᱟ᱾ ᱠᱟᱹᱴᱤᱡ ᱫᱟᱠᱟ ᱡᱚᱢ ᱞᱟᱹᱜᱤᱫ ᱫᱤᱫᱤ᱾ ᱯᱟᱹᱨᱤᱥ, ᱟᱪᱪᱷᱟ, ᱫᱟᱠᱟ ᱡᱚᱢ ᱠᱟᱛᱮ ᱟᱨᱚ ᱞᱟᱭᱤᱵᱷ ᱨᱮᱱᱟᱜ ᱦᱤᱡᱩᱜ ᱢᱮ, ᱴᱷᱤᱠ ᱜᱮᱭᱟ? ᱳᱠᱮ, ᱟᱞᱮ ᱥᱮᱱ ᱦᱚᱸ ᱚᱱᱠᱟ ᱜᱮ ᱨᱚᱵᱤᱱᱫᱨᱚᱱᱟᱛᱷ ᱢᱟᱹᱡᱷᱤ, ᱟᱞᱮ ᱥᱮᱱ ᱦᱚᱸ ᱱᱤᱝᱠᱟ ᱜᱮ ᱥᱤᱛᱩᱝ ᱨᱮᱜᱮ ᱵᱟᱢ ᱩᱰᱩᱠ ᱫᱟᱲᱮᱭᱟᱜᱼᱟ, ᱞᱟᱹᱭ ᱠᱮᱫ ᱫᱚ᱾ ᱫᱷᱟᱱᱩ ᱢᱟᱹᱡᱷᱤ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱫᱷᱟᱱᱩ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱢᱚᱝᱜᱚᱞ ᱦᱟᱸᱥᱫᱟ, ᱛᱤᱥᱮᱢ ᱵᱟᱯᱞᱟᱜ? ᱢᱚᱝᱜᱚᱞ ᱦᱟᱸᱥᱫᱟ, ᱥᱚᱢᱚᱭ ᱦᱮᱡ ᱞᱮᱱᱠᱷᱟᱱ, ᱴᱷᱤᱠ ᱚᱱᱟ ᱦᱚᱸ ᱥᱚᱢᱚᱭ ᱨᱮᱜᱮ ᱠᱚᱨᱟᱣ ᱦᱩᱭᱩᱜᱼᱟ ᱱᱟᱜ᱾ ᱥᱚᱢᱚᱭ, ᱥᱩᱫᱷᱩ ᱥᱚᱢᱚᱭ ᱨᱮᱱᱟᱜ ᱚᱯᱮᱠᱠᱷᱟ ᱜᱮ, ᱟᱨ ᱪᱮᱫ ᱫᱚ ᱵᱟᱝᱟ᱾ ᱚᱱᱚᱱᱛᱚ ᱦᱟᱸᱥᱫᱟ, ᱟᱪᱪᱷᱟ, ᱳᱠᱮ᱾ ᱵᱟᱝ, ᱟᱪᱪᱷᱟ᱾ ᱚᱱᱚᱱᱛᱚ ᱦᱟᱸᱥᱫᱟ, ᱵᱟᱝ ᱜᱮ, ᱟᱪᱪᱷᱟ᱾ ᱟᱞᱮ ᱥᱮᱫ, ᱟᱞᱮ ᱥᱮᱫ᱾ ᱚᱱᱚᱱᱛᱚ ᱦᱟᱸᱥᱫᱟ, ᱚᱵᱚᱥᱥᱳᱭ ᱤᱧ ᱪᱟᱞᱟᱜᱼᱟ ᱱᱟᱜ, ᱞᱟᱹᱭ ᱞᱮᱱᱠᱷᱟᱱ ᱠᱷᱚᱵᱚᱨᱤᱧ ᱵᱟᱲᱟᱭ ᱦᱚᱪᱚ ᱵᱚᱱᱟ᱾ ᱟᱨ ᱨᱚᱵᱤᱱᱫᱨᱚᱱᱟᱛᱷ, ᱛᱮᱦᱮᱧ ᱩᱛᱩ ᱫᱚ ᱪᱮᱫ? ᱟᱪᱪᱷᱟ, ᱛᱮᱦᱮᱧ ᱫᱚ ᱥᱩᱫᱷᱩ ᱛᱮᱦᱮᱧ ᱫᱚ ᱜᱚᱨᱚᱢ ᱨᱮ ᱴᱚᱠ ᱫᱟᱞ ᱟᱨ ᱟᱹᱞᱩ ᱪᱚᱠᱷᱟ, ᱟᱹᱞᱩ ᱥᱤᱯᱤ ᱟᱨᱠᱤ᱾ ᱟᱹᱰᱤ ᱞᱮᱴ ᱠᱟᱛᱮ, ᱮᱠᱴᱩ ᱵᱮᱥᱛᱚ ᱫᱤᱱ ᱵᱷᱳᱨ, ᱚᱱᱟ ᱠᱷᱟᱹᱛᱤᱨ᱾ ᱪᱮᱫ ᱵᱤᱱ ᱠᱟᱹᱢᱤ ᱠᱟᱱᱟ, ᱠᱟᱨᱛᱤᱠ ᱢᱟᱱᱰᱤ? ᱢᱮᱴᱨᱤᱠ ᱯᱷᱮᱞ ᱠᱩᱲᱤ, ᱟᱪᱪᱷᱟ, ᱢᱮᱴᱨᱤᱠ ᱯᱷᱮᱞ ᱠᱩᱲᱤ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱢᱮᱴᱨᱤᱠ ᱯᱷᱮᱞ ᱠᱩᱲᱤ, ᱚᱠᱟ ᱠᱷᱚᱱᱮᱢ ᱞᱟᱹᱭᱮᱜᱼᱟ? ᱠᱩᱲᱤ ᱠᱚᱲᱟ ᱟᱨᱠᱤ, ᱚᱠᱟ ᱠᱷᱚᱱᱮᱢ ᱞᱟᱹᱭᱮᱜᱼᱟ ᱟᱢ ᱫᱚ? ᱵᱟᱨᱤᱯᱟᱫᱟ᱾ ᱦᱳᱭ, ᱢᱚᱭᱩᱨᱵᱷᱚᱸᱡᱽ ᱵᱟᱨᱤᱯᱟᱫᱟ ᱜᱮ ᱚᱵᱚᱥᱥᱳᱭ᱾ ᱟᱨ ᱱᱚᱣᱟ ᱤᱭᱟᱹ ᱠᱚ ᱛᱚ, ᱱᱚᱣᱟ ᱪᱮᱫ ᱠᱚ ᱞᱟᱹᱭᱟ, ᱨᱟᱢᱰᱟᱰᱤᱦᱟ, ᱱᱚᱣᱟ ᱢᱟ ᱡᱷᱚᱛᱚ ᱚᱱᱟ ᱰᱤᱥᱴᱨᱤᱠᱴ ᱢᱟ ᱦᱩᱭᱩᱜ ᱠᱟᱱᱟ ᱛᱳᱢᱟᱨ, ᱪᱮᱫ ᱠᱚ ᱞᱟᱹᱭᱟ, ᱢᱚᱭᱩᱨᱵᱷᱚᱸᱡᱽ ᱜᱮᱛᱚ᱾ ᱠᱤᱱᱛᱩ ᱚᱠᱟ ᱵᱞᱚᱠ ᱥᱮ ᱚᱱᱟ ᱵᱞᱚᱠ ᱫᱚ ᱤᱧ ᱫᱚ ᱵᱟᱹᱧ ᱵᱟᱲᱟᱭᱟ, ᱵᱟᱠᱷᱟᱱ ᱫᱚ ᱵᱞᱚᱠ ᱦᱚᱸᱧ ᱞᱟᱹᱭ ᱠᱮᱯᱮᱭᱟ᱾ ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱩᱥᱟᱹᱨᱟ ᱜᱮ ᱞᱟᱹᱭ ᱛᱟᱵᱚ ᱯᱮ᱾ ᱟᱨ ᱢᱮᱴᱨᱤᱠ ᱯᱷᱩᱞ ᱠᱩᱲᱤ, ᱢᱟᱱᱮ ᱯᱷᱮᱞ ᱠᱩᱲᱤ, ᱟᱢ ᱫᱚ ᱚᱠᱟ ᱠᱷᱚᱱᱮᱢ ᱞᱟᱹᱭᱮᱜᱼᱟ? ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱚᱵᱚᱥᱥᱳᱭ ᱞᱟᱹᱭ ᱛᱟᱵᱚ ᱯᱮ᱾ ᱵᱤᱨᱵᱷᱩᱢ ᱰᱤᱥᱴᱨᱤᱠᱴ, ᱟᱹᱰᱤ ᱱᱟᱯᱟᱭ ᱠᱟᱛᱷᱟ᱾ ᱟᱪᱪᱷᱟ, ᱵᱤᱨᱵᱷᱩᱢ ᱰᱤᱥᱴᱨᱤᱠᱴ ᱠᱷᱚᱱᱮᱢ ᱞᱟᱹᱭᱮᱜᱼᱟ, ᱛᱟᱦᱞᱮ ᱥᱟᱱᱛᱤᱱᱤᱠᱮᱛᱚᱱ ᱨᱮᱫᱚ ᱛᱤᱥᱚᱜ ᱠᱷᱚᱱ ᱯᱨᱳᱜᱨᱟᱢ ᱠᱚ ᱦᱩᱭᱩᱜ ᱞᱟᱹᱜᱤᱫᱼᱟ? ᱨᱚᱵᱤᱱᱫᱨᱚᱱᱟᱛᱷ, ᱫᱤᱫᱤ, ᱟᱹᱵᱤᱱᱟᱜ ᱪᱮᱫ ᱵᱤᱱ ᱪᱤᱠᱟᱹᱭᱮᱫᱟ? ᱟᱹᱵᱤᱱ ᱫᱚ ᱪᱮᱫ? ᱟᱪᱪᱷᱟ, ᱨᱚᱵᱤᱱᱫᱨᱚᱱᱟᱛᱷ ᱢᱟᱹᱡᱷᱤ, ᱤᱧ ᱫᱚ ᱪᱮᱫ ᱦᱚᱸ ᱜᱮ ᱵᱟᱹᱧ ᱪᱤᱠᱟᱹᱭ ᱜᱮᱭᱟ ᱱᱤᱛᱚᱜ ᱫᱚ, ᱯᱟᱲᱦᱟᱣ ᱠᱚ ᱠᱚᱢᱯᱞᱤᱴ ᱟᱠᱟᱫᱼᱟ᱾ ᱠᱚᱢᱯᱞᱤᱴ ᱠᱟᱛᱮ ᱟᱫᱚ ᱱᱤᱛᱚᱜ ᱢᱟ ᱪᱟᱹᱠᱨᱤ ᱠᱚᱦᱚᱸ ᱠᱷᱩᱵ ᱮᱠᱴᱟ ᱟᱹᱰᱤ ᱠᱚᱥᱴᱚ ᱜᱮ ᱪᱟᱹᱠᱨᱤ ᱧᱟᱢ ᱦᱚᱸ ᱱᱮᱛᱟᱨ ᱫᱚ᱾ ᱛᱚ ᱡᱚᱵ ᱞᱟᱹᱜᱤᱫ ᱜᱮ ᱯᱨᱤᱯᱟᱨᱮᱥᱚᱱ ᱦᱩᱭᱩᱜ ᱜᱮᱭᱟ᱾ ᱟᱨ ᱱᱚᱣᱟ ᱤᱭᱩᱴᱤᱭᱩᱵ ᱨᱮ ᱟᱯᱮ ᱠᱚ ᱥᱟᱞᱟᱜ ᱢᱤᱱᱟᱹᱧᱟ ᱡᱚᱭᱮᱱ, ᱱᱤᱭᱟᱹ ᱜᱮ, ᱟᱨ ᱪᱮᱫ ᱦᱚᱸ ᱵᱟᱝ ᱜᱮ᱾ ᱟᱨ ᱢᱟᱱᱮ ᱟᱣᱩᱴ ᱤᱱᱠᱟᱢ ᱠᱷᱟᱹᱛᱤᱨ ᱡᱟᱥᱴ ᱪᱷᱳᱴᱴᱚ ᱠᱷᱟᱴᱴᱚ ᱢᱤᱫᱴᱟᱝ ᱵᱮᱪ ᱛᱟᱦᱮᱸ ᱞᱮᱱ ᱛᱤᱧᱟ, ᱱᱮᱛᱟᱨ ᱫᱚ ᱟᱹᱰᱤ ᱠᱚ ᱠᱚᱢ ᱤᱫᱤᱭᱮᱱ ᱛᱤᱧᱟ ᱠᱚ᱾ ᱟᱥᱚᱞᱮ ᱚᱲᱟᱜ ᱠᱚᱨᱮ ᱱᱮᱴᱣᱟᱨᱠ ᱫᱚᱢᱮ ᱯᱨᱚᱵᱞᱮᱢ, ᱚᱱᱟ ᱠᱷᱟᱹᱛᱤᱨ ᱞᱟᱭᱤᱵᱷ ᱨᱮ ᱴᱷᱤᱠ ᱴᱟᱭᱤᱢ ᱴᱷᱤᱠ ᱯᱷᱤᱠᱥ ᱵᱟᱝ ᱦᱩᱭᱩᱜ ᱠᱟᱱᱟ᱾ ᱟᱪᱪᱷᱟ, ᱟᱪᱪᱷᱟ, ᱠᱟᱨᱛᱤᱠ ᱢᱟᱱᱰᱤ, ᱟᱪᱪᱷᱟ᱾ ᱟᱫᱚ ᱚᱱᱟᱜᱤᱧ ᱞᱟᱹᱭᱮᱜᱼᱟ ᱡᱮ ᱢᱤᱫᱴᱟᱝ ᱯᱷᱤᱠᱥ ᱴᱟᱭᱤᱢ ᱫᱚᱦᱚᱭ ᱵᱤᱱ, ᱤᱧᱟᱹᱜ ᱞᱟᱭᱤᱵᱷ ᱚᱱ ᱛᱟᱦᱮᱱᱟ ᱛᱚ, ᱟᱫᱚᱧ ᱢᱟᱡᱷᱮ ᱢᱟᱡᱷᱮ ᱥᱤᱜᱽᱱᱮᱞ ᱮ ᱮᱢᱟᱹᱧ ᱜᱮᱭᱟ ᱡᱮ ᱟᱹᱵᱤᱱ ᱞᱟᱭᱤᱵᱷ ᱨᱮᱵᱤᱱ ᱦᱤᱡᱩᱜ ᱠᱟᱱᱟ ᱢᱮᱱᱛᱮ᱾ ᱤᱭᱩᱴᱤᱭᱩᱵ ᱪᱮᱱᱮᱞ ᱪᱮᱫ ᱧᱩᱛᱩᱢ ᱛᱟᱢ? ᱤᱭᱩᱴᱤᱭᱩᱵ ᱪᱮᱱᱮᱞ ᱫᱚ ᱦᱩᱭᱩᱜ ᱠᱟᱱᱟ ᱢᱩᱨᱢᱩ ᱮᱥ ᱵᱞᱚᱜ, ᱢᱩᱨᱢᱩ ᱮᱥ ᱵᱞᱚᱜ᱾ ᱢᱩᱨᱢᱩ ᱮᱥ ᱵᱞᱚᱜ ᱛᱤᱧ ᱧᱩᱛᱩᱢ ᱫᱚ᱾ ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱞᱟᱹᱭ ᱫᱟᱵᱚᱱ᱾ ᱳᱠᱮ, ᱦᱳᱭ᱾ ᱟᱹᱵᱤᱱᱟᱜ ᱚᱲᱟᱜ ᱨᱮ ᱟᱨ ᱚᱠᱚᱭ ᱠᱚ ᱢᱮᱱᱟᱜ ᱠᱚᱣᱟ, ᱨᱚᱵᱤᱱᱫᱨᱚᱱᱟᱛᱷ ᱢᱟᱹᱡᱷᱤ? ᱟᱹᱰᱤ ᱞᱮᱴ ᱛᱮ ᱪᱮᱫ ᱥᱮᱱᱚᱜᱚᱜ ᱠᱟᱱᱟ ᱟᱢ ᱴᱷᱮᱱ? ᱵᱟᱝᱜᱮ, ᱱᱚᱜᱼᱚᱭ ᱛᱚ ᱦᱤᱡᱩᱜ ᱠᱟᱱᱟ᱾ আজকে তোমার প্রিয় রান্না হয়েছে। আজকে তোমাদের প্রিয় রান্না হয়েছে। ᱥᱩᱠᱩᱞ ᱴᱩᱰᱩ, ᱯᱨᱤᱭᱚ ᱨᱟᱱᱱᱟ ᱫᱚ ᱩᱱᱟᱹᱜ ᱵᱷᱟᱹᱜᱤ ᱫᱚ ᱵᱟᱝ ᱞᱟᱹᱭ ᱜᱟᱱᱚᱜᱼᱟ᱾ ᱛᱮᱦᱮᱧ ᱫᱚ ᱢᱟᱱᱮ, ᱮᱠᱪᱩᱭᱮᱞᱤ ᱪᱟᱣᱞᱮ ᱠᱚ ᱪᱟᱵᱟ ᱟᱠᱟᱱᱟ ᱛᱚ, ᱥᱩᱠᱩᱞ ᱴᱩᱰᱩ, ᱛᱮᱦᱮᱧ ᱫᱚ ᱪᱟᱣᱞᱮ ᱠᱚ ᱪᱟᱵᱟ ᱟᱠᱟᱱ ᱛᱟᱞᱮᱭᱟ᱾ ᱟᱫᱚ ᱟᱫᱣᱟ ᱪᱟᱣᱞᱮ, ᱢᱟᱱᱮ ᱯᱨᱚᱛᱛᱮᱠ ᱵᱚᱪᱷᱚᱨ ᱜᱮ ᱟᱫᱣᱟ ᱪᱟᱣᱞᱮ ᱠᱚᱞᱮ ᱫᱚᱦᱚ ᱠᱟᱜᱼᱟ ᱞᱮ, ᱡᱟᱦᱟᱸᱭ ᱥᱟᱠᱨᱟᱛ ᱠᱷᱟᱹᱛᱤᱨ ᱟᱨᱠᱤ᱾ ᱟᱫᱷᱟᱱ ᱫᱚ ᱦᱚᱞᱚᱝ ᱠᱚᱞᱮ ᱨᱟᱹᱯᱩᱫ ᱵᱟᱲᱟᱭ ᱜᱮᱭᱟᱞᱮ ᱚᱱᱟ ᱪᱟᱣᱞᱮ, ᱟᱨ ᱟᱫᱷᱟᱱ ᱫᱚ ᱢᱮᱱᱟᱜ ᱜᱮᱭᱟ ᱟᱫᱣᱟ ᱪᱟᱣᱞᱮ᱾ ᱟᱫᱚ ᱪᱟᱣᱞᱮ ᱫᱚ ᱪᱟᱵᱟ ᱟᱠᱟᱱ ᱜᱮᱭᱟ᱾ ᱡᱟᱦᱟᱸ ᱱᱤᱭᱟᱹ ᱢᱟᱲᱟᱝ ᱨᱮᱱᱟᱜ ᱵᱞᱚᱜ ᱵᱷᱤᱰᱤᱭᱳ ᱨᱮᱦᱚᱸᱧ ᱞᱟᱹᱭ ᱠᱟᱜᱼᱟ, ᱡᱮ ᱪᱟᱣᱞᱮ ᱠᱚ ᱪᱟᱵᱟ ᱟᱠᱟᱱ ᱛᱮ ᱛᱟᱞᱮᱭᱟ, ᱡᱮ ᱥᱤᱛᱩᱝ ᱨᱮ ᱚᱱᱟ ᱠᱷᱚᱨ ᱟᱹᱜᱩ ᱪᱟᱞᱟᱣ ᱦᱩᱭ ᱞᱮᱱᱟ ᱢᱮᱱᱛᱮ᱾ ᱟᱫᱚ ᱛᱮᱦᱮᱧ ᱫᱚ ᱚᱱᱟ ᱠᱷᱟᱹᱛᱤᱨ ᱪᱟᱣᱞᱮ ᱵᱟᱹᱪᱩᱜ ᱛᱮ, ᱚᱱᱟ ᱠᱷᱟᱹᱛᱤᱨ ᱛᱮᱦᱮᱧ ᱫᱚ ᱟᱫᱣᱟ ᱪᱟᱣᱞᱮ ᱛᱮᱜᱮ ᱠᱟᱹᱴᱤᱡ ᱚᱞᱯᱚ ᱛᱤᱠᱤᱱ ᱵᱮᱲᱟ ᱠᱷᱤᱪᱩᱲᱤ ᱡᱚᱢ ᱦᱩᱭᱱᱟ᱾ ᱟᱨ ᱠᱷᱤᱪᱩᱲᱤ ᱡᱚᱢ ᱦᱩᱭᱱᱟ᱾ ᱟᱨ ᱱᱤᱛᱚᱜ ᱫᱚ ᱵᱟᱵᱟ ᱫᱚᱠᱟᱱ ᱥᱮᱱᱮ ᱪᱟᱞᱟᱣ ᱞᱮᱱᱟᱭ, ᱟᱫᱚ ᱫᱚᱠᱟᱱ ᱠᱷᱚᱱ ᱠᱟᱹᱴᱤᱡ ᱪᱟᱣᱞᱮ ᱟᱹᱜᱩ ᱠᱮᱜᱼᱟᱭ ᱛᱮᱦᱮᱧ ᱢᱚᱛᱚ᱾ ᱟᱫᱚ ᱜᱟᱯᱟ ᱫᱚ ᱱᱟᱜ ᱟᱫᱚ ᱨᱟᱹᱯᱩᱫ ᱟᱹᱜᱩᱭᱟᱭ, ᱚᱱᱟ ᱪᱟᱣᱞᱮ ᱜᱮ ᱱᱟᱜ ᱞᱮ ᱡᱚᱢᱟ᱾ ᱟᱫᱚ ᱟᱞᱮ ᱛᱟᱹᱵᱤᱱ ᱫᱚ ᱚᱠᱟᱨᱮ? ᱚᱲᱟᱜ, ᱟᱪᱪᱷᱟ, ᱚᱲᱟᱜ ᱛᱟᱹᱵᱤᱱ ᱫᱚ ᱚᱠᱟᱨᱮ? ᱦᱮᱢᱵᱨᱚᱢ ᱵᱟᱹᱵᱩ, ᱤᱧᱟᱹᱜ ᱚᱲᱟᱜ ᱫᱚ ᱳᱭᱮᱥᱴ ᱵᱮᱝᱜᱚᱞ, ᱱᱚᱫᱤᱭᱟ᱾ ᱦᱳᱭ, ᱨᱚᱵᱤᱱᱫᱨᱚᱱᱟᱛᱷ ᱢᱟᱹᱡᱷᱤ, ᱵᱟᱢ ᱞᱟᱹᱭ ᱞᱮᱜᱼᱟ ᱡᱮ ᱚᱲᱟᱜ ᱨᱮ ᱚᱠᱚᱭ ᱠᱚ ᱢᱮᱱᱟᱜ ᱠᱚᱣᱟ? ᱟᱨ, ᱦᱳᱭ, ᱟᱪᱪᱷᱟ, ᱟᱨ ᱪᱷᱟᱣ ᱫᱷᱩᱯ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱪᱪᱷᱟ, ᱪᱷᱟᱣ ᱫᱷᱩᱯ, ᱟᱢ ᱫᱚ ᱚᱠᱟ ᱠᱷᱚᱱᱮᱢ ᱞᱟᱹᱭᱮᱜᱼᱟ? ᱧᱮᱞ ᱟᱠᱟᱫ ᱢᱤᱭᱟᱹᱧ ᱡᱮ ᱟᱢ ᱤᱧᱟᱹᱜ ᱵᱷᱤᱰᱤᱭᱳ ᱨᱮᱢ ᱦᱤᱡᱩᱜ ᱜᱮᱭᱟ, ᱯᱞᱟᱥ ᱵᱷᱤᱰᱤᱭᱳ ᱠᱚᱦᱚᱸᱢ ᱧᱮᱞ ᱵᱟᱲᱟᱭ ᱜᱮᱭᱟ᱾ ᱟᱞᱮ ᱨᱤᱱ ᱜᱤᱫᱽᱨᱟᱹ ᱵᱟᱨᱭᱟ, ᱟᱞᱮ ᱨᱤᱱ ᱜᱤᱫᱽᱨᱟᱹ, ᱟᱪᱪᱷᱟ, ᱟᱹᱵᱤᱱ ᱨᱤᱱ, ᱟᱪᱪᱷᱟ, ᱟᱹᱰᱤ ᱱᱟᱯᱟᱭ ᱠᱟᱛᱷᱟ᱾ ᱟᱞᱮᱭᱟᱜ ᱫᱟᱜ ᱟᱞᱮ ᱫᱚ ᱪᱟᱨ ᱯᱷᱮᱢᱮᱞᱤ᱾ ᱪᱟᱨ ᱯᱷᱮᱢᱮᱞᱤ ᱫᱚ ᱚᱠᱚᱭ? ᱳ, ᱪᱟᱨ ᱯᱷᱮᱢᱮᱞᱤ, ᱟᱪᱪᱷᱟ, ᱟᱪᱪᱷᱟ᱾ ᱪᱟᱨ ᱯᱷᱮᱢᱮᱞᱤ᱾ ᱢᱟᱱᱮ ᱦᱟᱥᱵᱮᱱᱰ, ᱣᱟᱭᱤᱯᱷ, ᱛᱟᱨᱯᱚᱨ ᱵᱟᱨᱭᱟ ᱜᱤᱫᱽᱨᱟᱹ, ᱛᱟᱭ ᱛᱚ? ᱱᱟᱯᱟᱭ ᱠᱟᱱᱟ ᱚᱱᱟ ᱦᱚᱸ᱾ ᱛᱟᱨᱯᱚᱨ ᱵᱟᱵᱟ ᱟᱭᱳ ᱛᱟᱠᱚ ᱠᱚᱫᱚ ᱵᱟᱹᱪᱩᱜ ᱠᱚᱣᱟ? ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱩᱥᱟᱹᱨᱟ ᱜᱮ ᱠᱚᱢᱮᱱᱴ ᱛᱟᱵᱚ ᱯᱮ, ᱞᱟᱹᱭ ᱛᱟᱵᱚ ᱯᱮ᱾ ᱟᱨ ᱢᱮᱴᱨᱤᱠ ᱯᱷᱮᱞ ᱠᱩᱲᱤ, ᱵᱟᱢ ᱞᱟᱹᱭ ᱞᱮᱜᱼᱟ ᱟᱢ ᱢᱟ᱾ ᱪᱮᱫ ᱦᱚᱸ ᱵᱟᱢ ᱞᱟᱹᱭ ᱞᱮᱫ ᱫᱚ᱾ ᱥᱟᱣᱩᱱᱰ ᱠᱟᱹᱡ ᱠᱚᱢ ᱵᱤᱱ᱾ ᱠᱟᱹᱴᱤᱡ ᱪᱩᱞᱩᱝ ᱥᱟᱣᱩᱱᱰ ᱴᱟᱜ ᱠᱚᱢ ᱵᱤᱱ᱾ ᱪᱷᱟᱣ ᱫᱷᱩᱯ ᱚᱠᱟ ᱠᱷᱚᱱ ᱵᱤᱱ ᱞᱟᱹᱭᱮᱜᱼᱟ? ᱵᱟᱹᱵᱤᱱ ᱞᱟᱹᱭ ᱞᱮᱜᱼᱟ᱾ ᱮᱠᱴᱩ, ᱦᱮᱸ᱾ ওকে, তোমার ভাইয়ের নাম? সুকুল টুডু, তোমাদের ভাইয়ের নাম কি? ᱨᱚᱵᱤᱱᱫᱨᱚᱱᱟᱛᱷ ᱢᱟᱹᱡᱷᱤ, ᱵᱟᱹᱧ ᱵᱩᱡᱷᱟᱹᱣ ᱞᱮᱜᱼᱟ᱾ ᱟᱨ ᱥᱩᱠᱩᱞ ᱴᱩᱰᱩ, ᱡᱟᱦᱟᱸ ᱠᱟᱛᱷᱟ ᱵᱤᱱ ᱞᱟᱹᱭᱮᱜᱼᱟ ᱡᱮ ᱤᱧᱟᱹᱜ ᱵᱷᱟᱭ ᱨᱮᱱᱟᱜ ᱧᱩᱛᱩᱢ ᱪᱮᱫ ᱠᱟᱱᱟ, ᱢᱤᱫᱴᱮᱱ ᱫᱚ ᱦᱩᱭᱩᱜ ᱠᱟᱱᱟᱭ ᱜᱚᱱᱮᱥ ᱟᱨ ᱢᱤᱫᱴᱮᱱ ᱫᱚ ᱦᱩᱭᱩᱜ ᱠᱟᱱᱟᱭ ᱵᱤᱥᱟᱞ᱾ ᱞᱟᱹᱭ ᱛᱟᱵᱚ ᱯᱮ᱾ ᱦᱳᱭ, ᱠᱟᱹᱡ ᱪᱩᱞᱩᱝ ᱠᱚᱢ ᱵᱤᱱ, ᱡᱟᱹᱥᱛᱤ ᱟᱞᱚᱵᱤᱱ ᱥᱟᱣᱩᱱᱰᱟ᱾ ᱞᱟᱹᱭ ᱛᱟᱵᱚ ᱯᱮ᱾ ᱨᱚᱵᱤᱱᱫᱨᱚᱱᱟᱛᱷ ᱢᱟᱹᱡᱷᱤ, ᱵᱟᱹᱵᱤᱱ ᱞᱟᱹᱭ ᱞᱮᱜᱼᱟ ᱡᱮ ᱟᱭᱳ ᱵᱟᱵᱟ ᱛᱟᱹᱠᱤᱱ ᱫᱚ ᱵᱟᱹᱪᱩᱜ ᱠᱤᱱᱟ? ᱵᱟᱵᱟ ᱫᱚ ᱵᱟᱹᱱᱩᱜ, ᱟᱪᱪᱷᱟ, ᱟᱪᱪᱷᱟ, ᱵᱟᱹᱱᱩᱜ ᱠᱤᱱᱟ᱾ ᱟᱪᱪᱷᱟ, ᱵᱚᱭᱦᱟ ᱠᱚᱫᱚ ᱵᱟᱹᱪᱩᱜ ᱠᱚᱣᱟ ᱨᱚᱵᱤᱱᱫᱨᱚᱱᱟᱛᱷ? ᱟᱢᱟᱨ ᱫᱟᱫᱟᱨ ᱢᱚᱛᱚᱱ ᱱᱟ᱾ ᱟᱪᱪᱷᱟ, ᱥᱩᱠᱚᱞ ᱴᱩᱰᱩ, ᱟᱪᱪᱷᱟ᱾ ᱚᱠᱟᱴᱟᱜ ᱧᱩᱛᱩᱢ? ᱚᱠᱟᱴᱟᱜ ᱧᱩᱛᱩᱢ, ᱵᱤᱥᱟᱞ ᱥᱮ ᱜᱚᱱᱮᱥ? দিদি, তোমার বাড়ি কোথায়? ᱟᱪᱪᱷᱟ᱾ ᱢᱟᱞᱤ ᱮᱱᱰ ᱨᱟᱡᱤᱵ, ᱡᱟᱦᱟᱸ ᱟᱢ ᱫᱚ ᱵᱤᱨᱵᱷᱩᱢ ᱠᱷᱚᱱᱮᱢ ᱞᱟᱹᱭᱮᱜᱼᱟ, ᱱᱚᱣᱟ ᱟᱨ ᱢᱤᱫᱴᱟᱝ ᱟᱭᱰᱤ ᱛᱮ, ᱚᱱᱟ ᱫᱚ ᱟᱢᱟᱜ ᱟᱭᱰᱤ ᱜᱮ ᱠᱟᱱ ᱛᱟᱢᱟ? ᱡᱟᱦᱟᱸ ᱢᱮᱴᱨᱤᱠ ᱯᱷᱮᱞ ᱠᱩᱲᱤ ᱠᱚᱲᱟ᱾ ᱡᱚᱦᱟᱨ ᱜᱮ ᱥᱩᱨᱟᱹᱭ, ᱥᱟᱹᱜᱩᱱ ᱫᱟᱨᱟᱢ ᱟᱨ ᱟᱹᱞᱤᱧᱟᱜ ᱞᱟᱭᱤᱵᱷ ᱥᱴᱨᱤᱢ ᱨᱮ᱾ ᱚᱱᱟ ᱜᱚᱨᱚᱢ ᱨᱮ ᱪᱮᱫ ᱞᱮᱠᱟ ᱢᱮᱱᱟᱜ ᱵᱤᱱᱟ, ᱞᱟᱹᱭ ᱵᱤᱱ? ᱨᱟᱡᱤᱵ, ᱵᱟᱢ ᱞᱟᱹᱭ ᱞᱮᱜᱼᱟ, ᱱᱚᱣᱟ ᱫᱚ ᱟᱢᱟᱜ ᱢᱟᱱᱮ ᱥᱮᱠᱮᱱᱰ ᱟᱭᱰᱤ ᱠᱟᱱ ᱛᱟᱢᱟ? ᱦᱟᱱᱟ ᱡᱟᱦᱟᱸᱢ ᱧᱮᱞᱮᱫ ᱛᱟᱢᱤᱧ, ᱢᱟᱱᱮ ᱯᱤᱠᱪᱟᱨ ᱢᱟ ᱫᱚᱢᱮ ᱜᱮ ᱜᱟᱱᱮ᱾ ᱟᱪᱪᱷᱟ, ᱟᱹᱰᱤ ᱱᱟᱯᱟᱭ ᱠᱟᱛᱷᱟ ᱠᱟᱱᱟ᱾ ᱥᱟᱣᱩᱛᱷ ᱢᱩᱵᱷᱤ ᱨᱚᱵᱤ ᱛᱮᱡᱟ ᱥᱩᱯᱟᱨ᱾ ᱪᱮᱫ ᱵᱳᱭ ᱯᱮ ᱧᱮᱞᱮᱜᱼᱟ? ᱵᱟᱹᱧ ᱵᱟᱰᱟᱭᱟ ᱚᱱᱟ ᱫᱚ ᱪᱮᱫ ᱵᱳᱭ ᱠᱚ᱾ ᱟᱸᱡᱚᱢᱮᱜ ᱟᱹᱧ ᱡᱮ ᱧᱮᱞᱮᱜᱼᱟ ᱠᱚ᱾ ᱦᱮᱸ ᱫᱤᱫᱤ, ᱟᱪᱪᱷᱟ, ᱦᱮᱸ, ᱟᱪᱪᱷᱟ, ᱱᱟᱯᱟᱭ ᱠᱟᱛᱷᱟ ᱠᱟᱱᱟ᱾ ᱟᱨ ᱤᱧ ᱫᱚ ᱦᱩᱭᱩᱜ ᱠᱟᱹᱱᱟᱹᱧ, ᱪᱮᱫ ᱠᱚ ᱞᱟᱹᱭᱟ, ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱜᱼᱟ ᱤᱧ ᱫᱚ, ᱳᱭᱮᱥᱴ ᱵᱮᱝᱜᱚᱞ ᱱᱚᱫᱤᱭᱟ ᱠᱷᱚᱡ, ᱦᱮᱸ᱾ ᱢᱚᱝᱜᱚᱞ ᱦᱟᱸᱥᱫᱟ, ᱢᱟᱱᱮ ᱟᱹᱵᱤᱱᱤᱡ ᱢᱟᱱᱮ ᱥᱩᱯᱟᱨ ᱦᱤᱨᱳ ᱫᱚ ᱢᱟᱱᱮ ᱨᱚᱵᱤ ᱛᱮᱡᱟ ᱠᱟᱱᱟᱭ᱾ ᱟᱨᱮ ᱢᱟᱨᱟᱝ ᱫᱟ ᱢᱮᱱᱟᱭᱟ᱾ ᱟᱪᱪᱷᱟ, ᱢᱟᱨᱟᱝ ᱫᱟᱫᱟ ᱢᱮᱱᱟᱭᱟ᱾ ᱟᱫᱚ ᱢᱟᱨᱟᱝ ᱫᱟᱫᱟ ᱫᱚ ᱟᱯᱮ ᱴᱷᱮᱱ, ᱢᱟᱱᱮ ᱟᱹᱵᱤᱱ ᱴᱷᱮᱱ ᱵᱟᱭ ᱛᱟᱦᱮᱱ ᱜᱮᱭᱟ, ᱨᱚᱵᱤᱱᱫᱨᱚᱱᱟᱛᱷ ᱢᱟᱹᱡᱷᱤ? ᱨᱟᱡᱤᱵ, ᱟᱢᱟᱜ ᱯᱩᱨᱟᱹ ᱧᱩᱛᱩᱢ ᱪᱮᱫ ᱠᱟᱱ ᱛᱟᱢᱟ? ᱥᱩᱨᱟᱹᱭ, ᱞᱟᱹᱭ ᱵᱤᱱ, ᱵᱟᱹᱵᱤᱱ ᱞᱟᱹᱭ ᱞᱮᱜᱼᱟ ᱪᱮᱫᱟᱜ? ᱟᱨ ᱠᱩᱫᱩᱢ ᱵᱤᱱ ᱟᱹᱜᱩ ᱟᱠᱟᱫ ᱠᱷᱟᱱ ᱞᱟᱹᱭ ᱵᱤᱱ ᱢᱤᱫᱴᱟᱝ ᱜᱟᱱ᱾ ᱡᱷᱚᱛᱚ ᱱᱚᱰᱮ ᱡᱚᱭᱮᱱ ᱢᱮᱱᱟᱜ ᱠᱚᱣᱟ᱾ ᱟᱹᱵᱤᱱ ᱨᱤᱱ ᱫᱚ ᱫᱤᱫᱤ ᱚᱠᱚᱭ ᱢᱮᱱᱟᱜ ᱠᱚᱣᱟ? ᱟᱪᱪᱷᱟ, ᱨᱚᱵᱤᱱᱫᱨᱚᱱᱟᱛᱷ ᱢᱟᱹᱡᱷᱤ, ᱟᱹᱞᱤᱧᱟᱜ ᱚᱲᱟᱜ ᱨᱮᱫᱚ ᱯᱩᱨᱟᱹ ᱢᱟᱱᱮ ᱯᱷᱩᱞ ᱯᱷᱮᱢᱮᱞᱤ ᱢᱮᱱᱟᱜ ᱠᱚᱣᱟ ᱡᱷᱚᱛᱚ ᱠᱚᱜᱮ᱾ ᱟᱭᱳ, ᱵᱟᱵᱟ, ᱜᱚᱲᱚᱢ ᱵᱩᱰᱷᱤ, ᱛᱟᱨᱯᱚᱨ ᱵᱟᱨᱭᱟ ᱵᱚᱭᱦᱟ ᱢᱮᱱᱟᱜ ᱠᱤᱱᱟ, ᱵᱟᱨᱭᱟ ᱵᱟᱹᱦᱩ ᱢᱮᱱᱟᱜ ᱠᱤᱱᱟ, ᱤᱧ ᱢᱤᱱᱟᱹᱧᱟ, ᱛᱟᱨᱯᱚᱨ ᱠᱟᱠᱟ, ᱦᱚᱯᱚᱱ ᱵᱟ, ᱢᱟᱱᱮ ᱠᱟᱠᱟᱧ ᱞᱟᱹᱭᱟ ᱵᱷᱩᱞ, ᱦᱚᱯᱚᱱ ᱵᱟ, ᱦᱚᱯᱚᱱ ᱟᱭᱳ, ᱟᱨ ᱡᱷᱚᱛᱚ ᱢᱮᱱᱟᱜ ᱠᱚᱣᱟ, ᱥᱩᱫᱷᱩ ᱜᱚᱲᱚᱢ ᱦᱟᱲᱟᱢ ᱵᱟᱫ ᱛᱮ᱾ ᱜᱚᱲᱚᱢ ᱦᱟᱲᱟᱢ ᱵᱟᱫ ᱛᱮ, ᱜᱚᱲᱚᱢ ᱦᱟᱲᱟᱢ ᱨᱤᱥᱮᱱᱴᱞᱤ 2 ᱵᱚᱪᱷᱚᱨ ᱞᱮᱠᱟ ᱦᱩᱭᱩᱜ ᱠᱟᱱᱟ, ᱢᱟᱱᱮ ᱠᱳᱨᱳᱱᱟ ᱠᱳᱵᱷᱤᱰ-19 ᱥᱚᱢᱚᱭ ᱟᱨᱠᱤ, ᱩᱱ ᱡᱚᱠᱷᱚᱡ ᱜᱚᱛᱚᱭᱮᱱᱟ᱾ ᱩᱱᱟᱹᱜ ᱫᱚ ᱫᱤᱥᱟᱹ ᱢᱮᱨᱟ, ᱩᱱᱤ ᱫᱚ ᱫᱤᱥᱟᱹ ᱢᱮᱨᱟ᱾ ᱫᱟᱜ ᱡᱟᱹᱯᱩᱫ ᱫᱚ ᱦᱩᱭᱩᱜ ᱠᱟᱱᱟ ᱥᱮ ᱵᱟᱝ ᱜᱮ? ᱵᱟᱝ ᱜᱮ, ᱥᱩᱨᱟᱹᱭ, ᱫᱟᱜ ᱡᱟᱹᱯᱩᱫ ᱠᱚᱫᱚ ᱵᱟᱝ ᱦᱩᱭᱩᱜ ᱠᱟᱱᱟ ᱱᱚᱛᱮ ᱫᱚ᱾ ᱢᱟᱱᱮ, ᱪᱮᱫ ᱠᱚ ᱞᱟᱹᱭᱟ ᱚᱱᱟ ᱫᱚ, ᱢᱟᱱᱮ, ᱵᱟᱹᱫᱽ ᱠᱚ ᱟᱨᱠᱤ ᱯᱚᱥᱟᱜᱚᱜ ᱠᱟᱱᱟ, ᱵᱟᱹᱫᱽ ᱠᱚ ᱯᱚᱥᱟᱜᱚᱜ ᱠᱟᱱᱟ, ᱫᱟᱜ ᱵᱟᱝ ᱧᱟᱢ ᱠᱷᱟᱹᱛᱤᱨ᱾ ᱨᱚᱵᱤᱱᱫᱨᱚᱱᱟᱛᱷ ᱢᱟᱹᱡᱷᱤ, ᱩᱱᱟᱹᱜ ᱫᱚ ᱫᱤᱥᱟᱹ ᱢᱮᱨᱟ᱾ ᱵᱟᱹᱧ ᱵᱩᱡᱷᱟᱹᱣ ᱞᱮᱜᱼᱟ᱾ ᱦᱳᱭ, ᱨᱟᱹᱥᱠᱟᱹ ᱜᱮ, ᱡᱮᱠᱷᱟᱱᱮ ᱯᱷᱩᱞ ᱯᱷᱮᱢᱮᱞᱤ ᱛᱟᱦᱮᱱᱟ, ᱚᱸᱰᱮ ᱫᱚ ᱠᱟᱹᱴᱤᱡ ᱨᱟᱹᱥᱠᱟᱹ ᱜᱮ ᱵᱩᱡᱷᱟᱹᱜᱼᱟ᱾ ᱟᱞᱮ ᱱᱚᱛᱮ ᱦᱚᱸ ᱚᱱᱠᱟ ᱜᱮ ᱟᱹᱰᱤ ᱜᱚᱨᱚᱢ ᱵᱩᱡᱷᱟᱹᱜ ᱠᱟᱱᱟ, ᱢᱮᱰᱟᱢ᱾ ᱦᱳᱭ, ᱜᱚᱨᱚᱢ ᱢᱟ ᱵᱩᱡᱷᱟᱹᱜ ᱠᱟᱱᱟ, ᱵᱟᱴ ᱛᱮᱦᱮᱧᱟᱜ ᱥᱤᱛᱩᱝ ᱫᱚ, ᱛᱮᱦᱮᱧ ᱟᱨ ᱜᱟᱯᱟ ᱱᱚᱝᱠᱟ ᱜᱮ ᱥᱤᱛᱩᱝ ᱟᱭ ᱥᱮ ᱪᱮᱫ? ᱥᱤᱛᱩᱝ ᱨᱮ ᱛᱟᱦᱮᱸ ᱵᱟᱝ ᱜᱟᱱᱚᱜ ᱠᱟᱱᱟ᱾ ᱢᱟᱱᱮ ᱠᱟᱹᱢᱤ ᱠᱷᱟᱱᱮᱢ, ᱚᱲᱟᱜ ᱠᱚᱨᱮᱱᱟᱜ ᱡᱩᱫᱤᱢ ᱠᱟᱹᱢᱤᱭ ᱠᱷᱟᱱ, ᱛᱟᱦᱞᱮ ᱫᱟᱠᱟ ᱩᱛᱩ ᱪᱩᱞᱦᱟᱹ ᱵᱩᱴᱟᱹ ᱦᱚᱸ ᱵᱟᱢ ᱫᱩᱲᱩᱵ ᱫᱟᱲᱮᱭᱟᱜᱼᱟ 9ᱴᱟ ᱯᱚᱨ ᱢᱟ᱾ ᱚᱛ ᱠᱚ ᱚᱛ ᱯᱚᱥᱟᱜ ᱤᱫᱤᱜ ᱠᱟᱱᱟ, ᱚᱱᱠᱟ ᱥᱤᱛᱩᱝ ᱮᱜᱼᱟᱭ᱾ ᱫᱤᱥᱟᱹ ᱢᱮᱱᱟᱜ ᱛᱤᱧᱟ᱾ ᱫᱤᱥᱚᱢ ᱨᱮ ᱢᱮᱱᱟᱜ ᱠᱤᱱᱟ᱾ ᱢᱟᱱᱮ ᱨᱚᱵᱤᱱᱫᱨᱚᱱᱟᱛᱷ ᱢᱟᱹᱡᱷᱤ, ᱢᱟᱱᱮ ᱫᱤᱥᱚᱢ ᱨᱮ ᱢᱮᱱᱟᱜ ᱠᱤᱱᱟ᱾ ᱫᱤᱥᱟᱹ, ᱚᱱᱟ ᱠᱟᱛᱷᱟ ᱵᱤᱱ ᱠᱩᱞᱤᱧ ᱠᱟᱱᱟ᱾ ᱟᱪᱪᱷᱟ, ᱥᱩᱠᱩᱞ ᱴᱩᱰᱩ, ᱡᱟᱦᱟᱸ ᱢᱟᱱᱮ ᱛᱟᱯᱢᱟᱛᱨᱟ, ᱚᱱᱟ ᱫᱚ ᱟᱹᱵᱤᱱ ᱥᱮᱱ ᱚᱱᱛᱮ ᱛᱟᱦᱮᱸ ᱞᱮᱱᱟ? ᱵᱤᱨᱵᱷᱩᱢ ᱥᱮᱱ? ᱱᱮᱛᱟᱨ ᱢᱟ ᱵᱤᱨ ᱵᱩᱨᱩ ᱠᱚ ᱩᱡᱟᱲ ᱪᱟᱵᱟ ᱠᱟᱱ ᱛᱮ ᱠᱞᱤᱢᱮᱴ ᱪᱮᱧᱡᱽ ᱪᱟᱵᱟ ᱠᱟᱱᱟ᱾ ᱦᱳᱭ, ᱚᱱᱟ ᱫᱚ ᱴᱷᱤᱠ ᱠᱟᱛᱷᱟ ᱜᱮᱵᱤᱱ ᱞᱟᱹᱭ ᱠᱟᱜᱼᱟ, ᱥᱩᱨᱟᱹᱭ᱾ ᱵᱤᱨ ᱫᱤᱥᱚᱢ ᱜᱮ ᱡᱩᱫᱤ ᱵᱟᱝ ᱛᱟᱦᱮᱱᱟ, ᱛᱚ ᱟᱹᱰᱤᱜᱟᱱ ᱠᱤᱪᱷᱩ ᱜᱮ ᱪᱮᱧᱡᱚᱜᱼᱟ᱾ ᱚᱱᱟ ᱠᱷᱟᱹᱛᱤᱨ ᱜᱮ ᱱᱚᱣᱟ ᱫᱚᱥᱟ, ᱠᱤ ᱡᱟᱹᱱᱤ ᱟᱨᱚ 10 ᱵᱚᱪᱷᱚᱨ ᱯᱚᱨ ᱟᱵᱚ ᱪᱮᱫ ᱞᱮᱠᱟ ᱵᱚᱱ ᱛᱟᱦᱮᱱᱟ ᱠᱤ ᱡᱟᱹᱱᱤ᱾ ᱢᱟᱱᱮ ᱯᱨᱤᱛᱷᱤᱵᱤ ᱫᱷᱚᱝᱥᱚ ᱨᱮᱵᱚᱱ ᱪᱟᱞᱟᱜ ᱠᱟᱱ ᱞᱮᱠᱟᱧ ᱵᱩᱡᱷᱟᱹᱣᱮᱫᱼᱟ᱾ ᱨᱚᱵᱤᱱᱫᱨᱚ ᱢᱟᱹᱡᱷᱤ, ᱟᱹᱵᱤᱱ ᱡᱟᱦᱟᱸ ᱠᱟᱛᱷᱟ ᱵᱤᱱ ᱞᱟᱹᱭ ᱠᱮᱜᱼᱟ ᱡᱮ ᱫᱤᱥᱚᱢ ᱨᱮ, ᱢᱮᱰᱟᱢ, ᱟᱹᱵᱤᱱᱟᱜ ᱦᱟᱹᱵᱤᱥ ᱫᱚ ᱪᱮᱫ ᱠᱚ? ᱦᱮᱸ᱾ ᱥᱩᱨᱟᱹᱭ, ᱡᱟᱦᱟᱸ ᱠᱟᱛᱷᱟ ᱵᱤᱱ ᱠᱩᱞᱤ ᱠᱤᱫᱤᱧᱟ, ᱚᱱᱟ ᱫᱚ ᱦᱩᱭᱩᱜ ᱠᱟᱱᱟ, ᱟᱹᱞᱤᱧ ᱦᱚᱵᱤᱥ ᱫᱚ ᱦᱩᱭᱩᱜ ᱠᱟᱱ ᱛᱟᱹᱞᱤᱧᱟ ᱱᱚᱣᱟ ᱡᱟᱹᱥᱛᱤ, ᱢᱟᱱᱮ, ᱯᱟᱲᱦᱟᱜ ᱨᱮᱱᱟᱜ ᱜᱮ ᱡᱟᱹᱥᱛᱤ ᱤᱪᱪᱷᱟᱹ ᱢᱮᱱᱟᱜ ᱛᱟᱹᱞᱤᱧᱟ, ᱟᱨ ᱪᱮᱫ ᱦᱚᱸ ᱜᱮ ᱵᱟᱝ ᱜᱮ᱾ ᱤᱱᱟᱹᱜᱮ ᱢᱤᱫᱴᱟᱝ ᱡᱮ ᱟᱹᱰᱤᱜᱟᱱ, ᱟᱹᱰᱤᱜᱟᱱ ᱯᱟᱲᱦᱟᱜ ᱟᱹᱞᱤᱧ, ᱱᱤᱭᱟᱹᱜᱮ ᱢᱤᱫᱴᱟᱝ ᱤᱪᱪᱷᱟᱹ ᱢᱮᱱᱟᱜ ᱛᱟᱹᱞᱤᱧᱟ, ᱱᱤᱭᱟᱹ ᱛᱟᱹᱞᱤᱧ ᱦᱚᱵᱤᱥ, ᱟᱨ ᱪᱮᱫ ᱫᱚ ᱵᱟᱝ ᱜᱮ᱾ ᱟᱪᱪᱷᱟ, ᱪᱮᱱᱱᱟᱭ ᱨᱮ ᱥᱩᱠᱩᱞ ᱴᱩᱰᱩ ᱩᱱᱟᱹᱜ ᱜᱟᱱ ᱦᱩᱭᱩᱜᱼᱟ᱾ ᱫᱤᱫᱤ, ᱟᱹᱵᱤᱱᱟᱜ ᱥᱩᱯᱟᱨ ᱥᱚᱝ ᱥᱟᱱᱛᱟᱲᱤ ᱨᱮᱫᱚ ᱚᱠᱟ ᱥᱮᱨᱮᱧ ᱞᱟᱹᱭ ᱵᱤᱱ? ᱟᱪᱪᱷᱟ, ᱨᱚᱵᱤᱱᱫᱨᱚᱱᱟᱛᱷ ᱢᱟᱹᱡᱷᱤ, ᱤᱧᱟᱹᱜ ᱥᱩᱯᱟᱨ ᱥᱚᱝ ᱫᱚ ᱦᱩᱭᱩᱜ ᱠᱟᱱᱟ, ᱪᱮᱫ ᱠᱚ ᱞᱟᱹᱭᱟ, ᱚᱱᱟ ᱵᱤᱨ ᱵᱟᱦᱟ ᱢᱤᱫᱴᱟᱝ ᱥᱚᱝ ᱢᱮᱱᱟᱜᱼᱟ ᱟᱹᱱᱤᱡ, ᱚᱱᱟ ᱥᱚᱝ᱾ ᱵᱤᱨ ᱵᱟᱦᱟ ᱢᱤᱫᱴᱟᱝ ᱥᱚᱝ ᱫᱚ ᱵᱟᱝ ᱠᱟᱱᱟ, ᱚᱱᱟ ᱫᱚ ᱡᱟᱥᱴ ᱩᱱᱤ ᱵᱷᱤᱰᱤᱭᱳ ᱠᱚᱨᱟᱣ ᱞᱮᱫᱟᱭ᱾ ᱟᱨ ᱱᱤᱨᱚᱧᱡᱚᱱ XY, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱨ ᱵᱟᱦᱟ ᱯᱚᱨᱚᱵᱽ ᱠᱚ ᱪᱮᱫ ᱞᱮᱠᱟ ᱯᱮ ᱢᱟᱱᱟᱣ ᱠᱮᱜᱼᱟ? ᱦᱳᱭ, ᱤᱱᱟᱹᱜᱮ ᱛᱟᱹᱞᱤᱧ, ᱢᱟᱱᱮ ᱚᱱᱟᱜᱮ ᱢᱤᱫᱴᱟᱝ ᱡᱟᱹᱥᱛᱤ, ᱢᱟᱱᱮ ᱱᱤᱛ ᱦᱚᱸ ᱪᱤᱱᱛᱟᱹ ᱵᱷᱟᱵᱽᱱᱟᱭ ᱜᱮᱭᱟᱞᱤᱧ ᱡᱮ ᱟᱨᱚ ᱡᱩᱫᱤ ᱯᱟᱲᱦᱟᱜ ᱟᱹᱞᱤᱧ, ᱱᱤᱝᱠᱟᱹ ᱪᱤᱱᱛᱟᱹᱭ ᱜᱮᱭᱟᱞᱤᱧ᱾ ᱟᱫᱚ ᱯᱟᱲᱦᱟᱣ ᱠᱟᱛᱮ ᱪᱤᱱᱛᱟᱹᱭᱟᱞᱤᱧ, ᱩᱱᱟᱹᱜ ᱯᱟᱲᱦᱟᱣ ᱠᱟᱛᱮ ᱪᱮᱫ ᱦᱩᱭᱩᱜᱼᱟ? ᱛᱳᱢᱟᱠᱮ ᱴᱤᱯᱷᱤᱱ ᱠᱚᱨᱟᱣ ᱦᱚᱸ᱾ ᱛᱮᱦᱮᱧ ᱫᱚ ᱵᱟᱹᱧ ᱴᱤᱯᱷᱤᱱ ᱟᱠᱟᱱᱟ, ᱥᱩᱠᱩᱞ ᱴᱩᱰᱩ, ᱵᱟᱹᱧ ᱴᱤᱯᱷᱤᱱ ᱟᱠᱟᱱᱟ ᱛᱮᱦᱮᱧ ᱫᱚ᱾ ᱫᱤᱫᱤ, ᱟᱹᱵᱤᱱ ᱛᱟᱞᱟ ᱞᱟᱹᱭ ᱵᱤᱱ, ᱞᱟᱹᱭ ᱫᱤᱫᱤ ᱵᱟᱹᱵᱤᱱ, ᱚᱦᱚ, ᱨᱚᱵᱤᱱᱫᱨᱚᱱᱟᱛᱷ ᱢᱟᱹᱡᱷᱤ ᱡᱟᱦᱟᱸ ᱥᱮᱨᱮᱧ, ᱚᱱᱟ ᱫᱚ ᱦᱩᱭᱩᱜ ᱠᱟᱱᱟ ᱱᱚᱣᱟ ᱢᱤᱫᱴᱟᱝ ᱥᱮᱨᱮᱧ ᱢᱮᱱᱟᱜᱼᱟ ᱥᱮ, ᱱᱚᱣᱟ ᱱᱤᱞ ᱱᱤᱞ ᱢᱮᱫ ᱨᱮ ᱛᱤᱱᱟᱹᱜ ᱠᱩᱠᱢᱩ ᱢᱮᱱᱟᱜ ᱟᱹᱱᱤᱡ, ᱚᱱᱮ ᱚᱱᱟ ᱥᱮᱨᱮᱧ᱾ ᱩᱱᱟᱹᱜ ᱛᱮᱞᱟ ᱵᱟᱹᱧ ᱵᱟᱰᱟᱭᱟ ᱟᱨ ᱩᱱᱟᱹᱜ ᱦᱚᱭᱛᱳ ᱟᱞᱚᱯᱮ ᱞᱟᱸᱫᱟᱭᱟ᱾ ᱚᱱᱟ ᱥᱮᱨᱮᱧ ᱴᱟᱜ᱾ ᱚᱱᱚᱱᱛᱚ ᱦᱟᱸᱥᱫᱟ, ᱟᱪᱪᱷᱟ᱾ ᱳᱠᱮ, ᱜᱩᱰ ᱱᱟᱭᱤᱴ᱾ ᱟᱵᱟᱨ ᱦᱤᱡᱩᱜ ᱢᱮ ᱱᱟᱜ ᱱᱚᱝᱠᱟ ᱜᱮ᱾ ᱟᱨ ᱟᱢ ᱛᱤᱱᱟᱹᱜ ᱤᱧ ᱥᱟᱞᱟᱜ ᱠᱟᱱᱮᱠᱴ ᱮᱢ ᱛᱟᱦᱮᱱᱟ, ᱩᱱᱟᱹᱜ ᱜᱮ ᱤᱧ ᱨᱮᱱ ᱯᱷᱨᱮᱱᱰᱥ ᱦᱚᱸ ᱟᱢ ᱴᱷᱮᱱ ᱠᱚ ᱡᱚᱭᱮᱱᱚᱜᱼᱟ ᱠᱚ᱾ ᱚᱱᱟ ᱠᱷᱟᱹᱛᱤᱨ ᱤᱧ ᱢᱮᱛᱟᱢ ᱠᱟᱱᱟ ᱡᱮ ᱚᱵᱚᱥᱥᱳᱭ ᱥᱟᱯᱳᱨᱴ ᱟᱢ ᱛᱤᱱᱟᱹᱜ ᱮᱢ ᱠᱷᱚᱡᱟ, ᱤᱧ ᱦᱚᱸ ᱩᱱᱟᱹᱜ ᱜᱮ ᱥᱟᱯᱳᱨᱴ ᱤᱧ ᱮᱢ ᱫᱟᱲᱮᱭᱟᱢᱟ᱾ ᱵᱟᱴ ᱟᱢ ᱤᱧᱟᱹᱜ ᱞᱟᱭᱤᱵᱷ ᱨᱮ ᱦᱮᱡ ᱦᱩᱭᱩᱜ ᱛᱟᱢᱟ, ᱤᱧᱟᱹᱜ ᱵᱷᱤᱰᱤᱭᱳ ᱦᱚᱸ ᱧᱮᱞ ᱦᱩᱭᱩᱜ ᱛᱟᱢᱟ᱾ ᱦᱳᱭ, ᱢᱤᱫᱴᱟᱝ ᱠᱩᱠᱞᱤ ᱢᱮᱱᱟᱜᱼᱟ᱾ ᱱᱤᱨᱚᱧᱡᱚᱱ XYZ, ᱦᱮᱸ, ᱞᱟᱹᱭ ᱢᱮ᱾ ᱠᱩᱞᱤ ᱠᱮᱫ ᱢᱤᱭᱟᱹᱧ, ᱵᱟᱦᱟ ᱯᱚᱨᱚᱵᱽ ᱠᱚ ᱪᱮᱫ ᱞᱮᱠᱟ ᱯᱮ ᱢᱟᱱᱟᱣ ᱠᱮᱜᱼᱟ? ᱵᱟᱢ ᱞᱟᱹᱭ ᱞᱮᱜᱼᱟ ᱪᱮᱫᱟᱜ? ᱟᱨ ᱟᱹᱵᱤᱱᱟᱜ ᱦᱚᱵᱤᱥ ᱫᱚ ᱪᱮᱫ ᱠᱟᱱᱟ? ᱥᱩᱨᱟᱹᱭ, ᱟᱹᱵᱤᱱᱟᱜ ᱦᱚᱵᱤᱥ ᱫᱚ ᱪᱮᱫ ᱠᱟᱱᱟ? ᱜᱮ ᱧᱮᱞᱚᱜ ᱠᱟᱱᱟ᱾ ᱢᱩᱨᱢᱩ ᱨᱟᱡᱽ ᱫᱟᱫᱟ, ᱪᱮᱫ ᱮᱢ ᱞᱟᱹᱭᱮᱜᱼᱟ? ᱡᱷᱚᱛᱚ ᱦᱚᱲ ᱞᱟᱭᱤᱵᱷ ᱨᱮ᱾ ᱪᱮᱫᱟᱜ ᱫᱟᱫᱟ? ᱡᱷᱚᱛᱚ ᱦᱚᱲ ᱚᱱᱠᱟ ᱦᱚᱞᱟᱱᱟᱜ ᱞᱟᱭᱤᱵᱷ ᱢᱚᱛᱚ ᱪᱟᱞᱟᱜ ᱠᱟᱱᱟ ᱠᱤ? ᱦᱚᱞᱟ ᱢᱟ ᱛᱟᱣ ᱞᱟᱹᱭ ᱛᱟᱦᱮᱸᱫ ᱡᱮ ᱦᱚᱞᱟ ᱠᱟᱹᱴᱤᱡ ᱴᱨᱟᱵᱷᱮᱞᱤᱝ ᱮᱫ ᱛᱟᱦᱮᱸᱫ, ᱚᱱᱟ ᱠᱷᱟᱹᱛᱤᱨ ᱦᱚᱭᱛᱳ ᱧᱩᱛ ᱜᱮᱢ ᱧᱮᱞᱮᱜᱼᱟ ᱦᱚᱭᱛᱳ, ᱠᱤᱱᱛᱩ ᱛᱮᱦᱮᱧ ᱦᱚᱸ ᱚᱠᱟ ᱤᱭᱩᱱᱤᱵᱷᱟᱨᱥᱤᱴᱤ ᱨᱮ ᱫᱤᱫᱤ ᱚᱞᱟᱜ ᱦᱩᱭ ᱠᱟᱱᱟ? ᱢᱟᱱᱮ ᱨᱚᱵᱤᱱᱫᱨᱚᱱᱟᱛᱷ ᱢᱟᱹᱡᱷᱤ, ᱢᱟᱱᱮ ᱚᱠᱟ ᱤᱭᱩᱱᱤᱵᱷᱟᱨᱥᱤᱴᱤ ᱨᱮ ᱯᱟᱲᱦᱟᱣ ᱦᱩᱭ ᱠᱟᱱᱟ, ᱚᱱᱟ ᱠᱟᱛᱷᱟ ᱵᱤᱱ ᱠᱩᱞᱤᱧ ᱠᱟᱱᱟ᱾ ᱢᱮᱰᱟᱢ, ᱪᱮᱫ ᱠᱚᱢ ᱪᱤᱠᱟᱹᱭᱮᱫᱟ? ᱪᱮᱫ ᱦᱚᱸ ᱵᱟᱝᱜᱮ, ᱛᱮᱦᱮᱧ ᱱᱳᱴᱤᱥ ᱮᱫ ᱯᱮᱭᱟᱹᱧ ᱡᱮ ᱛᱤᱱᱟᱹᱜ ᱜᱟᱱ ᱦᱚᱲ ᱛᱮᱦᱮᱧ ᱡᱚᱭᱮᱱᱚᱜ ᱠᱟᱱᱟ ᱯᱮ ᱞᱟᱭᱤᱵᱷ ᱨᱮ᱾ ᱵᱟᱦᱟ ᱯᱚᱨᱚᱵᱽ ᱫᱚ ᱱᱟᱯᱟᱭ ᱛᱮᱜᱮ ᱟᱪᱪᱷᱟ, ᱟᱹᱰᱤ ᱱᱟᱯᱟᱭ ᱠᱟᱛᱷᱟ᱾ ᱦᱳᱭ, ᱟᱨ ᱪᱮᱫ ᱞᱮᱠᱟ ᱢᱮᱱᱟᱜ ᱢᱮᱭᱟ ᱛᱟᱦᱞᱮ ᱱᱤᱛᱚᱜ ᱚᱱᱛᱮ? ᱱᱤᱛᱚᱜ ᱠᱳᱞᱠᱟᱛᱟ ᱨᱮᱜᱮ ᱢᱮᱱᱟᱜ ᱢᱮᱭᱟ ᱛᱚ, ᱥᱮ ᱚᱠᱟᱨᱮ? তোমার ভিডিওগুলো অনেক ভালো লাগে। ᱥᱩᱠᱩᱞ ᱴᱩᱰᱩ, ᱚᱵᱚᱥᱥᱳᱭ ᱪᱮᱥᱴᱟᱭᱟᱹᱧ ᱡᱟᱛᱮ ᱟᱨᱚ ᱵᱷᱟᱹᱜᱤ ᱵᱷᱤᱰᱤᱭᱳ ᱠᱚᱨᱟᱣ ᱨᱮᱱᱟᱜ᱾ ᱥᱩᱠᱩᱞ ᱴᱩᱰᱩ, ᱞᱟᱹᱭᱮᱫᱼᱟ ᱵᱤᱱ ᱡᱮ ᱵᱷᱤᱰᱤᱭᱳᱜᱩᱞᱳ, ᱢᱟᱱᱮ, ᱵᱷᱤᱰᱤᱭᱳᱴᱟᱜ ᱱᱟᱯᱟᱭ ᱜᱮ, ᱢᱟᱱᱮ, ᱵᱷᱟᱹᱜᱤ ᱵᱩᱡᱷᱟᱹᱣ ᱜᱮᱭᱟ ᱵᱤᱱ, ᱠᱤᱱᱛᱩ ᱵᱟᱹᱧ ᱵᱟᱲᱟᱭᱟ ᱛᱤᱱᱟᱹᱜ ᱟᱸᱴ ᱵᱷᱟᱹᱜᱤ ᱯᱮ ᱵᱩᱡᱷᱟᱹᱣᱮᱫᱼᱟ ᱵᱟ ᱠᱷᱟᱨᱟᱯ, ᱠᱤᱱᱛᱩ ᱠᱤᱪᱷᱩ ᱦᱚᱲ ᱞᱟᱭᱤᱵᱷ ᱨᱮᱦᱚᱸ ᱠᱚ ᱦᱤᱡᱩᱜ ᱜᱮᱭᱟ ᱠᱚ ᱡᱮ ᱤᱧᱟᱹᱜ ᱵᱷᱤᱰᱤᱭᱳ ᱰᱤᱥᱞᱟᱭᱤᱠ ᱜᱚᱫ ᱠᱟᱜᱼᱟ ᱠᱚ᱾ ᱛᱚ ᱚᱱᱟ ᱠᱚ ᱡᱤᱱᱤᱥ ᱠᱷᱟᱨᱟᱯ ᱵᱩᱡᱷᱟᱹᱜᱼᱟ ᱥᱮ᱾ ᱱᱚᱛᱮ ᱫᱚ ᱢᱤᱥᱴᱤ ᱢᱤᱥᱴᱤ ᱠᱟᱛᱷᱟ ᱞᱟᱹᱭᱮᱫᱼᱟ ᱠᱚ ᱥᱟᱢᱟᱝ ᱛᱮᱫᱚ, ᱟᱨ ᱛᱟᱭᱱᱚᱢ ᱛᱮᱫᱚ ᱡᱷᱚᱛᱚ ᱰᱤᱥᱞᱟᱭᱤᱠ ᱠᱚ ᱮᱢ ᱜᱚᱫ ᱠᱟᱜ ᱠᱟᱱᱟ᱾ ᱚᱱᱠᱟᱱ ᱠᱚ ᱦᱚᱸ ᱢᱮᱱᱟᱜ ᱠᱚᱣᱟ ᱠᱳᱞᱠᱟᱛᱟ ᱨᱮᱜᱮ᱾ ᱟᱪᱪᱷᱟ, ᱱᱟᱯᱟᱭ᱾ ᱫᱟᱠᱟ ᱠᱚᱢ ᱡᱚᱢ ᱠᱮᱜᱼᱟ ᱥᱮ ᱵᱟᱝᱟ, ᱱᱤᱨᱚᱧᱡᱚᱱ? ᱨᱚᱵᱤᱱᱫᱨᱚᱱᱟᱛᱷ ᱢᱟᱹᱡᱷᱤ, ᱚᱠᱟ ᱤᱭᱩᱱᱤᱵᱷᱟᱨᱥᱤᱴᱤ ᱨᱤᱧ ᱯᱟᱲᱦᱟᱣ ᱠᱟᱱᱟ, ᱚᱱᱟ ᱠᱟᱛᱷᱟ ᱵᱤᱱ ᱠᱩᱞᱤᱧ ᱠᱟᱱᱟ᱾ ᱟᱪᱪᱷᱟ᱾ ᱤᱧ ᱫᱚ ᱠᱚᱞᱞᱟᱱᱤ ᱤᱭᱩᱱᱤᱵᱷᱟᱨᱥᱤᱴᱤ ᱨᱮ, ᱞᱟᱥᱴ ᱡᱮᱴᱟ ᱤᱭᱩᱱᱤᱵᱷᱟᱨᱥᱤᱴᱤ ᱢᱟ, ᱡᱟᱦᱟᱸ ᱵᱤᱮ ᱡᱟᱦᱟᱸ ᱠᱚᱞᱮᱡᱽ ᱨᱤᱧ ᱠᱚᱨᱟᱣ ᱟᱠᱟᱫᱼᱟ, ᱚᱱᱟ ᱟᱞᱟᱫᱟ, ᱮᱢᱮ ᱡᱟᱦᱟᱸ ᱠᱚᱞᱮᱡᱽ ᱨᱤᱧ ᱠᱚᱨᱟᱣ ᱟᱠᱟᱫᱼᱟ, ᱚᱱᱟ ᱟᱞᱟᱫᱟ᱾ ᱛᱚ ᱞᱟᱥᱴ ᱡᱮᱴᱟᱧ ᱠᱚᱨᱟᱣ ᱟᱠᱟᱫᱼᱟ, ᱚᱱᱟ ᱫᱚ ᱠᱚᱞᱞᱟᱱᱤ ᱤᱭᱩᱱᱤᱵᱷᱟᱨᱥᱤᱴᱤ ᱛᱤᱧ᱾ ᱢᱤᱫᱴᱟᱝ ᱠᱩᱫᱩᱢ᱾ ᱨᱚᱵᱤᱱᱫᱨᱚᱱᱟᱛᱷ ᱢᱟᱹᱡᱷᱤ, ᱚᱵᱚᱥᱥᱳᱭ, ᱚᱵᱚᱥᱥᱳᱭ, ᱠᱩᱫᱩᱢ ᱫᱚ ᱚᱵᱚᱥᱥᱳᱭ ᱞᱟᱹᱭ ᱜᱮ ᱫᱚᱨᱠᱟᱨ᱾ ᱚᱱᱟ ᱠᱷᱟᱹᱛᱤᱨ ᱜᱤᱧ ᱢᱮᱛᱟ ᱵᱚᱱ ᱠᱟᱱᱟ, ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱞᱟᱹᱭ ᱛᱟᱵᱚ ᱯᱮ ᱠᱩᱫᱩᱢ ᱠᱚ᱾ ᱟᱨ ᱡᱟᱦᱟᱸ ᱠᱚ ᱡᱤᱱᱤᱥ ᱵᱟᱹᱧ ᱵᱟᱲᱟᱭᱟ, ᱛᱚ ᱚᱱᱟ ᱠᱚ ᱡᱤᱱᱤᱥ ᱟᱯᱮ ᱴᱷᱮᱱ ᱠᱷᱚᱱ ᱤᱧᱟᱹᱜ ᱥᱤᱠᱠᱷᱟ ᱨᱮᱱᱟᱜ ᱫᱚᱨᱠᱟᱨ ᱠᱟᱱ ᱛᱤᱧᱟᱹ᱾ ᱤᱧᱟᱹᱜ ᱫᱚ ᱚᱞᱚᱜ ᱯᱟᱲᱦᱟᱣ ᱥᱟᱯᱳᱨᱴ ᱫᱚ ᱟᱹᱰᱤ ᱜᱮ ᱠᱩᱥᱤᱭᱟᱜᱼᱟ, ᱟᱨ ᱵᱟᱹᱠᱤ ᱪᱮᱫ ᱠᱚ ᱠᱚ ᱠᱚᱢ ᱤᱱᱴᱟᱨᱮᱥᱴ ᱠᱷᱚᱱ ᱠᱚᱢ ᱤᱱᱴᱟᱨᱮᱥᱴ᱾ ᱤᱧ ᱫᱚ ᱚᱞᱚᱜ ᱯᱟᱲᱦᱟᱣ ᱥᱟᱯᱳᱨᱴ ᱫᱚ ᱟᱹᱰᱤ ᱜᱮ ᱠᱩᱥᱤᱭᱟᱜᱼᱟ, ᱵᱟᱹᱠᱤ ᱡᱟᱦᱟᱸ ᱦᱚᱸ ᱠᱚᱢ ᱤᱱᱴᱟᱨᱮᱥᱴ᱾ ᱟᱪᱪᱷᱟ, ᱟᱪᱪᱷᱟ, ᱟᱹᱰᱤ ᱱᱟᱯᱟᱭ ᱠᱟᱛᱷᱟ ᱠᱟᱱᱟ ᱚᱱᱟ ᱢᱟ ᱛᱟᱦᱚᱞᱮ᱾ ᱟᱨ ᱟᱹᱵᱤᱱ ᱪᱮᱫ ᱵᱤᱱ ᱪᱤᱠᱟᱹᱭ ᱜᱮᱭᱟ? ᱵᱟᱹᱵᱤᱱ ᱞᱟᱹᱭ ᱞᱮᱜᱼᱟ ᱥᱩᱨᱟᱹᱭ᱾ ᱢᱤᱫᱴᱟᱝ ᱠᱩᱫᱩᱢ᱾ ᱟᱪᱪᱷᱟ, ᱥᱩᱨᱟᱹᱭ, ᱢᱤᱫᱴᱟᱝ ᱠᱩᱫᱩᱢ ᱞᱟᱹᱭ ᱵᱤᱱ᱾ ᱤᱧ ᱢᱟ ᱠᱩᱫᱩᱢ ᱵᱟᱹᱧ ᱵᱟᱲᱟᱭᱟ, ᱛᱚᱵᱮ ᱠᱤᱨᱚᱱ ᱴᱩᱰᱩ, ᱟᱪᱪᱷᱟ, ᱟᱹᱰᱤ ᱫᱤᱱ ᱯᱚᱨᱮᱢ ᱦᱮᱡ ᱮᱱᱟ ᱞᱟᱭᱤᱵᱷ ᱨᱮ᱾ ᱪᱮᱫ ᱠᱚᱢ ᱪᱤᱠᱟᱹᱭᱮᱜᱼᱟ? ᱪᱮᱫ ᱞᱮᱠᱟ ᱢᱮᱱᱟᱜ ᱢᱮᱭᱟ, ᱠᱤᱨᱚᱱ? ᱟᱨ ᱨᱟᱡᱽ ᱢᱩᱨᱢᱩ, ᱨᱟᱡᱽ ᱫᱟᱫᱟ, ᱚᱠᱟᱭᱮᱱᱟᱢ ᱟᱢ ᱫᱚ? ᱥᱩᱫᱷᱩ ᱢᱤᱫᱴᱟᱝ ᱠᱚᱢᱮᱱᱴ ᱮᱢ ᱠᱟᱛᱮ ᱮᱢ ᱪᱟᱞᱟᱣᱮᱱᱟ᱾ ᱥᱩᱥᱢᱤᱛᱟ ᱦᱮᱢᱵᱨᱚᱢ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱪᱮᱫ ᱞᱮᱠᱟ ᱢᱮᱱᱟᱜ ᱵᱤᱱᱟ? ᱴᱷᱤᱠ᱾ ᱟᱪᱪᱷᱟ, ᱦᱮᱸ, ᱠᱤᱨᱚᱱ ᱴᱩᱰᱩ, ᱱᱟᱯᱟᱭ ᱨᱮᱜᱮ ᱛᱟᱦᱮᱱ ᱢᱮ᱾ ᱟᱨ ᱚᱱᱛᱮ ᱪᱮᱫ ᱞᱮᱠᱟ ᱜᱚᱨᱚᱢ, ᱥᱤᱛᱩᱝ ᱠᱚ ᱪᱮᱫ ᱞᱮᱠᱟ ᱚᱱᱛᱮ ᱨᱮ? ᱥᱩᱥᱢᱤᱛᱟ ᱦᱮᱢᱵᱨᱚᱢ, ᱪᱮᱫ ᱞᱮᱠᱟ ᱢᱮᱱᱟᱜ ᱵᱤᱱᱟ? ᱟᱞᱚᱵᱤᱱ ᱪᱟᱞᱟᱣ ᱛᱷᱟᱨᱚᱜᱼᱟ ᱩᱱᱟᱹᱜ ᱞᱚᱜᱚᱱ ᱫᱚ᱾ ᱪᱮᱫ ᱵᱤᱱ ᱪᱤᱠᱟᱹᱭᱮᱜᱼᱟ ᱟᱨ? ᱮᱞᱵᱟᱢ ᱠᱚᱵᱮ ᱟᱥᱵᱮ? ᱮᱞᱵᱟᱢ᱾ ᱥᱩᱠᱩᱞ ᱴᱩᱰᱩ, ᱮᱞᱵᱟᱢ ᱛᱤᱥᱚᱜ ᱦᱤᱡᱩᱜᱼᱟ ᱵᱚᱞᱛᱮ ᱵᱟᱹᱧ ᱵᱩᱡᱷᱟᱹᱣ ᱫᱟᱲᱮᱭᱟᱜ ᱠᱟᱱᱟ᱾ ᱮᱞᱵᱟᱢ ᱛᱤᱥᱚᱜ ᱦᱤᱡᱩᱜᱼᱟ ᱢᱮᱱᱛᱮ ᱵᱟᱹᱧ ᱵᱩᱡᱷᱟᱹᱣ ᱞᱮᱜᱼᱟ, ᱥᱩᱠᱩᱞ ᱴᱩᱰᱩ᱾ ᱠᱩᱫᱩᱢ ᱨᱮ ᱠᱩᱲᱤᱫ ᱠᱩᱲᱤᱫ ᱚᱱᱮ ᱚᱱᱮ ᱟᱢ ᱫᱟᱜ ᱢᱮᱭᱟ᱾ ᱮᱢ ᱫᱟᱜ ᱢᱮᱭᱟ ᱪᱟᱵᱟ ᱪᱮᱫ ᱮᱢ ᱠᱚᱭᱚᱜ ᱨᱩᱣᱟᱹᱲ, ᱠᱚᱭᱚᱜ ᱨᱩᱣᱟᱹᱲ ᱫᱤᱧ, ᱫᱤᱧ, ᱫᱤᱧ᱾ ᱟᱪᱪᱷᱟ᱾ ᱟᱪᱪᱷᱟ, ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱥᱩᱨᱟᱹᱭ ᱢᱤᱫᱴᱟᱝ ᱠᱩᱫᱩᱢᱮ ᱞᱟᱹᱭ ᱠᱟᱜᱼᱟᱭ, ᱚᱱᱟ ᱠᱩᱫᱩᱢ ᱨᱮᱱᱟᱜ ᱮᱱᱥᱟᱨ ᱫᱚ ᱪᱮᱫ ᱦᱩᱭᱩᱜᱼᱟ, ᱠᱟᱹᱴᱤᱡ ᱞᱟᱹᱭ ᱛᱟᱵᱚ ᱯᱮ᱾ ᱚᱡᱚᱭ ᱠᱩᱢᱟᱨ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱠᱤᱨᱚᱱ ᱴᱩᱰᱩ, ᱥᱩᱠᱩᱞ ᱴᱩᱰᱩ, ᱡᱟᱦᱟᱸᱭ ᱠᱚᱜᱮ ᱞᱟᱭᱤᱵᱷ ᱨᱮ ᱢᱮᱱᱟᱜ ᱯᱮᱭᱟ, ᱟᱨ ᱱᱤᱛᱚᱜ ᱜᱮ ᱥᱩᱨᱟᱹᱭ ᱢᱤᱫᱴᱟᱝ ᱠᱩᱫᱩᱢᱮ ᱞᱟᱹᱭ ᱠᱮᱜᱼᱟᱭ, ᱛᱚ ᱚᱱᱟ ᱠᱩᱫᱩᱢ, ᱢᱟᱱᱮ ᱠᱩᱫᱩᱢ ᱟᱨᱠᱤ, ᱡᱩᱫᱤ ᱯᱮ ᱞᱟᱹᱭ ᱫᱟᱲᱮᱭᱟᱜ ᱠᱷᱟᱱ ᱞᱟᱹᱭ ᱛᱟᱵᱚ ᱯᱮ᱾ ᱩᱱᱤ ᱟᱢ ᱫᱟᱜ ᱢᱮᱭᱟ, ᱫᱟᱜ ᱢᱮᱭᱟ, ᱪᱮᱫ ᱮᱢ ᱠᱚᱭᱚᱜ ᱨᱩᱣᱟᱹᱲ ᱠᱟᱱᱟ? ᱩᱱᱤ ᱮᱢ ᱫᱟᱜ ᱢᱮᱭᱟ, ᱫᱟᱜ ᱟᱫ ᱢᱮᱭᱟ᱾ ᱟᱪᱪᱷᱟ, ᱟᱪᱪᱷᱟ, ᱩᱱᱤ ᱟᱢ ᱟᱫ ᱢᱮᱭᱟ᱾ ᱠᱚᱭᱚᱜ ᱨᱩᱣᱟᱹᱲ᱾ ᱟᱨ ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱱᱚᱣᱟ ᱠᱩᱫᱩᱢ ᱨᱮᱱᱟᱜ ᱠᱟᱹᱴᱤᱡ ᱡᱟᱦᱟᱸᱭ ᱜᱮ ᱮᱱᱥᱟᱨ ᱮᱢ ᱛᱟᱵᱚ ᱯᱮ᱾ ᱢᱤᱫᱴᱟᱝ ᱥᱮᱨᱮᱧ ᱥᱮᱨᱮᱧ᱾ ᱨᱚᱵᱤᱱᱫᱨᱚᱱᱟᱛᱷ ᱢᱟᱹᱡᱷᱤ ᱥᱩᱨᱟᱹᱭ ᱢᱤᱫᱴᱟᱝ ᱠᱩᱫᱩᱢᱮ ᱞᱟᱹᱭ ᱠᱟᱜᱼᱟᱭ, ᱚᱱᱟ ᱠᱩᱫᱩᱢ ᱨᱮᱱᱟᱜ ᱮᱱᱥᱟᱨ ᱪᱮᱫ ᱦᱩᱭᱩᱜᱼᱟ? ᱠᱟᱹᱴᱤᱡ ᱥᱚᱞᱵᱷ ᱵᱤᱱ ᱟᱹᱞᱤᱧ ᱥᱟᱶᱛᱮ᱾ ᱟᱢᱟᱜ ᱧᱩᱛᱩᱢ ᱪᱮᱫ? ᱚᱡᱚᱭ ᱠᱩᱢᱟᱨ, ᱚᱱᱟ ᱫᱚ ᱧᱩᱛᱩᱢ ᱫᱚ ᱵᱟᱹᱧ ᱵᱟᱰᱟᱭ ᱜᱮᱭᱟ ᱱᱟᱜ, ᱤᱧ ᱵᱟᱰᱟᱭ ᱦᱚᱪᱚ ᱵᱚᱱᱟ, ᱞᱟᱭᱤᱵᱷ ᱨᱮ ᱛᱟᱦᱮᱸ ᱦᱩᱭᱩᱜ ᱛᱟᱯᱮᱭᱟ᱾ ᱟᱨ ᱛᱮᱦᱮᱧ ᱜᱟᱯᱟ ᱫᱚ ᱤᱧᱟᱹᱜ ᱧᱩᱛᱩᱢ ᱦᱚᱸ ᱵᱟᱹᱧ ᱞᱟᱹᱭ ᱠᱟᱜᱼᱟ᱾ ᱟᱨ ᱱᱚᱰᱮ ᱥᱩᱨᱟᱹᱭ ᱢᱤᱫᱴᱟᱝ ᱠᱩᱫᱩᱢᱮ ᱞᱟᱹᱭ ᱠᱟᱜᱼᱟᱭ, ᱚᱱᱟ ᱨᱮᱱᱟᱜ ᱠᱟᱹᱴᱤᱡ ᱥᱚᱞᱵᱷ ᱛᱟᱵᱚ ᱵᱤᱱ᱾ ᱥᱩᱥᱢᱤᱛᱟ ᱦᱮᱢᱵᱨᱚᱢ, ᱟᱹᱵᱤᱱ ᱦᱚᱸ ᱱᱚᱣᱟ ᱫᱚᱧ ᱢᱮᱛᱟᱵᱤᱱ ᱠᱟᱱᱟ, ᱫᱚᱢᱮ ᱠᱟᱹᱢᱤ ᱦᱩᱭᱩᱜ ᱠᱟᱱᱟ᱾ ᱠᱩᱫᱩᱢ ᱨᱮ 8 ᱢᱮ, 8 ᱢᱮ, ᱟᱢᱮ, ᱟᱢᱮ, 8 ᱢᱮ᱾ ᱪᱮᱫ ᱮᱢ ᱠᱚᱭᱚᱜ ᱨᱩᱣᱟᱹᱲᱟ? ᱪᱮᱫ ᱮᱢ ᱠᱚᱭᱚᱜ ᱨᱩᱣᱟᱹᱲᱟ? ᱥᱩᱨᱟᱭ, ᱱᱚᱣᱟ ᱨᱮᱱᱟᱜ ᱮᱱᱥᱟᱨ ᱫᱚ ᱪᱮᱫ? ᱯᱷᱳᱱ ᱦᱩᱭᱩᱜᱼᱟ ᱥᱮ? ᱢᱮᱰᱟᱢ, ᱪᱮᱫ ᱮᱢ ᱪᱤᱠᱟᱹᱭᱮᱫᱟ? ᱠᱷᱟᱴᱚ ᱢᱚᱪᱟᱛᱮ ᱞᱟᱹᱭ ᱢᱮ᱾ ᱦᱚᱪᱚᱴ ᱠᱷᱚᱱ᱾ ᱱᱤᱨᱚᱧᱡᱚᱱᱮ ᱞᱟᱹᱭᱮᱜᱼᱟᱭ, ᱦᱚᱪᱚᱴ ᱢᱟᱱᱮ ᱦᱚᱪᱚᱴ ᱠᱷᱟᱣᱟ, ᱢᱟᱱᱮ ᱪᱮᱫ ᱠᱚ ᱞᱟᱹᱭᱟ ᱚᱱᱟ ᱫᱚ ᱥᱟᱱᱛᱟᱲ ᱛᱮ? ᱟᱪᱪᱷᱟ ᱱᱤᱨᱚᱧᱡᱚᱭ, ᱚᱱᱟ ᱦᱚᱸᱧ ᱦᱤᱲᱤᱧ ᱠᱟᱜᱼᱟ ᱡᱮ ᱦᱚᱪᱚᱴ ᱠᱷᱟᱣᱟ ᱫᱚ ᱪᱮᱫ ᱠᱚ ᱞᱟᱹᱭᱟ? ᱟᱢ ᱩᱠᱩᱨᱮ ᱠᱟᱱᱟᱢ? ᱟᱢ ᱩᱠᱩᱨᱤᱧ ᱠᱟᱱᱟᱢ? ᱟᱪᱪᱷᱟ, ᱚᱡᱚᱭ ᱠᱩᱢᱟᱨ, ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱ᱾ ᱟᱯ ᱥᱮ ᱵᱟᱛᱟᱭᱮ ᱱᱟ, ᱟᱯ ᱵᱟᱛᱟᱭᱮ᱾ ᱟᱪᱪᱷᱟ, ᱠᱤᱨᱚᱱ ᱴᱩᱰᱩ᱾ ᱟᱪᱪᱷᱟ, ᱵᱟᱹᱧ ᱵᱩᱡᱷᱟᱹᱣ ᱞᱮᱜᱼᱟ ᱥᱩᱨᱟᱭ, ᱪᱮᱫ ᱢᱟᱱᱮ ᱱᱚᱣᱟ ᱨᱮᱱᱟᱜ ᱪᱮᱫ ᱦᱩᱭᱩᱜᱼᱟ ᱮᱱᱥᱟᱨ ᱴᱟᱜ? ᱢᱮᱰᱟᱢ, ᱪᱮᱫ ᱮᱢ ᱪᱤᱠᱟᱹᱭᱮᱫᱟ? ᱡᱮ ᱠᱷᱟᱴᱚ ᱢᱟᱪᱷᱟᱛᱮ ᱮᱢ᱾ ᱯᱷᱳᱱ ᱠᱤ ᱦᱩᱭᱩᱜᱼᱟ? ᱛᱚᱦᱚᱫ᱾ ᱟᱪᱪᱷᱟ, ᱦᱳᱭ, ᱛᱚᱦᱚᱫ᱾ ᱢᱮᱰᱟᱢ, ᱠᱩᱫᱩᱢ ᱨᱮᱭᱟᱜ ᱛᱮᱞᱟ ᱫᱚ ᱡᱚᱠᱷᱚᱱ ᱵᱚ ᱪᱟᱞᱟᱜ ᱪᱟᱞᱟᱜ ᱛᱮ ᱡᱟᱸᱜᱟ ᱨᱮᱵᱚᱱ᱾ ᱟᱹᱰᱤ ᱱᱟᱯᱟᱭ ᱠᱟᱛᱷᱟ᱾ ᱟᱪᱪᱷᱟ, ᱛᱚᱦᱚᱫ ᱞᱮᱱᱠᱷᱟᱱ ᱛᱟᱦᱞᱮ ᱨᱟᱥᱛᱟᱢ ᱟᱫᱟ, ᱛᱟᱭ ᱛᱚ? बता दीजिए, मेरा लाइव में भी आइएगा, सबको बता दीजिए। ᱟᱪᱪᱷᱟ, ᱠᱤᱨᱚᱱ ᱴᱩᱰᱩ, ᱟᱢ ᱡᱟᱦᱟᱸ ᱠᱟᱛᱷᱟᱢ ᱞᱟᱹᱭᱮᱜᱼᱟ ᱡᱮ ᱞᱟᱭᱤᱵᱷ ᱨᱮ ᱦᱮᱡ ᱠᱟᱛᱷᱟ, ᱦᱮᱸ ᱥᱮ, ᱟᱢ ᱠᱚᱱᱴᱤᱱᱤᱭᱩ ᱞᱟᱭᱤᱵᱷ ᱨᱮ ᱦᱤᱡᱩᱜ ᱢᱮ, ᱟᱨ ᱵᱟᱝ ᱞᱟᱹᱭ ᱦᱩᱭᱩᱜ ᱛᱟᱢᱟ ᱱᱤᱭᱟᱹ ᱠᱟᱛᱷᱟ ᱤᱧ ᱴᱷᱮᱱ ᱡᱮ ᱦᱤᱡᱩᱜ ᱢᱮᱛᱟ ᱠᱚᱢ ᱢᱮᱱᱛᱮ, ᱚᱴᱳᱢᱮᱴᱤᱠᱞᱤ ᱟᱢ ᱴᱷᱮᱱ ᱠᱚ ᱪᱟᱞᱟᱜᱼᱟ᱾ ᱞᱟᱹᱭ ᱵᱟᱝ ᱦᱩᱭᱩᱜ ᱛᱟᱢᱟ, ᱚᱴᱳᱢᱮᱴᱤᱠᱞᱤ ᱟᱢ ᱴᱷᱮᱱ ᱠᱚ ᱪᱟᱞᱟᱜᱼᱟ ᱱᱟᱜ᱾ ᱛᱚᱦᱚᱫ, ᱛᱚᱦᱚᱫ, ᱟᱪᱪᱷᱟ, ᱛᱚᱦᱚᱫ, ᱛᱚᱦᱚᱫ ᱞᱮᱱᱠᱷᱟᱱ ᱠᱚᱭᱚᱜ ᱨᱩᱣᱟᱹᱲᱟᱵᱚᱱ᱾ ᱦᱳᱭ, ᱛᱚᱦᱚᱫ ᱞᱮᱱᱠᱷᱟᱱ ᱢᱟᱵᱚᱱ ᱠᱚᱭᱚᱜ ᱨᱩᱣᱟᱹᱲᱟᱵᱚᱱ᱾ ᱚᱵᱚᱥᱥᱳᱭ᱾ ᱱᱟᱯᱟᱭ᱾ ᱡᱚᱠᱷᱚᱱ ᱜᱮ ᱞᱟᱭᱤᱵᱷ ᱨᱮᱵᱤᱱ ᱦᱤᱡᱩᱜᱼᱟ, ᱢᱤᱫᱴᱟᱝ ᱠᱟᱛᱮ ᱠᱩᱫᱩᱢ ᱵᱤᱱ ᱟᱹᱜᱩ ᱛᱟᱨᱟᱭᱟ᱾ ᱱᱤᱨᱚᱧᱡᱚᱱ ᱫᱚ ᱴᱷᱤᱠ ᱜᱮ ᱞᱟᱹᱭ ᱠᱟᱜᱼᱟᱭ᱾ ᱱᱤᱨᱚᱧᱡᱚᱱ, ᱴᱷᱤᱠ ᱠᱟᱛᱷᱟ ᱜᱮᱢ ᱞᱟᱹᱭ ᱠᱟᱜᱼᱟ ᱟᱢ ᱫᱚ᱾ ᱦᱚᱪᱚᱴ, ᱢᱟᱱᱮ, ᱪᱮᱫ ᱠᱚ ᱞᱟᱹᱭᱟ ᱚᱱᱟ, ᱥᱟᱱᱛᱟᱲ ᱛᱮ ᱵᱟᱹᱧ ᱵᱩᱡᱷᱟᱹᱣ ᱫᱟᱲᱮᱭᱟᱜ ᱠᱟᱱ ᱛᱟᱦᱮᱸᱫ᱾ ᱛᱚᱦᱚᱫ᱾ ᱟᱢ ᱫᱚ ᱵᱟᱯᱞᱟ ᱦᱩᱭᱱᱟ? ᱟᱨ ᱚᱡᱚᱭ ᱠᱩᱢᱟᱨ, ᱤᱧ ᱫᱚ ᱥᱤᱝᱜᱮᱞ ᱜᱤᱭᱟᱹᱧ, ᱦᱮᱸ ᱥᱮ? ᱤᱧ ᱫᱚ ᱥᱤᱝᱜᱮᱞ ᱜᱤᱭᱟᱹᱧ᱾ ᱢᱮᱰᱟᱢ, ᱪᱮᱫ ᱮᱢ ᱪᱤᱠᱟᱹᱭᱮᱫᱟ? ᱠᱷᱟᱴᱚ ᱢᱟᱪᱷᱟ᱾ ᱪᱮᱫ ᱦᱚᱸ ᱵᱟᱝ ᱜᱮ, ᱟᱯᱮ ᱠᱚ ᱥᱟᱞᱟᱜ ᱤᱧ ᱨᱚᱯᱚᱲ ᱠᱟᱱᱟ᱾ ᱥᱩᱨᱟᱹᱭ, ᱟᱯᱮ ᱠᱚ ᱥᱟᱞᱟᱜ ᱤᱧ ᱨᱚᱯᱚᱲ ᱠᱟᱱᱟ᱾ ᱦᱳᱭ, ᱠᱤᱨᱚᱱ ᱴᱩᱰᱩ, ᱦᱳᱭ, ᱚᱱᱟ ᱠᱟᱛᱷᱟ ᱜᱤᱧ ᱞᱟᱹᱭ ᱠᱮᱜᱼᱟ᱾ ᱟᱢ ᱠᱚᱱᱴᱤᱱᱤᱭᱩ ᱞᱟᱭᱤᱵᱷ ᱨᱮᱱᱟᱜ ᱦᱤᱡᱩᱜ ᱢᱮ᱾ ᱟᱢ ᱛᱤᱱ ᱡᱚᱠᱷᱚᱡ ᱞᱟᱭᱤᱵᱷ ᱨᱮᱢ ᱦᱤᱡᱩᱜ ᱠᱟᱱᱟ, ᱚᱱᱟ ᱢᱟ ᱤᱧ ᱫᱚ ᱵᱟᱹᱧ ᱵᱟᱲᱟᱭᱟ, ᱛᱚᱵᱮ ᱡᱚᱠᱷᱚᱱ ᱜᱮᱢ ᱦᱤᱡᱩᱜᱼᱟ, ᱟᱢ ᱴᱷᱮᱱ ᱠᱷᱚᱱᱟᱜ ᱠᱚ ᱦᱤᱡᱩᱜᱼᱟ ᱴᱷᱤᱠ᱾ ᱟᱹᱵᱤᱱᱟᱜ ᱯᱷᱤᱭᱩᱪᱟᱨ ᱨᱮᱫᱚ ᱫᱤᱫᱤ ᱪᱮᱫ? ᱨᱚᱵᱤᱱᱫᱨᱚᱱᱟᱛᱷ ᱢᱟᱹᱡᱷᱤ, ᱟᱹᱞᱤᱧᱟᱜ ᱯᱷᱤᱭᱩᱪᱟᱨ ᱨᱮᱫᱚ ᱟᱹᱞᱤᱧ ᱞᱤᱧ ᱪᱤᱱᱛᱟᱹ ᱟᱠᱟᱫᱼᱟ, ᱡᱩᱫᱤ ᱡᱚᱵ ᱠᱚ ᱡᱩᱫᱤ ᱧᱟᱢᱚᱜ ᱠᱷᱟᱱ ᱛᱚ ᱟᱹᱰᱤ ᱱᱟᱯᱟᱭ ᱠᱟᱛᱷᱟ, ᱟᱨ ᱡᱚᱵ ᱡᱩᱫᱤ ᱵᱟᱝ ᱧᱟᱢᱚᱜ ᱠᱷᱟᱱ ᱛᱟᱦᱞᱮ ᱥᱮᱠᱮᱱᱰ ᱚᱯᱥᱮᱱ ᱤᱧ ᱫᱚᱦᱚ ᱟᱠᱟᱫᱼᱟ ᱱᱚᱣᱟ ᱟᱯᱮ ᱠᱚ ᱥᱟᱞᱟᱜ ᱨᱚᱯᱚᱲ ᱞᱟᱹᱜᱤᱫ, ᱢᱟᱱᱮ ᱤᱭᱩᱴᱤᱭᱩᱵ ᱟᱨᱠᱤ᱾ ᱱᱤᱭᱟᱹ ᱫᱚ ᱥᱮᱠᱮᱱᱰ ᱚᱯᱥᱮᱱ ᱠᱟᱱ ᱛᱤᱧᱟ᱾ ᱡᱟᱦᱟᱸ ᱨᱮᱜᱮ ᱢᱤᱫᱴᱟᱝ ᱥᱟᱠᱥᱮᱥ ᱦᱩᱣᱟ ᱫᱚᱨᱠᱟᱨ ᱛᱤᱧ᱾ ᱢᱟᱱᱮ ᱦᱩᱭ ᱫᱚᱨᱠᱟᱨ ᱛᱤᱧ ᱟᱨᱠᱤ᱾ ᱨᱟᱡᱽᱠᱩᱢᱟᱨ ᱚᱯᱷᱤᱥᱤᱭᱟᱞ, ᱱᱤᱭᱟᱹ ᱨᱮᱱᱟᱜ ᱠᱳᱱᱳ ᱠᱟᱨᱚᱱ ᱛᱟᱦᱮᱸ ᱦᱩᱭᱩᱜᱼᱟ ᱡᱮ ᱥᱤᱝᱜᱮᱞ ᱪᱮᱫᱟᱜ ᱢᱤᱱᱟᱹᱧᱟ? ᱥᱤᱝᱜᱮᱞ ᱢᱤᱱᱟᱹᱧᱟ, ᱥᱤᱝᱜᱮᱞ ᱢᱤᱱᱟᱹᱧᱟ᱾ ᱡᱚᱠᱷᱚᱱ ᱥᱚᱢᱚᱭ ᱦᱩᱭᱩᱜᱼᱟ ᱱᱟᱜ ᱴᱷᱤᱠ, ᱚᱱᱟ ᱦᱚᱸ ᱥᱤᱝᱜᱮᱞ ᱫᱚ ᱵᱟᱝᱟ, ᱛᱚᱠᱷᱚᱱ ᱰᱚᱵᱚᱞ ᱯᱮ ᱧᱮᱞᱤᱧᱟ ᱱᱟᱜ᱾ ᱛᱚᱦᱚᱫ ᱞᱟᱹᱭ ᱞᱟᱹᱭ ᱛᱮ ᱛᱚᱨᱦᱚᱫ ᱞᱮᱠᱟ ᱦᱚᱸ ᱟᱸᱡᱚᱢᱚᱜ᱾ ᱟᱪᱪᱷᱟ, ᱟᱪᱪᱷᱟ᱾ ᱟᱫᱚ ᱱᱚᱛᱮ ᱫᱚ ᱡᱟᱹᱥᱛᱤ ᱵᱮᱝᱜᱚᱞᱤ ᱛᱮ ᱞᱟᱹᱭ ᱥᱮ, ᱟᱫᱚ ᱚᱱᱟ ᱠᱷᱟᱹᱛᱤᱨ ᱵᱷᱟᱥᱟ ᱨᱮᱱᱟᱜ ᱠᱟᱹᱴᱤᱡ ᱢᱤᱥᱴᱮᱠ ᱦᱩᱭᱩᱜ ᱜᱮ ᱛᱤᱧᱟ᱾ ᱠᱤᱱᱛᱩ ᱤᱧ ᱫᱚ, ᱢᱟᱱᱮ, ᱪᱮᱫ ᱠᱚ ᱞᱟᱹᱭᱟ? ᱦᱤᱲᱤᱧ ᱠᱮᱫ ᱟᱹᱧ ᱱᱤᱛᱚᱜ ᱜᱮ ᱢᱟ᱾ ᱛᱚᱦᱚᱫ, ᱦᱳᱭ, ᱛᱚᱦᱚᱫ᱾ ᱢᱮᱰᱟᱢ, ᱟᱢᱟᱜ ᱨᱚᱲ ᱨᱮ ᱟᱹᱰᱤ ᱠᱞᱤᱭᱟᱨᱤᱴᱤ ᱢᱮᱱᱟᱜᱼᱟ᱾ ᱵᱟᱹᱧ ᱵᱟᱲᱟᱭᱟ ᱛᱤᱱᱟᱹᱜ ᱴᱟ, ᱮᱠᱮ ᱛᱮ ᱥᱟᱱᱛᱟᱲ ᱦᱚᱸ ᱞᱟᱸᱫᱟ ᱟᱹᱧᱟ ᱯᱮ ᱱᱟᱜ ᱡᱮ ᱛᱤᱱᱟᱹᱜ ᱴᱟ, ᱢᱟᱱᱮ, ᱡᱮ ᱨᱚᱲ ᱠᱚᱦᱚᱸ ᱴᱷᱤᱠ ᱢᱚᱛᱚ ᱦᱚᱭᱛᱳ ᱚᱠᱟ ᱡᱤᱱᱤᱥ ᱱᱚᱜᱼᱚᱭ ᱛᱚᱨᱟ ᱟᱯᱮ ᱠᱚ ᱨᱚᱯᱚᱲ ᱨᱚᱯᱚᱲ ᱛᱮᱜᱮ ᱡᱟᱦᱟᱸ ᱠᱟᱛᱷᱟ, ᱡᱟᱦᱟᱸ ᱠᱩᱫᱩᱢ ᱵᱤᱱ ᱠᱩᱫᱩᱢ ᱠᱮᱜᱼᱟ, ᱚᱱᱟᱨᱮ ᱵᱟᱝᱞᱟ ᱛᱮᱢᱟ ᱩᱱᱤ ᱢᱟ ᱢᱮᱛᱟᱫᱤᱧᱟᱭ, ᱛᱚ ᱚᱱᱟ ᱥᱟᱱᱛᱟᱞᱤ ᱛᱮ ᱪᱮᱫ ᱠᱚ ᱞᱟᱹᱭᱟ ᱩᱱᱟᱹᱜ ᱞᱚᱜᱚᱱ ᱵᱟᱹᱧ ᱫᱤᱥᱟᱹ ᱫᱟᱲᱮᱭᱟᱜ ᱠᱟᱱᱟ᱾ ᱪᱮᱥᱴᱟᱭ ᱵᱤᱱ, ᱱᱤᱦᱟᱹᱛᱤ ᱵᱤᱱ ᱥᱟᱠᱥᱮᱥᱚᱜᱼᱟ᱾ ᱚᱵᱚᱥᱥᱳᱭ ᱨᱚᱵᱤᱱᱫᱨᱚᱱᱟᱛᱷ ᱢᱟᱹᱡᱷᱤ, ᱚᱵᱚᱥᱥᱳᱭ ᱚᱱᱟ ᱫᱚᱞᱤᱧ ᱪᱮᱥᱴᱟᱭᱮᱫ ᱜᱮᱭᱟᱞᱤᱧ᱾ ᱡᱟᱦᱟᱱᱟᱜ ᱨᱮ ᱢᱤᱫᱴᱟᱝ ᱢᱟᱱᱮ ᱥᱟᱠᱥᱮᱥ ᱦᱩᱭ ᱞᱮᱱᱠᱷᱟᱱ ᱱᱟᱯᱟᱭᱚᱜᱼᱟ ᱥᱮ᱾ ᱤᱧᱟᱹᱜ ᱦᱚᱸ ᱱᱟᱯᱟᱭᱚᱜᱼᱟ, ᱯᱞᱟᱥ ᱚᱲᱟᱜ ᱦᱚᱲᱟᱜ ᱦᱚᱸ ᱟᱹᱰᱤ ᱱᱟᱯᱟᱭᱚᱜᱼᱟ᱾ ᱨᱟᱡᱽᱠᱩᱢᱟᱨ, ᱥᱚᱨᱤ, ᱨᱟᱡᱽᱠᱩᱢᱟᱨ, ᱚᱡᱚᱭ ᱠᱩᱢᱟᱨ, ᱚᱡᱚᱭ ᱠᱩᱢᱟᱨ, ᱟᱢ ᱫᱚ ᱚᱠᱟ ᱠᱷᱚᱱᱮᱢ ᱞᱟᱹᱭᱮᱜᱼᱟ? ᱵᱟᱢ ᱞᱟᱹᱭ ᱞᱮᱜᱼᱟ᱾ ᱥᱩᱥᱢᱤᱛᱟ ᱦᱮᱢᱵᱨᱚᱢ, ᱳᱠᱮ, ᱜᱩᱰ ᱱᱟᱭᱤᱴ᱾ ᱟᱨᱚ ᱦᱤᱡᱩᱜ ᱢᱮ ᱱᱟᱜ ᱞᱟᱭᱤᱵᱷ ᱨᱮ, ᱦᱳᱭ ᱥᱮ᱾ ᱵᱟᱯᱞᱟ ᱠᱚᱨᱮ ᱫᱚ ᱫᱤᱫᱤ ᱞᱟᱹᱭ ᱵᱤᱱ ᱥᱮ ᱵᱟᱝ? ᱡᱷᱚᱛᱚ ᱦᱚᱲ ᱜᱮ ᱠᱷᱚᱵᱚᱨᱤᱧ ᱵᱟᱲᱟᱭ ᱦᱚᱪᱚ ᱵᱚᱱᱟ ᱱᱟᱜ᱾ ᱨᱚᱵᱤᱱᱫᱨᱚᱱᱟᱛᱷ ᱢᱟᱹᱡᱷᱤ, ᱡᱷᱚᱛᱚ ᱦᱚᱲ ᱜᱮ ᱠᱷᱚᱵᱚᱨᱤᱧ ᱵᱟᱲᱟᱭ ᱦᱚᱪᱚ ᱵᱚᱱᱟ ᱱᱟᱜ᱾ ᱚᱱᱟ ᱢᱟ ᱵᱟᱯᱞᱟ ᱢᱟ ᱟᱨ ᱛᱮᱦᱮᱧ ᱟᱨ ᱜᱟᱯᱟ ᱫᱚ ᱵᱟᱝᱟ ᱥᱮ, ᱡᱷᱚᱛᱚ ᱦᱚᱲ ᱢᱤᱫᱴᱟᱝ ᱟᱵᱚ ᱥᱟᱱᱛᱟᱞᱤᱭᱟᱜ ᱵᱟᱯᱞᱟ ᱢᱟ ᱟᱹᱰᱤ ᱜᱟᱱ ᱠᱤᱪᱷᱩ ᱨᱤᱛᱤ ᱨᱤᱵᱟᱡᱽ ᱠᱚ ᱢᱮᱱᱟᱜᱼᱟ ᱱᱤᱡ, ᱛᱚ ᱚᱱᱟ ᱰᱤᱥᱤᱯᱞᱤᱱ ᱯᱷᱚᱞᱳ ᱠᱟᱛᱮ ᱡᱷᱚᱛᱚ ᱠᱤᱪᱷᱩ ᱠᱟᱹᱢᱤ ᱦᱩᱭᱩᱜᱼᱟ᱾ ᱟᱢ ᱫᱚ ᱵᱷᱮᱡᱤᱴᱮᱨᱤᱭᱟᱱ ᱥᱮ ᱱᱚᱱ? ᱤᱧ ᱫᱚ ᱵᱷᱮᱡᱤᱴᱮᱨᱤᱭᱟᱱ᱾ ᱟᱨ ᱟᱹᱵᱤᱱ ᱫᱚ? ᱨᱚᱵᱤᱱᱫᱨᱚᱱᱟᱛᱷ ᱢᱟᱹᱡᱷᱤ, ᱞᱟᱹᱭ ᱟᱵᱚᱱᱟᱹᱧ ᱚᱵᱚᱥᱥᱳᱭ᱾ ᱚᱡᱚᱭ ᱠᱩᱢᱟᱨ, ᱜᱩᱰ ᱱᱟᱭᱤᱴ, ᱡᱚᱦᱟᱨ ᱜᱮ᱾ ᱟᱪᱪᱷᱟ, ᱚᱡᱚᱭ ᱵᱟᱢ, ᱟᱪᱪᱷᱟ, ᱵᱤᱦᱟᱨ ᱠᱷᱚᱱ, ᱟᱪᱪᱷᱟ, ᱟᱪᱪᱷᱟ, ᱟᱹᱰᱤ ᱱᱟᱯᱟᱭ ᱠᱟᱛᱷᱟ᱾ ᱚᱱᱟ ᱦᱚᱸ᱾ ᱡᱟᱦᱟᱸᱭ ᱠᱚ ᱟᱨ ᱞᱟᱭᱤᱵᱷ ᱨᱮ ᱢᱮᱱᱟᱜ ᱯᱮᱭᱟ, ᱞᱟᱹᱭ ᱛᱟᱵᱚ ᱯᱮ ᱟᱨ᱾ ᱟᱪᱪᱷᱟ᱾ ᱟᱪᱪᱷᱟ᱾ ᱚᱱᱠᱟ ᱟᱹᱞᱤᱧ ᱫᱚ, ᱢᱟᱱᱮ, ᱡᱷᱚᱛᱚ ᱠᱤᱪᱷᱩ ᱜᱮ, ᱡᱮᱢᱚᱱ, ᱡᱚᱢ ᱵᱟᱲᱟ ᱫᱚ ᱦᱩᱭᱩᱜ ᱜᱮᱭᱟ, ᱠᱤᱱᱛᱩ ᱟᱫᱚ ᱱᱚᱣᱟ ᱡᱤᱞ ᱠᱚ, ᱦᱟᱹᱠᱩ ᱠᱚᱫᱚ ᱟᱫᱚ ᱥᱚᱯᱛᱟ ᱨᱮ ᱢᱤᱫ ᱫᱤᱱ ᱫᱚ ᱵᱟᱝᱟ, ᱥᱚᱯᱛᱟ ᱨᱮ ᱦᱚᱭᱛᱳ ᱵᱟᱨ ᱫᱤᱱ ᱦᱩᱭᱱᱟ ᱵᱟ ᱯᱮ ᱫᱤᱱ ᱦᱩᱭᱱᱟ, ᱱᱤᱝᱠᱟᱹ ᱦᱩᱭᱩᱜ ᱜᱮᱭᱟ᱾ ᱢᱮᱠᱥᱤᱢᱟᱢ ᱵᱟᱨ ᱫᱤᱱ ᱫᱚ ᱦᱩᱭᱩᱜ ᱜᱮᱭᱟ ᱥᱚᱯᱛᱟ ᱨᱮ ᱟᱨᱠᱤ᱾ ᱡᱤᱞ ᱵᱟᱝ ᱨᱮᱦᱚᱸ ᱦᱟᱹᱠᱩ ᱠᱚ ᱟᱨᱠᱤ᱾ ᱪᱮᱫ ᱞᱮᱠᱟ? ᱨᱚᱵᱤᱱᱫᱨᱚᱱᱟᱛᱷ ᱢᱟᱹᱡᱷᱤ, ᱵᱟᱹᱧ ᱵᱩᱡᱷᱟᱹᱣ ᱞᱮᱜᱼᱟ᱾ ᱪᱮᱫ ᱞᱮᱠᱟᱱ ᱫᱤᱫᱤ ᱵᱚᱞᱛᱮ ᱵᱟᱹᱧ ᱵᱩᱡᱷᱟᱹᱣ ᱞᱮᱜᱼᱟ ᱢᱮᱰᱟᱢ᱾ ᱴᱷᱤᱠ ᱜᱮᱭᱟ, ᱛᱮᱦᱮᱧ ᱫᱚ ᱥᱟᱹᱜᱩᱱ᱾ ᱦᱮᱸ, ᱥᱟᱹᱜᱩᱱ ᱧᱤᱫᱟᱹ᱾ ᱟᱨ ᱵᱟᱹᱵᱤᱱ ᱞᱟᱹᱭ ᱞᱮᱜᱼᱟ ᱡᱮ ᱟᱹᱵᱤᱱ ᱪᱮᱫ ᱵᱤᱱ ᱪᱤᱠᱟᱹᱭ ᱜᱮᱭᱟ ᱢᱮᱱᱛᱮ᱾ ᱩᱱᱟᱹᱜ ᱜᱷᱟᱹᱲᱤᱡ ᱵᱤᱱ ᱨᱚᱯᱚᱲ ᱮᱱᱟ, ᱦᱚᱞᱟ ᱦᱚᱸᱧ ᱠᱩᱞᱤ ᱠᱮᱫ ᱵᱤᱱᱟ ᱪᱮᱫ ᱵᱤᱱ ᱪᱤᱠᱟᱹᱭ ᱜᱮᱭᱟ, ᱠᱟᱹᱢᱤ ᱠᱟᱱ ᱛᱟᱦᱮᱸᱫ ᱵᱤᱱ, ᱪᱮᱫ ᱵᱤᱱ ᱠᱟᱹᱢᱤ ᱠᱟᱱᱟ, ᱪᱮᱫ ᱦᱚᱸ ᱵᱟᱹᱵᱤᱱ ᱞᱟᱹᱭ ᱞᱮᱜᱼᱟ᱾ ᱡᱟᱦᱟᱱᱟᱜ ᱠᱤᱪᱷᱩ ᱡᱚᱵ ᱵᱤᱱ ᱠᱚᱨᱟᱣ ᱜᱮᱭᱟ ᱥᱮ? ᱵᱟᱹᱵᱤᱱ ᱞᱟᱹᱭ ᱞᱮᱜᱼᱟ᱾ ᱦᱚᱞᱟ ᱢᱟᱵᱤᱱ ᱢᱤᱛᱟᱹᱧ ᱠᱟᱱ ᱛᱟᱦᱮᱸᱫ ᱡᱮ ᱪᱮᱫ ᱵᱤᱱ ᱪᱤᱠᱟᱹᱭᱟ, ᱟᱹᱵᱤᱱ ᱱᱤᱛᱚᱜ ᱪᱮᱫ ᱵᱤᱱ ᱪᱤᱠᱟᱹᱭᱟ? ᱛᱟᱦᱮᱸ ᱦᱟᱛᱟᱲᱚᱜ ᱵᱤᱱ ᱞᱟᱭᱤᱵᱷ ᱨᱮ᱾ ᱟᱪᱪᱷᱟ, ᱟᱪᱪᱷᱟ, ᱟᱹᱰᱤ ᱱᱟᱯᱟᱭ ᱠᱟᱛᱷᱟ ᱠᱟᱱᱟ, ᱜᱚᱵᱷᱚᱨᱢᱮᱱᱴ ᱡᱚᱵ ᱦᱚᱸ᱾ ᱮᱠᱪᱩᱭᱮᱞᱤ ᱟᱹᱵᱤᱱ ᱫᱚ ᱢᱟᱱᱮ ᱰᱤᱯᱷᱮᱱᱥ ᱞᱟᱭᱤᱱ ᱨᱮ ᱥᱮ? ᱵᱤᱱ ᱠᱤᱱᱛᱩ ᱮᱴᱤᱴᱤᱭᱩᱰ ᱵᱮᱝᱜᱚᱞᱤ᱾ ᱵᱤᱱ ᱠᱤᱱᱛᱩ ᱮᱴᱤᱴᱤᱭᱩᱰ᱾ ᱵᱟᱹᱧ ᱵᱩᱡᱷᱟᱹᱣ ᱞᱮᱜᱼᱟ᱾ ᱪᱮᱫ ᱮᱢ ᱞᱟᱹᱭ ᱦᱚᱪᱚ ᱠᱮᱜᱼᱟ? ᱢᱟᱦᱟᱱᱛᱟ᱾ ᱦᱮᱢᱚᱱᱛᱟ, ᱟᱪᱪᱷᱟ, ᱦᱮᱢᱚᱱᱛᱟ ᱢᱩᱨᱢᱩ, ᱦᱮᱢᱚᱱᱛᱚ, ᱢᱟᱱᱮ ᱦᱮᱢᱚᱱᱛᱚ, ᱦᱮᱢᱚᱱᱛᱚ, ᱦᱮᱢᱚᱱᱛᱚ ᱢᱩᱨᱢᱩ, ᱪᱮᱫ ᱮᱢ ᱞᱟᱹᱭ ᱠᱮᱜᱼᱟ? ᱛᱟᱦᱚᱞᱮ ᱚᱠᱟ ᱞᱟᱭᱤᱱ ᱨᱮ ᱜᱚᱵᱷᱚᱨᱢᱮᱱᱴ ᱡᱚᱵ ᱪᱮᱫ? ᱟᱯᱮ ᱥᱮᱫ ᱦᱟᱹᱠᱩ ᱫᱚ ᱫᱤᱫᱤ ᱪᱮᱫ ᱞᱮᱠᱟ ᱨᱮ? ᱟᱪᱪᱷᱟ, ᱡᱟᱹᱥᱛᱤ ᱜᱮ ᱟᱲᱚᱛ ᱨᱮᱫᱚ ᱠᱟᱹᱴᱤᱡ ᱠᱚᱢ ᱜᱮᱭᱟ ᱠᱚ᱾ ᱟᱲᱚᱛ ᱱᱚᱰᱮ ᱥᱮᱛᱟᱜ ᱵᱮᱲᱟ ᱯᱨᱚᱛᱛᱮᱠ ᱫᱤᱱ ᱮᱵᱷᱨᱤᱰᱮ ᱜᱮ ᱟᱲᱚᱛ ᱠᱷᱚᱱ ᱠᱚ ᱟᱹᱜᱩ ᱠᱚᱣᱟ ᱠᱚ᱾ ᱟᱫᱚ ᱚᱸᱰᱮ ᱥᱮᱛᱟᱜ ᱵᱮᱲᱟ ᱡᱩᱫᱤ, ᱟᱫᱚ ᱱᱚᱰᱮ ᱦᱤᱡᱩᱜ ᱟᱠᱚ 7ᱴᱟ ᱢᱚᱫᱽᱫᱷᱮ ᱨᱮᱜᱮ᱾ ᱟᱫᱚ ᱚᱸᱰᱮ ᱡᱩᱫᱤᱢ ᱪᱟᱞᱟᱜᱼᱟ, ᱚᱸᱰᱮ ᱡᱩᱫᱤ ᱰᱟᱭᱨᱮᱠᱴᱞᱤ ᱡᱩᱫᱤᱢ ᱦᱟᱛᱟᱣ ᱠᱚᱣᱟ, ᱛᱟᱦᱚᱞᱮ ᱦᱟᱹᱠᱩ ᱫᱟᱢ ᱫᱚᱠᱚ ᱠᱚᱢ ᱜᱮᱭᱟ᱾ ᱟᱨ ᱱᱩᱠᱩ ᱡᱮᱢᱚᱱ ᱱᱩᱠᱩ ᱵᱟᱡᱟᱨ ᱜᱷᱟᱴ ᱠᱷᱚᱱ ᱠᱚ ᱦᱟᱛᱟᱣ, ᱢᱟᱱᱮ ᱟᱹᱠᱷᱨᱤᱧᱮᱫ ᱠᱚᱫᱚ ᱠᱚ, ᱩᱱᱠᱩ ᱴᱷᱮᱱ ᱠᱷᱚᱱᱮᱢ ᱦᱟᱛᱟᱣ ᱠᱷᱟᱱ ᱫᱚ ᱟᱹᱰᱤ ᱦᱟᱭ ᱨᱮᱴ ᱛᱮ ᱦᱟᱛᱟᱣ ᱦᱩᱭᱩᱜ ᱛᱟᱢᱟ᱾ ᱟᱢᱟᱜ ᱟᱹᱰᱤ ᱢᱚᱡᱽ᱾ ᱚᱡᱚᱭ ᱠᱩᱢᱟᱨ, ᱵᱟᱹᱧ ᱵᱟᱰᱟᱭᱟ ᱛᱤᱱᱟᱹᱜ ᱴᱟ ᱢᱚᱡᱟᱱᱟᱜ, ᱠᱤᱱᱛᱩ ᱞᱟᱸᱫᱟ ᱟᱹᱧᱟ ᱯᱮ ᱱᱤᱭᱟᱹ ᱴᱩᱠᱩ ᱫᱚ ᱱᱤᱥᱪᱤᱛ ᱤᱧ ᱵᱟᱰᱟᱭ ᱜᱮᱭᱟ᱾ ᱵᱤᱨ ᱵᱩᱨᱩ ᱰᱤᱯᱟᱨᱴᱢᱮᱱᱴ ᱨᱮ ᱢᱮᱱᱟᱜ᱾ ᱟᱪᱪᱷᱟ, ᱟᱪᱪᱷᱟ, ᱟᱹᱵᱤᱱ ᱫᱚ ᱯᱷᱚᱨᱮᱥᱴ ᱰᱤᱯᱟᱨᱴᱢᱮᱱᱴ? Forest department. ᱛᱮᱦᱮᱧᱟᱜ ᱞᱟᱭᱤᱵᱷ ᱟᱨ 3 ᱢᱤᱱᱤᱴ ᱤᱧ ᱛᱟᱦᱮᱱᱟ, ᱡᱟᱹᱥᱛᱤ ᱵᱟᱹᱧ ᱛᱟᱦᱮᱱᱟ᱾ ᱡᱟᱦᱟᱸᱭ ᱠᱚ ᱞᱟᱹᱭ ᱛᱟᱵᱚ ᱯᱮ, ᱩᱥᱟᱹᱨᱟ ᱜᱮ ᱞᱟᱹᱭ ᱛᱟᱵᱚ ᱯᱮ, ᱟᱨᱚ ᱜᱟᱯᱟᱱᱟᱜ ᱦᱤᱡᱩᱜ ᱛᱟᱵᱚᱱ ᱯᱮ᱾ 8ᱴᱟ ᱠᱷᱚᱱ ᱜᱤᱧ ᱦᱤᱡᱩᱜᱼᱟ ᱱᱟᱜ᱾ ᱦᱳᱭ, ᱟᱹᱰᱤ ᱱᱟᱯᱟᱭ ᱠᱟᱛᱷᱟ᱾ ᱛᱤᱱᱟᱹᱜ ᱥᱟᱞ ᱦᱩᱭᱱᱟ ᱡᱚᱵᱮᱜᱼᱟ ᱵᱤᱱ? ᱡᱟᱹᱥᱛᱤ ᱜᱷᱟᱹᱲᱤᱡ ᱟᱨ ᱞᱟᱭᱤᱵᱷ ᱨᱮ ᱵᱟᱹᱧ ᱛᱟᱦᱮᱱᱟ, ᱦᱮᱸ ᱥᱮ? ᱟᱪᱪᱷᱟ, ᱯᱷᱩᱴᱵᱚᱞ᱾ ᱦᱮᱢᱚᱱᱛᱚ ᱢᱩᱨᱢᱩ, ᱟᱪᱪᱷᱟ, ᱯᱷᱩᱴᱵᱚᱞ ᱪᱮᱫ, ᱯᱷᱩᱴᱵᱚᱞᱮᱢ ᱠᱷᱮᱞ ᱜᱮᱭᱟ? ᱟᱨ ᱚᱠᱟ ᱠᱷᱚᱱᱮᱢ ᱞᱟᱹᱭᱮᱜᱼᱟ ᱟᱢ ᱫᱚ? 8 ᱢᱤᱱᱤᱴ᱾ ᱟᱪᱪᱷᱟ᱾ ᱟᱪᱪᱷᱟ᱾ 8 ᱤᱭᱟᱨ ᱦᱩᱭᱱᱟ, ᱛᱟᱦᱞᱮ ᱟᱹᱰᱤ ᱫᱤᱱ ᱜᱮᱛᱚ ᱦᱩᱭᱱᱟ᱾ 8 ᱤᱭᱟᱨ ᱢᱟᱱᱮ ᱦᱩᱭᱩᱜ ᱠᱟᱱᱟ, ᱛᱮᱦᱮᱧ ᱦᱩᱭᱩᱜ ᱠᱟᱱᱟ ᱛᱳᱢᱟᱨ ᱢᱟᱱᱮ 24, ᱛᱟᱨ ᱢᱟᱱᱮ ᱢᱟᱱᱮ 16 ᱨᱮᱵᱤᱱ ᱡᱚᱭᱮᱱ ᱟᱠᱟᱫᱼᱟ ᱥᱮ ᱪᱮᱫ? 16 ᱠᱤ 15 ᱤᱱᱠᱟᱹ ᱦᱩᱭᱩᱜᱼᱟ ᱵᱟᱝ? ᱡᱟᱦᱟᱸ ᱜᱮ ᱫᱤᱫᱤ, ᱜᱩᱰ ᱱᱟᱭᱤᱴ᱾ ᱳᱠᱮ, ᱜᱩᱰ ᱱᱟᱭᱤᱴ᱾ ᱚᱰᱤᱭᱮᱱᱥ ᱠᱚ ᱠᱩᱞᱤ ᱠᱟᱱᱟ ᱡᱮ ᱵᱚᱭᱯᱷᱨᱮᱱᱰ ᱠᱚᱫᱚ ᱢᱮᱱᱟᱜ ᱠᱚᱣᱟ ᱥᱮ ᱵᱟᱝ? ᱟᱪᱪᱷᱟ, ᱱᱤᱨᱚᱧᱡᱚᱱ, ᱵᱟᱝᱜᱮ, ᱵᱟᱹᱪᱩᱜ ᱠᱟᱜ ᱠᱚᱣᱟ ᱱᱤᱛᱚᱜ ᱫᱚ, ᱵᱟᱹᱪᱩᱜ ᱠᱟᱜ ᱠᱚᱣᱟ᱾ ᱟᱨ ᱞᱟᱭᱤᱵᱷ ᱥᱴᱨᱤᱢ ᱨᱮᱱᱟᱜ ᱱᱤᱛᱚᱜ ᱫᱚ ᱠᱞᱳᱡᱽ ᱟᱹᱧ, ᱦᱳᱭ ᱥᱮ᱾ ᱟᱨ ᱡᱟᱦᱟᱸᱭ ᱠᱚ ᱞᱟᱭᱤᱵᱷ ᱨᱮ ᱱᱟᱣᱟ ᱱᱟᱣᱟ ᱜᱮᱯᱮ ᱦᱮᱡ ᱟᱠᱟᱱᱟ ᱯᱮ, ᱛᱚ ᱚᱵᱚᱥᱥᱳᱭ ᱜᱟᱯᱟ ᱦᱚᱸ ᱱᱚᱝᱠᱟ ᱜᱮ ᱡᱚᱭᱮᱱᱚᱜ ᱛᱟᱵᱚ ᱯᱮ᱾ ᱟᱨ ᱵᱟᱫ ᱵᱟᱹᱠᱤ ᱡᱟᱦᱟᱸ ᱵᱷᱤᱰᱤᱭᱳ ᱠᱚ ᱟᱞᱮ ᱥᱮᱫ ᱦᱤᱡᱩᱜ ᱵᱤᱱ ᱫᱟᱬᱟ ᱵᱟᱲᱟ᱾ ᱪᱟᱞᱟᱜ ᱦᱩᱭᱩᱜᱼᱟ, ᱚᱱᱟ ᱢᱟ ᱡᱷᱟᱲᱠᱷᱚᱸᱰ, ᱡᱟᱢᱥᱮᱫᱽᱯᱩᱨ, ᱱᱤᱭᱟᱹ ᱠᱚᱢᱟ ᱟᱹᱞᱤᱧᱟᱜ ᱪᱟᱞᱟᱣ ᱨᱮᱱᱟᱜ ᱤᱪᱪᱷᱟᱹ ᱢᱮᱱᱟᱜ ᱜᱮᱛᱟᱞᱤᱧᱟ᱾ ᱛᱚᱵᱮ ᱱᱤᱭᱟᱹ ᱥᱟᱞ, ᱮᱰᱵᱷᱟᱱᱥ ᱠᱷᱚᱱᱤᱧ ᱞᱟᱹᱭᱮᱜᱼᱟ, ᱛᱤᱱᱟᱹᱜ ᱴᱟ ᱥᱟᱹᱨᱤᱜ ᱛᱤᱧᱟᱹ ᱠᱟᱛᱷᱟ ᱵᱟᱹᱧ ᱵᱟᱰᱟᱭᱟ, ᱛᱚᱵᱮ ᱱᱤᱭᱟᱹ ᱥᱟᱞ ᱞᱩᱜᱩᱵᱩᱨᱩ ᱪᱟᱞᱟᱜ ᱫᱚ ᱴᱤᱠᱤᱴ ᱠᱚᱱᱯᱷᱟᱨᱢ ᱜᱮ ᱛᱤᱧᱟ᱾ ᱵᱟᱫ ᱵᱟᱹᱠᱤ ᱡᱟᱦᱟᱸ ᱵᱷᱤᱰᱤᱭᱳ ᱠᱚ ᱟᱨᱠᱤ ᱟᱯᱞᱳᱰ ᱟᱠᱟᱜᱼᱟ, ᱧᱮᱞ ᱛᱟᱵᱚ ᱯᱮ᱾ ᱟᱨ ᱛᱮᱦᱮᱧᱟᱜ ᱮᱯᱤᱥᱳᱰ ᱫᱚ ᱱᱚᱰᱮ ᱜᱤᱧ ᱢᱩᱪᱟᱹᱫᱮᱜᱼᱟ᱾ ᱟᱹᱰᱤ ᱦᱤᱨᱤ ᱚ, ᱪᱟᱞᱟᱜ ᱦᱩᱭᱩᱜᱼᱟ, ᱪᱟᱞᱟᱜ ᱦᱩᱭᱩᱜᱼᱟ, ᱪᱟᱞᱟᱜ ᱦᱩᱭᱩᱜᱼᱟ᱾ ᱥᱚᱢᱚᱭ ᱠᱚ ᱧᱟᱢ ᱵᱟᱲᱟ ᱠᱟᱛᱮ ᱪᱟᱞᱟᱜ ᱦᱩᱭᱩᱜᱼᱟ᱾ ᱥᱟᱹᱨᱤ ᱥᱮ? ᱦᱳᱭ, ᱥᱟᱹᱨᱤ ᱠᱟᱛᱷᱟ ᱜᱮᱞᱤᱧ ᱞᱟᱹᱭᱮᱜᱼᱟ᱾ ᱡᱚᱠᱷᱚᱱ ᱜᱮ ᱠᱷᱩᱥᱤ ᱨᱮᱜᱮᱞᱤᱧ ᱛᱟᱦᱮᱱᱟ ᱥᱮ, ᱛᱚᱠᱷᱚᱱ ᱜᱮ ᱟᱫᱚ ᱱᱚᱡᱚᱨ ᱞᱟᱜᱟᱜ ᱠᱷᱟᱱᱮ ᱟᱫᱚ ᱠᱮᱱᱥᱮᱞᱚᱜ ᱛᱟᱹᱞᱤᱧᱟ ᱱᱟᱜ ᱢᱚᱱᱮ ᱦᱩᱭᱩᱜ ᱠᱟᱱᱟ᱾ ᱳᱠᱮ, ᱛᱮᱦᱮᱧᱟᱜ ᱮᱯᱤᱥᱳᱰ ᱱᱚᱰᱮ ᱜᱤᱧ ᱢᱩᱪᱟᱹᱫᱮᱜᱼᱟ᱾ ᱟᱵᱟᱨ ᱜᱟᱯᱟ ᱦᱤᱡᱩᱜ ᱛᱟᱵᱚ ᱯᱮ ᱱᱟᱜ ᱱᱮᱠᱥᱴ ᱮᱯᱤᱥᱳᱰ ᱨᱮ᱾ ᱴᱟᱴᱟ, ᱵᱟᱭ ᱵᱟᱭ, ᱜᱩᱰ ᱱᱟᱭᱤᱴ᱾ क्या है तेरी शक्ति का राज? बता तो चुका हूँ, काशी के भैंस के दूध से मिली है। पूरा गांव ये बात जानता है।